ᱱᱚᱣᱟ ᱦᱟᱴᱟᱜ ᱦᱮᱨᱢᱮᱫ ᱠᱟᱛᱮ, ᱟᱨ ᱚᱱᱮ ᱡᱟᱶᱟᱭ ᱫᱚ ᱦᱟᱺᱰᱤ ᱵᱟᱹᱴᱤ ᱥᱟᱵ ᱛᱚᱨᱟᱭᱟ, ᱚᱱᱟ ᱨᱟᱥᱟ ᱥᱟᱵ ᱠᱟᱛᱮ ᱨᱟᱪᱟ ᱨᱮᱠᱚ ᱟᱬᱜᱚᱭᱮᱱᱟ᱾ ᱚᱸᱰᱮ ᱠᱚ ᱟᱫᱚ ᱠᱩᱴᱟᱹᱢ ᱠᱚ ᱮᱦᱚᱵ ᱠᱮᱫᱟ᱾ ᱱᱚᱜᱼᱚᱭ ᱡᱮ ᱨᱟᱪᱟ ᱨᱮᱠᱚ ᱠᱩᱴᱟᱹᱢ ᱠᱚᱣᱟ, ᱯᱳᱭᱞᱳ ᱫᱚ ᱢᱟᱨᱟᱝ ᱵᱩᱨᱩ ᱠᱚ ᱮᱢᱟᱭᱟ᱾ ᱢᱟᱨᱟᱝ ᱵᱩᱨᱩ ᱢᱮᱱᱟᱜ ᱪᱮᱫ ᱠᱚ ᱚᱠᱟᱨᱮ ᱠᱚ ᱮᱢᱟᱭᱟ? ᱯᱟᱛᱲᱟ ᱪᱮᱛᱟᱱ ᱨᱮ᱾ ᱚᱱᱟ ᱯᱟᱛᱲᱟ, ᱵᱟᱨᱭᱟ ᱯᱟᱛᱲᱟ ᱨᱚᱜ ᱡᱮᱞᱮᱫᱟᱠᱚ᱾ ᱚᱱᱠᱟ ᱯᱟᱛᱲᱟ ᱡᱮᱞᱮᱫ ᱠᱟᱛᱮ, ᱥᱟᱨᱡᱚᱢ ᱨᱮᱱᱟᱜ, ᱚᱱᱟ ᱟᱹᱛᱩ ᱢᱚᱬᱮ ᱦᱚᱲ ᱦᱮᱡ ᱠᱟᱱ ᱫᱚ, ᱩᱱ ᱨᱮᱜᱮ ᱢᱟᱹᱡᱷᱤ ᱦᱟᱲᱟᱢᱟᱜ ᱤᱭᱟᱹᱛᱮ ᱚᱱᱟ ᱠᱚ ᱡᱷᱚᱛᱚ ᱠᱚ ᱨᱚᱜ ᱴᱷᱤᱠ ᱠᱟᱫᱟ᱾ ᱟᱨ ᱱᱚᱣᱟ ᱪᱚᱰᱚᱨ ᱞᱟᱹᱜᱤᱫ ᱚᱱᱟ ᱪᱩᱴᱩᱞ ᱯᱷᱩᱲᱩᱜ ᱠᱚ ᱵᱮᱱᱟᱣ ᱠᱟᱫᱟ᱾ ᱛᱟᱦᱞᱮ ᱚᱱᱟ ᱯᱳᱭᱞᱳ ᱢᱟᱨᱟᱝ ᱵᱩᱨᱩ ᱯᱟᱛᱲᱟ ᱨᱮᱠᱚ ᱯᱮ ᱤᱭᱟᱹ ᱮᱢᱟ ᱫᱮᱭᱟ, ᱡᱮ ᱱᱤᱛᱚᱜ ᱫᱚ ᱢᱮᱱᱫᱚ ᱩᱢ ᱱᱟᱲᱠᱟ ᱟᱠᱟᱱᱟ, ᱟᱫᱚ ᱡᱚᱦᱟᱨ ᱜᱚᱸᱥᱟᱭ ᱠᱚ ᱞᱟᱹᱭᱟ᱾ ᱛᱟᱦᱞᱮ ᱢᱟᱨᱟᱝ ᱵᱩᱨᱩ ᱚᱱᱠᱟ ᱪᱟᱣᱞᱮ ᱯᱮ ᱪᱩᱯᱩᱫ ᱮᱢᱟᱭᱟ᱾ ᱟᱪᱪᱷᱟ, ᱯᱳᱭᱞᱳ ᱮᱢᱟᱭᱟ ᱜᱩᱨᱩ ᱡᱮ ᱵᱟᱵᱟ, ᱚᱱᱟ ᱡᱟᱦᱟᱸ ᱪᱟᱣᱞᱮ ᱠᱚ ᱮᱢᱟᱭ ᱫᱚ, ᱚᱱᱟ ᱫᱚ ᱟᱫᱣᱟ ᱪᱟᱣᱞᱮ ᱥᱮ ᱛᱤᱠᱤ ᱪᱟᱣᱞᱮ? ᱵᱟᱝ, ᱵᱟᱝ, ᱛᱤᱠᱤ ᱪᱟᱣᱞᱮ, ᱡᱟᱦᱟᱸ ᱛᱤᱠᱤ ᱪᱟᱣᱞᱮ ᱜᱮ ᱛᱚ ᱦᱟᱱᱟ ᱤᱭᱟᱹ ᱨᱮᱦᱚᱸ ᱪᱚᱞ ᱟᱠᱟᱱᱟ, ᱚᱱᱟ ᱵᱷᱟᱸᱰᱟᱱ ᱛᱚᱞ ᱨᱮ᱾ ᱛᱤᱠᱤ ᱪᱟᱣᱞᱮ ᱢᱟᱱᱮ ᱜᱚᱡ ᱪᱟᱣᱞᱮ, ᱟᱫᱣᱟ ᱢᱟᱱᱮ ᱡᱮᱣᱮᱫ ᱪᱟᱣᱞᱮ᱾ ᱛᱟᱦᱞᱮ ᱱᱩᱭ ᱦᱚᱲᱮ ᱡᱟᱦᱟᱸᱭ ᱜᱚᱡ ᱟᱠᱟᱱᱟ, ᱫᱟᱜ ᱫᱚᱲᱚᱢ ᱟᱠᱟᱱᱟᱭ᱾ ᱛᱤᱠᱤ ᱪᱟᱣᱞᱮ ᱫᱚ ᱪᱮᱫᱟᱜ ᱵᱚᱱ ᱮᱢᱟᱭ ᱠᱟᱱᱟ? ᱦᱮᱸ, ᱚᱱᱟ ᱦᱤᱸᱥ ᱨᱮᱫᱚ ᱢᱟᱨᱟᱝ ᱵᱩᱨᱩ ᱛᱤᱠᱤ ᱪᱟᱣᱞᱮ ᱵᱚᱱ ᱮᱢᱟᱭᱟ, ᱱᱤᱭᱟᱹ ᱠᱟᱨᱚᱱ ᱛᱮᱜᱮ ᱩᱱᱤ ᱦᱟᱯᱲᱟᱢ ᱠᱚ ᱱᱩᱭ ᱟᱹᱭᱩᱨ ᱠᱚᱣᱟᱭ᱾ ᱱᱚᱣᱟ ᱦᱤᱸᱥ ᱨᱮᱫᱚ ᱢᱟᱨᱟᱝ ᱵᱩᱨᱩ ᱦᱟᱺᱰᱤ ᱦᱟᱛᱟᱣᱟ᱾ ᱱᱚᱣᱟ ᱦᱤᱸᱥ ᱨᱮ ᱢᱟᱨᱟᱝ ᱵᱩᱨᱩ ᱥᱩᱱᱩᱢ ᱥᱤᱸᱫᱩᱨ ᱱᱚᱰᱮ ᱵᱟᱭ ᱦᱟᱛᱟᱣᱟ᱾ ᱱᱚᱣᱟ ᱵᱷᱟᱸᱰᱟᱱ ᱦᱤᱸᱥ ᱨᱮ ᱢᱟᱨᱟᱝ ᱵᱩᱨᱩ ᱛᱤᱠᱤ ᱪᱟᱣᱞᱮ ᱛᱮ, ᱵᱟᱠᱷᱟᱱ ᱫᱚ ᱱᱩᱠᱩ ᱫᱚ ᱟᱹᱭᱩᱨ ᱠᱚᱣᱟᱭ ᱪᱤᱠᱟᱹᱛᱮ? ᱱᱚᱜᱼᱚ ᱱᱚᱰᱮ ᱡᱮ ᱟᱵᱚ ᱥᱟᱹᱨᱤ ᱫᱷᱚᱨᱚᱢ ᱨᱮᱱᱟᱜ ᱵᱚᱸᱜᱟ ᱵᱩᱨᱩ ᱨᱮᱱᱟᱜ ᱢᱤᱫᱴᱟᱝ ᱵᱷᱮᱫ ᱢᱮᱱᱟᱜᱼᱟ, ᱡᱮ ᱫᱤᱥᱚᱢ ᱵᱚᱸᱜᱟ ᱵᱩᱨᱩ ᱨᱮ ᱡᱚᱠᱷᱚᱱ ᱥᱤᱨᱡᱚᱱ ᱰᱟᱹᱨ ᱨᱮ ᱢᱟᱨᱟᱝ ᱵᱩᱨᱩᱭ ᱟᱛᱟᱝᱟ, ᱩᱱᱫᱚ ᱟᱫᱣᱟ ᱪᱟᱣᱞᱮ ᱨᱮ ᱟᱛᱟᱝᱟ, ᱩᱱᱫᱚ ᱥᱩᱱᱩᱢ ᱥᱤᱸᱫᱩᱨ ᱨᱮ ᱦᱟᱛᱟᱣᱟ᱾ ᱡᱚᱠᱷᱚᱱ ᱜᱮ ᱵᱷᱟᱸᱰᱟᱱ ᱦᱩᱭᱩᱜᱼᱟ, ᱩᱱᱫᱚ ᱛᱤᱠᱤ ᱪᱟᱣᱞᱮ ᱨᱮ ᱦᱟᱛᱟᱣᱟᱭ, ᱩᱱᱫᱚ ᱱᱚᱰᱮ ᱱᱚᱣᱟ ᱥᱩᱱᱩᱢ ᱥᱤᱸᱫᱩᱨ ᱵᱟᱝ ᱪᱟᱞᱟᱜᱼᱟ, ᱵᱟᱭ ᱦᱟᱛᱟᱣᱟ᱾ ᱱᱚᱰᱮ ᱫᱚ ᱦᱟᱺᱰᱤ ᱦᱟᱛᱟᱣᱟ᱾ ᱦᱟᱺᱰᱤ ᱫᱚ ᱛᱤᱠᱤ ᱪᱟᱣᱞᱮ ᱨᱮᱱᱟᱜ ᱠᱟᱱᱟ, ᱟᱫᱣᱟ ᱪᱟᱣᱞᱮ ᱦᱟᱺᱰᱤ ᱫᱚ ᱵᱟᱝ ᱠᱟᱱᱟ᱾ ᱟᱵᱚ ᱛᱤᱱᱟᱹᱜ ᱦᱟᱺᱰᱤ ᱫᱚᱦᱚᱜ ᱫᱚ ᱥᱟᱱᱟᱢ ᱛᱤᱠᱤ ᱪᱟᱣᱞᱮ, ᱱᱚᱣᱟ ᱦᱟᱺᱰᱤ ᱫᱚ ᱦᱟᱯᱲᱟᱢ ᱠᱚᱣᱟᱜ ᱠᱟᱱᱟ, ᱥᱤᱨᱡᱚᱱ ᱵᱚᱸᱜᱟ ᱠᱚᱣᱟᱜ, ᱥᱤᱨᱡᱚᱱ ᱡᱟᱦᱟᱸ ᱠᱚ ᱩᱯᱮᱞ ᱵᱚᱸᱜᱟ ᱠᱚᱣᱟᱜ ᱫᱚ ᱵᱟᱝ ᱠᱟᱱᱟ᱾ ᱟᱵᱚ ᱡᱚᱠᱷᱚᱱ ᱠᱩᱲᱤ ᱜᱤᱫᱽᱨᱟᱹ ᱵᱚᱱ ᱜᱚᱝ ᱠᱮᱫᱮᱭᱟ, ᱟᱵᱚ ᱵᱚᱱ ᱯᱟᱹᱲᱦᱟᱹ ᱛᱟᱭᱟ, ᱡᱟᱶᱟᱭ ᱵᱚᱱ ᱯᱟᱹᱲᱦᱟᱹ ᱛᱟᱭᱟ, ᱚᱠᱚᱭ ᱵᱚᱸᱜᱟ ᱵᱚᱱ ᱮᱢᱟ ᱠᱚᱣᱟ? ᱛᱤᱠᱤ ᱪᱟᱣᱞᱮ ᱵᱚᱱ ᱮᱢᱟ᱾ ᱢᱟᱨᱟᱝ ᱵᱩᱨᱩ ᱜᱮ ᱯᱳᱭᱞᱳ ᱮᱢᱟᱭ ᱦᱩᱭᱩᱜᱼᱟ᱾ ᱢᱟᱨᱟᱝ ᱵᱩᱨᱩ ᱵᱟᱝ ᱮᱢᱟᱭ ᱠᱷᱟᱱ ᱦᱟᱯᱲᱟᱢ ᱠᱚᱫᱚ ᱚᱠᱚᱭ ᱟᱹᱭᱩᱨ ᱠᱚᱣᱟ? ᱟᱵᱚ ᱡᱚᱠᱷᱚᱱ ᱜᱮ ᱦᱟᱺᱰᱤ ᱵᱚᱱ ᱵᱚᱸᱜᱟᱭᱟ, ᱯᱳᱭᱞᱳ ᱚᱲᱟᱜ ᱦᱟᱯᱲᱟᱢ ᱠᱚ ᱮᱢ ᱞᱟᱹᱜᱤᱫ ᱯᱳᱭᱞᱳ ᱢᱟᱨᱟᱝ ᱵᱩᱨᱩ ᱵᱚᱱ ᱮᱢᱟᱭᱟ᱾ ᱛᱚ ᱱᱚᱜᱼᱚ ᱱᱟ ᱵᱷᱟᱸᱰᱟᱱ ᱨᱮᱱᱟᱜ ᱱᱚᱣᱟ ᱦᱤᱸᱥ ᱨᱮᱫᱚ ᱢᱟᱨᱟᱝ ᱵᱩᱨᱩ ᱛᱤᱠᱤ ᱪᱟᱣᱞᱮ ᱦᱟᱛᱟᱣᱟ᱾ ᱟᱫᱚ ᱚᱱᱮ ᱛᱤᱠᱤ ᱪᱟᱣᱞᱮ ᱪᱩᱨᱩᱡ ᱠᱮᱫᱟ ᱠᱚ, ᱚᱱᱮ ᱠᱚ ᱢᱮᱱᱟ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱯᱷᱟᱞᱱᱟ ᱯᱟᱹᱨᱤᱥ ᱨᱮᱱ ᱟᱞᱮᱭᱟᱜ ᱱᱚᱜᱼᱚᱭ ᱩᱢ ᱱᱟᱞᱮ ᱱᱟᱲᱠᱟᱭᱮᱱ ᱞᱮ ᱵᱷᱟᱸᱰᱟᱱ ᱧᱩᱛᱩᱢ ᱛᱮ ᱫᱮᱥ ᱛᱟᱞᱟ ᱫᱤᱥᱚᱢ ᱛᱟᱞᱟ ᱥᱟᱢᱰᱟ ᱞᱟᱛᱟᱨ ᱨᱮ ᱱᱚᱜᱼᱚᱭ ᱪᱟᱣᱞᱮ ᱡᱟᱝ ᱠᱷᱚᱫᱮ ᱡᱟᱝ ᱛᱤᱠᱤ ᱪᱟᱣᱞᱮ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱜᱚᱸᱥᱟᱭ᱾ ᱱᱚᱣᱟ ᱛᱮᱜᱮ ᱟᱞᱮ ᱨᱮᱱ, ᱤᱧ ᱨᱮᱱ ᱡᱟᱦᱟᱸ ᱫᱟᱜ ᱫᱚᱲᱚᱢ ᱟᱠᱟᱱ ᱱᱩᱭ ᱟᱹᱭᱩᱨ ᱠᱟᱭᱛᱮ ᱛᱟᱞᱟ ᱚᱲᱟᱜ ᱟᱥᱚᱱ ᱛᱮ ᱟᱹᱭᱩᱨ ᱠᱟᱭ ᱥᱟᱹᱛᱚᱜ ᱠᱟᱭ, ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱤᱞᱮ ᱠᱟᱭᱟᱢ ᱜᱚᱴᱮ ᱠᱟᱭᱟᱢ ᱜᱚᱸᱥᱟᱭ᱾" ᱚᱱᱮ ᱢᱟᱨᱟᱝ ᱵᱩᱨᱩ ᱴᱷᱮᱱ ᱚᱱᱟ ᱯᱳᱭᱞᱳ ᱚᱱᱠᱟ ᱱᱮᱦᱚᱨ ᱥᱮ ᱡᱚᱦᱟᱨ ᱥᱮ ᱟᱵᱮᱫᱚᱱ ᱫᱚᱦᱚ ᱦᱩᱭᱩᱜ ᱠᱟᱱᱟ ᱡᱮ ᱱᱩᱭ ᱥᱚᱛᱚ ᱤᱫᱤᱭᱟᱢ᱾ ᱛᱟᱦᱞᱮ ᱚᱱᱟ ᱮᱢ ᱠᱟᱛᱮ ᱱᱚᱜᱼᱚᱭ ᱚᱱᱟᱨᱮ ᱦᱟᱺᱰᱤ ᱠᱚ ᱪᱚᱰᱚᱨᱟ ᱯᱷᱩᱲᱩᱜ ᱛᱮ, ᱡᱟᱦᱟᱸ ᱛᱟᱝ ᱦᱟᱺᱰᱤ ᱚᱲᱟᱜ ᱠᱷᱚᱱ ᱠᱚ ᱟᱹᱜᱩ ᱟᱠᱟᱫ ᱫᱚ, ᱚᱸᱰᱮ ᱦᱟᱺᱰᱤ ᱠᱟᱛᱷᱟ ᱵᱟᱠᱚ ᱞᱟᱹᱭᱟ, ᱨᱟᱱ ᱫᱟᱜ ᱠᱩᱥᱟᱹᱞ ᱫᱟᱜ ᱠᱚ ᱞᱟᱹᱭᱟ᱾ ᱦᱟᱺᱰᱤ ᱫᱚ ᱟᱵᱚ ᱫᱚ ᱛᱤᱱ ᱨᱮᱦᱚᱸ ᱵᱚᱸᱜᱟ ᱨᱮᱦᱚᱸ ᱟᱵᱚ ᱦᱟᱺᱰᱤ ᱠᱟᱛᱷᱟ ᱵᱟᱝ ᱞᱟᱹᱭᱚᱜᱼᱟ᱾ ᱟᱵᱚ ᱞᱤᱴᱟᱹ ᱵᱟᱨᱭᱟ ᱨᱩᱯ ᱢᱮᱱᱟᱜᱼᱟ, ᱞᱤᱴᱟᱹ ᱨᱩᱯ ᱨᱮ ᱢᱮᱱᱟᱜᱼᱟ, ᱟᱵᱟᱨ ᱢᱟᱨᱟᱝ ᱵᱩᱨᱩ ᱨᱩᱯ ᱨᱮ ᱢᱮᱱᱟᱜᱼᱟ᱾ ᱞᱤᱴᱟᱹ ᱨᱩᱯ ᱨᱮ ᱟᱵᱚᱣᱟᱜ ᱵᱚᱸᱜᱟ ᱵᱩᱨᱩ ᱵᱟᱹᱱᱩᱜᱼᱟ᱾ ᱟᱵᱚ ᱡᱟ ᱵᱚᱸᱜᱟ ᱵᱩᱨᱩ ᱢᱮᱱᱟᱜ ᱢᱟᱨᱟᱝ ᱵᱩᱨᱩ ᱨᱩᱯ ᱨᱮ᱾ ᱞᱤᱴᱟᱹ ᱨᱩᱯ ᱨᱮ ᱦᱟᱺᱰᱤ ᱢᱮᱥᱟ ᱵᱟᱹᱱᱩᱜᱼᱟ, ᱡᱟ ᱢᱮᱱᱟᱜᱼᱟ ᱢᱟᱨᱟᱝ ᱵᱩᱨᱩ ᱨᱩᱯ ᱨᱮ᱾ ᱛᱟᱦᱞᱮ ᱩᱱᱤ ᱟᱵᱚ ᱚᱱᱮ ᱩᱱᱠᱩ ᱠᱚ ᱮᱢ ᱠᱮᱫᱟ ᱠᱚ, ᱟᱨ ᱱᱩᱭ ᱯᱩᱸᱰ ᱥᱟᱺᱰᱤ ᱠᱚ, ᱱᱩᱭ ᱯᱩᱸᱰ ᱥᱟᱺᱰᱤ ᱠᱚ ᱪᱟᱞᱟᱭ ᱫᱚ, ᱡᱟᱦᱟᱸᱭ ᱫᱤᱦᱨᱤ ᱫᱚ ᱟᱠᱚᱨᱮᱱ ᱡᱮ ᱵᱚᱝᱥᱚ ᱜᱮᱠᱚ ᱪᱟᱞᱟᱭᱟ, ᱱᱩᱠᱩ ᱫᱚ ᱞᱮᱸᱜᱟ ᱫᱷᱟᱨᱮ ᱛᱮ ᱵᱟᱠᱚ ᱪᱟᱞᱟᱭᱟ, ᱡᱚᱡᱚᱢ ᱫᱷᱟᱨᱮ ᱛᱮᱠᱚ ᱪᱟᱞᱟᱭᱟ᱾ ᱛᱟᱦᱞᱮ ᱩᱱᱤ ᱥᱟᱵ ᱠᱮᱫᱮᱭᱟ, ᱩᱱᱤ ᱫᱟᱜ ᱨᱮ ᱫᱟᱜ ᱮ ᱛᱤᱨᱯᱤ ᱟᱫᱮᱭᱟ, ᱡᱚᱫ ᱠᱮᱫᱮᱭᱟ, ᱡᱟᱸᱜᱟ ᱠᱚ ᱦᱚᱫ ᱟᱬᱜᱚ ᱟᱫᱮᱭᱟ ᱫᱟᱜ ᱛᱮ, ᱟᱨ ᱛᱟᱞ ᱠᱮᱫᱮᱭᱟ, ᱟᱹᱛᱤᱧ ᱠᱮᱫᱮᱭᱟᱭ᱾ ᱪᱮᱫ ᱠᱚ ᱞᱟᱹᱭᱟ ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱟᱞᱮᱭᱟᱜ ᱵᱷᱟᱸᱰᱟᱱ ᱧᱩᱛᱩᱢ ᱛᱮ ᱱᱚᱜᱼᱚᱭ ᱫᱮᱥ ᱛᱟᱞᱟ ᱫᱤᱥᱚᱢ ᱛᱟᱞᱟ ᱯᱟᱛᱟ ᱪᱮᱛᱟᱱ ᱨᱮ ᱱᱚᱜᱼᱚᱭ ᱯᱩᱸᱰ ᱫᱟᱲᱮ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱭ ᱢᱮ᱾ ᱱᱚᱣᱟ ᱛᱮᱜᱮ ᱫᱟᱜ ᱟᱠᱟᱱ ᱫᱚᱲᱚᱢ ᱟᱠᱟᱱ ᱯᱷᱟᱞᱱᱟ ᱤᱧ ᱵᱟᱵᱟ ᱵᱟᱹᱯᱩ ᱴᱷᱟᱹᱠᱩᱨ ᱯᱩᱧ ᱥᱮ ᱮᱸᱜᱟᱧ ᱛᱟᱞᱟ ᱚᱲᱟᱜ ᱟᱥᱚᱱ ᱨᱮ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱤᱞᱮ ᱠᱟᱭ ᱜᱚᱴᱮ ᱠᱟᱭ ᱢᱮ, ᱛᱟᱞᱟ ᱚᱲᱟᱜ ᱟᱥᱚᱱ ᱛᱮ ᱵᱟᱭ ᱠᱟᱭ ᱢᱮ᱾" ᱛᱟᱦᱞᱮ ᱩᱱᱤ ᱤᱭᱟᱹ ᱠᱮᱫᱟ, ᱩᱱᱤ ᱡᱟᱦᱟᱸᱭ ᱫᱟᱲᱮ ᱢᱮᱱᱟᱭ ᱫᱚ ᱩᱱᱤ ᱠᱩᱴᱟᱹᱢᱮᱭᱟ ᱠᱚ, ᱵᱟᱠᱚ ᱢᱟᱜᱮᱭᱟ᱾ ᱛᱟᱦᱞᱮ ᱩᱱᱤ ᱵᱟᱠᱚ ᱜᱮᱫᱮᱭᱟ, ᱵᱟᱠᱚ ᱪᱷᱮᱫᱮᱭᱟ᱾ ᱛᱟᱦᱞᱮ ᱩᱱᱤ ᱟᱪᱪᱷᱟ, ᱩᱱᱤ ᱠᱩᱴᱟᱹᱢ ᱫᱟᱲᱮ ᱫᱚ ᱠᱮᱫᱮᱭᱟ ᱠᱚ ᱚᱠᱟ ᱨᱚᱝ ᱨᱤᱱᱤᱡ ᱮ ᱦᱩᱭᱩᱜᱼᱟᱭ? ᱦᱮᱸ? ᱯᱩᱸᱰ, ᱢᱟᱨᱟᱝ ᱵᱩᱨᱩ ᱡᱟᱦᱟᱸᱭ ᱫᱟᱲᱮ, ᱯᱩᱸᱰ ᱫᱟᱲᱮ᱾ ᱯᱩᱸᱰ ᱨᱚᱝᱤᱡ᱾ ᱦᱮᱸ, ᱦᱮᱸ᱾ ᱦᱮᱸ, ᱯᱩᱸᱰ ᱨᱚᱝᱤᱡ ᱵᱟᱠᱷᱟᱱ᱾ ᱢᱟᱨᱟᱝ ᱵᱩᱨᱩ ᱡᱚᱠᱷᱚᱱ ᱜᱮ ᱫᱟᱲᱮᱭᱟᱜᱼᱟ, ᱩᱱᱤ ᱛᱚ ᱢᱟᱨᱟᱝ ᱵᱩᱨᱩ ᱯᱩᱸᱰ ᱨᱚᱝ ᱜᱮ᱾ ᱞᱟᱹᱭᱮᱫ ᱫᱚᱧ ᱯᱩᱸᱰ ᱨᱚᱝ ᱠᱟᱱᱟᱭ, ᱯᱩᱸᱰᱤᱡ ᱫᱟᱲᱮ᱾ ᱟᱨ ᱱᱩᱠᱩ ᱡᱟᱦᱟᱸᱭ ᱯᱩᱨᱩᱫᱷᱩᱞ ᱠᱚᱨᱮᱱ, ᱱᱩᱭ ᱫᱚ ᱟᱨᱟᱜ ᱫᱟᱲᱮ᱾ ᱛᱟᱦᱞᱮ ᱩᱱᱤ ᱡᱟᱦᱟᱸᱭ ᱜᱚᱡ ᱥᱚᱡ ᱟᱠᱟᱱ ᱱᱩᱭ ᱫᱚ ᱯᱟᱹᱴᱷᱤ, ᱦᱮᱸᱫᱮ ᱯᱟᱹᱴᱷᱤ᱾ ᱱᱩᱭ ᱫᱚ ᱟᱨᱟᱜ ᱯᱟᱹᱴᱷᱤ, ᱜᱩᱞᱤ ᱯᱟᱹᱴᱷᱤ, ᱥᱮ ᱯᱩᱸᱰ ᱯᱟᱹᱴᱷᱤ, ᱩᱱᱤ ᱫᱚ ᱩᱱᱠᱩ ᱜᱚᱡ ᱥᱚᱡ ᱦᱚᱲ ᱵᱷᱟᱸᱰᱟᱱ ᱨᱮ ᱵᱟᱵᱚᱱ ᱞᱟᱜᱟᱣ ᱠᱚᱣᱟ᱾ ᱪᱮᱫᱟᱜ ᱵᱟᱝᱢᱟ ᱟᱵᱚ ᱜᱩᱞᱤ ᱯᱟᱹᱴᱷᱤ ᱫᱚ ᱡᱟᱦᱮᱨ ᱮᱨᱟ ᱨᱮᱱ ᱠᱟᱱᱟᱭ, ᱡᱟᱦᱮᱨ ᱨᱮᱱ ᱵᱚᱸᱜᱟ, ᱫᱤᱥᱚᱢ ᱵᱚᱸᱜᱟ ᱨᱮᱱ ᱠᱟᱱᱟᱭ᱾ ᱯᱩᱸᱰ ᱨᱚᱝ ᱫᱚ ᱥᱤᱨᱡᱚᱱ ᱫᱟᱲᱮ ᱨᱮᱱᱟᱜ ᱠᱟᱱᱟ, ᱢᱟᱨᱟᱝ ᱵᱩᱨᱩᱣᱟᱜ ᱠᱟᱱᱟ᱾ ᱛᱟᱦᱞᱮ ᱟᱵᱚ ᱚᱸᱰᱮ ᱫᱚ ᱩᱱᱤ ᱫᱚ ᱦᱮᱸᱫᱮ ᱯᱟᱹᱴᱷᱤ ᱞᱟᱜᱟᱜᱼᱟ᱾ ᱛᱟᱦᱞᱮ ᱩᱱᱤ ᱟᱵᱚ ᱩᱱᱤ ᱥᱤᱢ, ᱩᱱᱤ ᱯᱩᱸᱰ ᱥᱤᱢ ᱠᱚ ᱠᱩᱴᱟᱹᱢ ᱠᱮᱫᱮᱭᱟ, ᱫᱚᱦᱚ ᱠᱮᱫᱮᱭᱟ ᱠᱚ, ᱚᱱᱟ ᱥᱟᱢᱟᱝ ᱨᱮ ᱦᱟᱹᱨᱩᱵ ᱠᱮᱫᱮᱭᱟ ᱠᱚ, ᱚᱱᱟ ᱪᱟᱣᱞᱮ ᱨᱮ ᱢᱟᱭᱟᱝ ᱠᱚ ᱡᱚᱨᱚ ᱠᱮᱫᱟ᱾ ᱟᱨᱦᱚᱸ ᱯᱩᱨᱩᱫᱷᱩᱞ ᱠᱚ ᱮᱢᱟᱭᱟ᱾ ᱯᱩᱨᱩᱫᱷᱩᱞ ᱨᱮ ᱚᱱᱠᱟ ᱢᱮᱛᱟᱭᱟᱠᱚ ᱡᱮ, "ᱡᱚᱦᱟᱨ ᱜᱚᱸᱥᱟᱭ", ᱱᱚᱜᱼᱚᱭ ᱯᱩᱨᱩᱫᱷᱩᱞ ᱠᱚ᱾ ᱯᱩᱨᱩᱫᱷᱩᱞ ᱫᱚ ᱢᱤᱫᱴᱟᱝ ᱦᱤᱸᱥ ᱨᱮ ᱦᱟᱛᱟᱣᱮᱫ ᱨᱮᱦᱚᱸ ᱱᱩᱠᱩ ᱫᱚ ᱟᱹᱰᱤ ᱩᱛᱟᱹᱨ ᱟᱠᱚ, ᱯᱮ ᱯᱤᱲᱦᱤ ᱪᱮᱛᱟᱱ ᱨᱮᱱ ᱦᱚᱲ ᱠᱟᱱᱟ ᱠᱚ᱾ ᱱᱩᱠᱩ ᱡᱮ ᱡᱟᱦᱟᱸ ᱟᱠᱚ ᱵᱚᱝᱥᱚ ᱨᱮ ᱢᱮᱱᱟᱜ ᱠᱚᱫᱚ ᱯᱮ ᱯᱤᱲᱦᱤ ᱢᱟᱹᱱᱢᱤᱭᱟᱜ ᱥᱟᱹᱜᱟᱹᱭ ᱢᱮᱱᱟᱜᱼᱟ᱾ ᱡᱮ ᱵᱟᱵᱟ, ᱵᱟᱵᱟ ᱨᱮᱱ ᱟᱡ ᱵᱟᱵᱟ ᱦᱟᱲᱟᱢᱵᱟ, ᱦᱟᱲᱟᱢᱵᱟ ᱟᱡ ᱵᱟᱵᱟ ᱫᱟᱫᱟ ᱦᱟᱲᱟᱢ᱾ ᱫᱟᱫᱟ ᱦᱟᱲᱟᱢ ᱪᱮᱛᱟᱱ ᱨᱮ ᱟᱵᱚᱣᱟᱜ ᱥᱟᱹᱜᱟᱹᱭ ᱵᱟᱹᱱᱩᱜᱼᱟ᱾ ᱛᱟᱦᱞᱮ ᱟᱵᱚ ᱵᱚᱸᱜᱟᱜ ᱦᱚᱸ ᱚᱱᱠᱟ ᱯᱮ ᱯᱤᱲᱦᱤ ᱜᱮ ᱥᱟᱹᱜᱟᱹᱭ ᱢᱮᱱᱟᱜᱼᱟ᱾ ᱯᱮ ᱯᱤᱲᱦᱤ ᱪᱮᱛᱟᱱ ᱨᱮᱱ ᱡᱟᱦᱟᱸᱭ ᱦᱚᱲ, ᱱᱩᱠᱩ ᱜᱮ ᱯᱩᱨᱩᱫᱷᱩᱞ ᱠᱟᱱᱟ ᱠᱚ᱾ ᱯᱮ ᱯᱤᱲᱦᱤ ᱛᱮᱜᱮ ᱪᱮᱫ ᱟᱵᱚᱣᱟᱜ ᱵᱚᱝᱥᱚ ᱫᱚ ᱵᱟᱝ ᱦᱟᱹᱴᱤᱧ ᱠᱟᱱᱟ? ᱛᱟᱦᱞᱮ ᱩᱱᱠᱩ ᱡᱟᱦᱟᱸᱭ ᱫᱚ, ᱱᱩᱠᱩ ᱫᱚ ᱵᱚᱸᱜᱟ ᱫᱤᱥᱚᱢ ᱨᱮᱠᱚ ᱥᱮᱱ ᱠᱟᱱᱟ, ᱚᱲᱟᱜ ᱨᱮᱱ ᱵᱚᱸᱜᱟ ᱛᱟᱞᱟ ᱚᱲᱟᱜ ᱨᱮᱱ ᱠᱟᱱᱟ ᱠᱚ, ᱩᱱᱠᱩ ᱯᱩᱨᱩᱫᱷᱩᱞ ᱠᱚ, ᱩᱱᱠᱩ ᱚᱲᱟᱜ ᱨᱮᱱ ᱡᱟᱦᱟᱸᱭ ᱵᱚᱝᱥᱚ ᱯᱩᱨᱩᱫᱷᱩᱞ, ᱩᱱᱠᱩ ᱠᱚ ᱢᱮᱛᱟ ᱠᱚ ᱠᱟᱱᱟ ᱡᱮ, ᱫᱮ ᱜᱚᱸᱥᱟᱭ ᱯᱩᱨᱩᱫᱷᱩᱞ ᱠᱚ, ᱱᱚᱜᱼᱚᱭ ᱛᱮᱦᱮᱧ ᱫᱟᱜ ᱫᱚᱲᱚᱢ ᱟᱠᱟᱱ ᱤᱧ ᱵᱟᱵᱟᱣᱟᱜ ᱵᱷᱟᱸᱰᱟᱱ ᱧᱩᱛᱩᱢ ᱛᱮ ᱱᱚᱜᱼᱚᱭ ᱛᱮᱦᱮᱧ ᱪᱟᱣᱞᱮ ᱡᱟᱝ, ᱠᱷᱚᱫᱮ ᱡᱟᱝ, ᱛᱤᱠᱤ ᱪᱟᱣᱞᱮ ᱞᱮ ᱮᱢᱟᱢ ᱠᱟᱱ, ᱫᱮᱥ ᱛᱟᱞᱟ, ᱫᱤᱥᱚᱢ ᱛᱟᱞᱟ ᱯᱟᱛᱲᱟ ᱪᱮᱛᱟᱱ ᱨᱮ ᱟᱛᱟᱝ ᱠᱟᱜ ᱛᱮᱞᱟ ᱠᱟᱜ ᱢᱮ᱾ ᱱᱚᱣᱟ ᱛᱮᱜᱮ ᱤᱧ ᱵᱟᱵᱟ ᱥᱮ ᱤᱧ ᱟᱭᱳ ᱛᱟᱞᱟ ᱚᱲᱟᱜ ᱟᱥᱚᱱ ᱛᱮ ᱵᱚᱞᱚ ᱠᱟᱭ, ᱥᱚᱲᱚ ᱠᱟᱭ, ᱯᱤᱲᱦᱤ ᱯᱤᱲᱦᱤ ᱯᱮ ᱯᱤᱲᱦᱤ ᱵᱚᱸᱜᱟ ᱥᱮ ᱵᱩᱨᱩ ᱥᱮ ᱢᱤᱞᱮ ᱠᱟᱭ, ᱜᱷᱩᱴᱮ ᱠᱟᱭ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱚᱱᱠᱟ ᱮᱢᱟ ᱠᱮᱫᱼᱟ ᱠᱚ᱾ ᱛᱟᱦᱞᱮ ᱟᱨᱚ ᱚᱱᱟ ᱨᱟᱱ ᱫᱟᱜ ᱠᱩᱥᱟᱹᱞ ᱫᱟᱜ ᱠᱚ ᱮᱢᱟᱫᱟ᱾ ᱱᱚᱣᱟ ᱛᱮᱜᱮ ᱢᱟ ᱟᱛᱟᱝ ᱠᱟᱜ ᱛᱮᱞᱟ ᱠᱟᱜ ᱯᱮ, ᱛᱟᱞᱟ ᱚᱲᱟᱜ ᱟᱥᱚᱱ ᱨᱮ ᱵᱚᱞᱚ ᱠᱟᱭ, ᱥᱚᱲᱚ ᱠᱟᱭ ᱯᱮ᱾ ᱟᱨ ᱩᱱᱤ ᱡᱟᱦᱟᱸ ᱟᱨᱟᱜ ᱥᱟᱺᱰᱤ ᱠᱚ ᱟᱹᱛᱤᱧ ᱠᱮᱫᱮᱭᱟ, ᱩᱱᱤ ᱥᱟᱺᱰᱤ ᱟᱹᱛᱤᱧ ᱨᱮᱦᱚᱸ ᱚᱱᱠᱟ ᱠᱟᱛᱷᱟ ᱠᱚ ᱢᱟᱠᱷᱮᱲ ᱮᱫᱟ ᱠᱚ, ᱢᱟ ᱱᱩᱭ ᱛᱮᱦᱮᱧ ᱫᱟᱲᱮ ᱞᱮ ᱮᱢᱟᱢ ᱠᱟᱱᱟ, ᱱᱚᱣᱟ ᱛᱮᱜᱮ ᱩᱱᱤ ᱵᱷᱟᱸᱰᱟᱱ ᱧᱩᱛᱩᱢ ᱛᱮᱞᱮ ᱮᱢᱟᱢ ᱠᱟᱱᱟ, ᱟᱛᱟᱝ ᱠᱟᱭ ᱛᱮᱞᱟ ᱠᱟᱭ ᱢᱮ᱾ ᱱᱚᱣᱟ ᱛᱮᱜᱮ ᱛᱟᱞᱟ ᱚᱲᱟᱜ ᱟᱥᱚᱱ ᱛᱮ ᱱᱩᱭ ᱫᱟᱜ ᱫᱚᱲᱚᱢ ᱟᱠᱟᱱ ᱜᱟᱹᱯᱩ ᱴᱷᱟᱹᱠᱩᱨ ᱟᱹᱯᱩᱧ ᱛᱤᱧ ᱥᱮ ᱮᱸᱜᱟᱧ ᱛᱤᱧ ᱥᱮ ᱱᱩᱠᱩ ᱛᱟᱞᱟ ᱚᱲᱟᱜ ᱟᱥᱚᱱ ᱛᱮ ᱵᱚᱞᱚ ᱠᱟᱭ, ᱥᱚᱲᱚ ᱠᱟᱭ, ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱭ ᱵᱤᱞᱤ ᱥᱟᱭ ᱢᱤᱞᱮ ᱠᱟᱭ ᱜᱚᱴᱮ ᱠᱟᱭ ᱯᱮ, ᱱᱩᱠᱩ ᱜᱮᱛᱚ ᱵᱚᱸᱜᱟ ᱠᱟᱱᱟ ᱠᱚ, ᱟᱯᱮ ᱜᱟᱛᱮᱭᱟᱯᱮ᱾ ᱛᱟᱦᱞᱮ ᱩᱱᱤ ᱠᱩᱴᱟᱹᱢ ᱠᱮᱫᱮᱭᱟ ᱠᱚ, ᱩᱱᱤᱭᱟᱜ ᱢᱟᱭᱟᱢ ᱦᱚᱸ ᱚᱸᱰᱮ ᱠᱚ ᱡᱚᱨᱚ ᱠᱮᱫᱟ᱾ ᱢᱩᱪᱟᱹᱫ ᱨᱮᱫᱚ ᱦᱟᱹᱱᱤ ᱡᱟᱦᱟᱸᱭ ᱜᱚᱡ ᱥᱚᱡ ᱟᱠᱟᱱ ᱦᱚᱲ, ᱱᱩᱭᱟᱜ ᱫᱚ, ᱩᱱᱤ ᱯᱟᱹᱴᱷᱤ ᱢᱮᱨᱚᱢ ᱠᱚ ᱟᱹᱜᱩ ᱠᱮᱫᱮᱭᱟ᱾ ᱡᱟᱦᱟᱸᱭ ᱱᱤᱥᱚᱨᱟ ᱯᱟᱹᱴᱷᱤ ᱜᱮ, ᱱᱩᱭ ᱫᱚ ᱮᱸᱜᱟ ᱦᱚᱸ ᱵᱟᱝ ᱠᱟᱱᱟᱭ᱾ ᱡᱮ ᱠᱚᱲᱟ ᱦᱚᱯᱚᱱᱮ ᱜᱚᱡ ᱠᱟᱱ ᱠᱷᱟᱱ ᱵᱚᱫᱟ ᱢᱮᱨᱚᱢ, ᱥᱮ ᱠᱩᱲᱤ ᱦᱚᱯᱚᱱᱮ ᱜᱚᱡ ᱟᱠᱟᱱ ᱠᱷᱟᱱ ᱫᱚ, ᱵᱚᱭᱚᱥᱠᱚ ᱦᱚᱲᱮ ᱜᱚᱡ ᱠᱷᱟᱱ ᱫᱚ ᱵᱩᱰᱷᱤ ᱢᱮᱨᱚᱢ, ᱟᱨ ᱥᱮ ᱠᱚᱢ ᱵᱚᱭᱚᱥᱤ ᱠᱩᱲᱤ ᱜᱤᱫᱽᱨᱟᱹᱭ ᱜᱚᱡ ᱠᱷᱟᱱ, ᱠᱩᱲᱤ ᱜᱤᱫᱽᱨᱟᱹᱭ ᱜᱚᱡ ᱠᱷᱟᱱ ᱫᱚ ᱯᱟᱹᱴᱷᱤ ᱢᱮᱨᱚᱢ, ᱟᱨ ᱥᱮ ᱠᱚᱢ ᱵᱚᱭᱚᱥᱤ ᱠᱚᱲᱟ ᱜᱤᱫᱽᱨᱟᱹᱭ ᱜᱚᱡ ᱠᱟᱱ ᱠᱷᱟᱱ ᱫᱚ ᱢᱟᱱᱮ ᱠᱚᱪᱤ ᱯᱟᱸᱴᱷᱟ, ᱡᱮ ᱠᱚᱢ ᱩᱢᱮᱨᱟᱱ ᱦᱚᱯᱚᱱ ᱯᱟᱸᱴᱷᱟ, ᱚᱱᱠᱟ ᱫᱚ ᱵᱟᱝ᱾ ᱟᱵᱚᱨᱮᱱ ᱛᱤᱱᱟᱹᱜ ᱵᱷᱟᱸᱰᱟᱱ ᱨᱮᱱᱟᱜ ᱡᱮ ᱦᱟᱯᱲᱟᱢ ᱠᱚᱨᱮᱱ ᱡᱟᱦᱟᱸᱭ ᱫᱟᱲᱮ, ᱱᱩᱠᱩ ᱫᱚ ᱯᱟᱹᱴᱷᱤ ᱢᱮᱨᱚᱢ ᱠᱟᱱᱟ ᱠᱚ᱾ ᱚᱱᱟ ᱛᱮᱜᱮ ᱟᱵᱚ ᱫᱚ, ᱟᱵᱚ ᱱᱚᱣᱟ ᱵᱷᱟᱸᱰᱟᱱ ᱨᱮ ᱯᱟᱹᱴᱷᱤ ᱢᱮᱨᱚᱢᱮ ᱞᱟᱜᱟᱜᱼᱟ, ᱟᱵᱚ ᱡᱟᱶᱟᱭ ᱯᱟᱹᱲᱦᱟᱹᱛ ᱨᱮ ᱯᱟᱹᱴᱷᱤ ᱢᱮᱨᱚᱢᱮ ᱞᱟᱜᱟᱜᱼᱟ᱾ ᱟᱵᱚ ᱡᱚᱠᱷᱚᱱ ᱵᱟᱯᱞᱟᱜ ᱵᱚᱱ ᱪᱟᱞᱟᱜᱼᱟ, ᱩᱱᱠᱩ ᱢᱚᱬᱮ ᱠᱚᱣᱟᱜ ᱤᱭᱟᱹ ᱨᱮ ᱩᱱᱤ ᱯᱟᱹᱴᱷᱤ ᱢᱮᱨᱚᱢ ᱜᱮ ᱞᱟᱜᱟᱜᱼᱟᱭ᱾ ᱛᱟᱦᱞᱮ ᱩᱱᱤ ᱯᱟᱹᱴᱷᱤ ᱢᱮᱨᱚᱢ ᱥᱟᱢᱟᱝ ᱠᱮᱫᱮᱭᱟ ᱠᱚ ᱟᱨ ᱚᱸᱰᱮ ᱠᱚ ᱪᱟᱣᱞᱮ ᱯᱳᱭᱞᱳ ᱪᱩᱨᱩᱡ ᱠᱮᱫᱟ, ᱯᱮ ᱪᱩᱯᱩᱫ ᱠᱟᱛᱮ ᱪᱩᱨᱩᱡᱟᱭ ᱪᱟᱣᱞᱮ᱾ ᱚᱸᱰᱮ ᱚᱱᱠᱟ ᱢᱮᱱᱛᱮ ᱢᱮᱱ ᱠᱮᱫᱟ ᱡᱮ, ᱱᱚᱜᱼᱚᱭ ᱡᱚᱦᱟᱨ ᱜᱚᱸᱥᱟᱭ ᱵᱟᱹᱯᱩ ᱴᱷᱟᱹᱠᱩᱨ ᱟᱹᱯᱩᱧ ᱛᱤᱧ ᱥᱮ ᱮᱸᱜᱟᱧ ᱛᱤᱧ, ᱡᱟᱦᱟᱸᱭ ᱠᱟᱱ ᱜᱮ, ᱱᱚᱜᱼᱚᱭ ᱛᱮᱦᱮᱧ ᱫᱮᱥ ᱛᱟᱞᱟ ᱫᱤᱥᱚᱢ ᱛᱟᱞᱟ ᱟᱢ ᱩᱢ ᱠᱮᱫ ᱢᱮᱭᱟᱞᱮ, ᱱᱟᱲᱠᱟ ᱠᱮᱫ ᱢᱮᱭᱟᱞᱮ, ᱱᱚᱜᱼᱚᱭ ᱪᱷᱟᱢᱰᱟ ᱞᱟᱛᱟᱨ ᱨᱮ ᱱᱚᱜᱼᱚᱭ ᱪᱟᱣᱞᱮ ᱡᱟᱝ ᱛᱤᱠᱤ ᱪᱟᱣᱞᱮ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱢᱮ᱾ ᱱᱚᱣᱟ ᱛᱮᱜᱮ ᱛᱟᱞᱟ ᱚᱲᱟᱜ ᱟᱥᱚᱱ ᱨᱮ ᱯᱤᱲᱦᱤ ᱯᱤᱲᱦᱤ ᱯᱮ ᱯᱤᱲᱦᱤ ᱵᱚᱞᱚ ᱠᱚ ᱥᱚᱲᱚ ᱠᱚᱜ ᱢᱮ᱾ ᱟᱫᱚ ᱩᱱᱤ ᱠᱚ ᱮᱢ ᱠᱮᱫᱟ, ᱚᱱᱠᱟ ᱨᱟᱱ ᱫᱟᱜ ᱠᱩᱥᱟᱹᱞ ᱫᱟᱜ ᱠᱚ ᱮᱢ ᱠᱮᱫᱟ ᱠᱚ, ᱮᱢᱟ ᱫᱮᱭᱟ ᱠᱚ, ᱦᱟᱺᱰᱤ ᱠᱚ ᱪᱚᱰᱚᱨ ᱠᱮᱫᱟ, ᱢᱟᱱᱮ ᱨᱟᱱ ᱫᱟᱜ ᱠᱩᱥᱟᱹᱞ ᱫᱟᱜ᱾ ᱟᱨ ᱱᱩᱭ ᱢᱮᱨᱚᱢ ᱠᱚ ᱚᱱᱮ ᱯᱮ ᱫᱷᱟᱣ ᱛᱩᱞ ᱟᱹᱪᱩᱨ ᱯᱟᱨᱚᱢ ᱠᱮᱫᱮᱭᱟᱭ᱾ ᱥᱟᱱᱟᱢ ᱨᱮᱜᱮ ᱫᱟᱲᱮ ᱫᱚ ᱯᱟᱨᱚᱢ ᱠᱚᱣᱟ, ᱟᱹᱪᱩᱨ ᱠᱚᱣᱟ᱾ ᱛᱚ ᱯᱟᱨᱚᱢ ᱟᱹᱪᱩᱨ ᱠᱚᱣᱟᱭ ᱯᱮ ᱫᱷᱟᱣ ᱠᱟᱛᱮ᱾ ᱟᱫᱚ ᱱᱩᱭ ᱚᱱᱠᱟ ᱢᱮᱛᱟᱭ ᱠᱟᱱᱟ ᱡᱮ, ᱡᱚᱦᱟᱨ ᱜᱚᱸᱥᱟᱭ ᱵᱟᱹᱯᱩ ᱴᱷᱟᱹᱠᱩᱨ ᱟᱹᱯᱩᱧ ᱛᱤᱧ, ᱥᱮ ᱩᱢᱩᱠ ᱦᱟᱲᱟᱢ ᱥᱮ ᱩᱢᱩᱠ ᱟᱭᱳ ᱛᱤᱧ, ᱧᱩᱛᱩᱢ ᱠᱚ ᱞᱟᱹᱭ ᱛᱟᱭᱟ, ᱧᱩᱛᱩᱢ ᱫᱚ ᱚᱵᱚᱥᱥᱳᱭ ᱠᱚ ᱞᱟᱹᱭᱟ ᱡᱮ, ᱢᱟ ᱱᱚᱜᱼᱚᱭ ᱛᱮᱦᱮᱧ ᱟᱞᱮ ᱵᱷᱟᱸᱰᱟᱱ ᱧᱩᱛᱩᱢ ᱛᱮ ᱱᱚᱜᱼᱚᱭ ᱯᱩᱱ ᱠᱟᱴᱟ ᱫᱟᱲᱮ ᱞᱮ ᱮᱢᱟᱢ ᱠᱟᱱ, ᱱᱚᱣᱟ ᱛᱮᱜᱮ ᱡᱚᱢ ᱨᱟᱡᱽ ᱦᱩᱫᱩᱲ ᱫᱟᱥᱮᱱ ᱠᱚ ᱞᱟᱲᱟᱫᱚᱜ ᱦᱟᱞᱟᱫᱚᱜ ᱠᱚᱜ ᱢᱮ᱾ ᱱᱚᱣᱟ ᱛᱮᱜᱮ ᱛᱟᱞᱟ ᱚᱲᱟᱜ ᱟᱥᱚᱱ ᱛᱮ ᱯᱤᱲᱦᱤ ᱯᱤᱲᱦᱤ ᱯᱮ ᱯᱤᱲᱦᱤ ᱵᱚᱞᱚ ᱠᱚ ᱥᱚᱲᱚ ᱠᱚᱜ ᱢᱮ᱾ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱮᱞᱮ ᱠᱚᱜ ᱢᱮ᱾ ᱢᱟᱱᱮ ᱮᱭᱟᱭ ᱥᱟᱛᱮ ᱮᱭᱟᱭ ᱠᱩᱰᱟᱹᱢ ᱟᱞᱚᱢ ᱛᱟᱦᱮᱱᱟ, ᱟᱞᱚᱢ ᱞᱮᱲᱠᱤ ᱵᱤᱞᱪᱤᱭᱟ᱾ ᱛᱟᱞᱟ ᱚᱲᱟᱜ ᱟᱥᱚᱱ ᱨᱮ ᱦᱚᱱ ᱠᱚ ᱦᱚᱯᱚᱱ ᱠᱚ ᱱᱟᱹᱛ ᱠᱟᱹᱨ ᱠᱚ ᱢᱟ ᱟᱢ ᱧᱮᱞ ᱠᱟᱠᱚ ᱫᱳᱜ ᱫᱟᱨᱟᱢ ᱠᱟᱠᱚᱣᱟᱢ ᱜᱚᱸᱥᱟᱭ᱾ ᱛᱟᱦᱞᱮ ᱩᱱᱤ ᱢᱮᱨᱚᱢ ᱮ ᱟᱹᱛᱤᱧ ᱠᱮᱫᱟ, ᱟᱹᱛᱤᱧᱟ, ᱚᱱᱟ ᱛᱮᱜᱮ ᱚᱱᱟ ᱯᱟᱞᱟ ᱦᱚᱸ ᱵᱟᱝ ᱞᱟᱜᱟᱜᱼᱟ᱾ ᱚᱱᱟ ᱱᱮᱢᱟᱪᱟᱨ ᱛᱟᱦᱮᱱ ᱠᱷᱟᱱ ᱫᱚ ᱚᱱᱟ ᱪᱟᱣᱞᱮ ᱨᱮᱜᱮ ᱢᱮᱨᱚᱢ ᱟᱹᱛᱤᱧᱟ᱾ ᱛᱟᱦᱞᱮ ᱩᱱᱤ ᱢᱮᱨᱚᱢ ᱟᱹᱛᱤᱧ ᱠᱮᱫᱟ, ᱢᱟᱱᱮ ᱩᱱᱤ ᱡᱟᱦᱟᱸ ᱠᱩᱴᱟᱹᱢ ᱠᱮᱫᱮᱭᱟ ᱠᱚ, ᱡᱟᱶᱟᱭ ᱡᱟᱦᱟᱸᱭ ᱠᱩᱴᱟᱹᱢᱮᱫ ᱠᱚᱫᱚ ᱟᱠᱚᱨᱮᱱ ᱢᱤᱥᱨᱟᱛ ᱡᱟᱶᱟᱭ ᱥᱮ ᱟᱡ ᱛᱮᱧᱟᱝ, ᱡᱮᱢᱚᱱ ᱩᱱᱤ ᱡᱟᱦᱟᱸᱭ ᱜᱚᱡ ᱜᱩᱨ ᱟᱠᱟᱱ ᱱᱩᱭ ᱨᱮᱱ ᱡᱟᱶᱟᱭ ᱜᱚᱢᱠᱮ, ᱱᱩᱭ ᱚᱸᱰᱮ ᱠᱩᱴᱟᱹᱢᱮᱫ ᱠᱚᱣᱟᱭ᱾ ᱦᱟᱱᱮ ᱮᱱ ᱦᱤᱞᱳᱜ ᱠᱩᱴᱟᱹᱢ ᱡᱟᱶᱟᱭ ᱠᱟᱫᱮᱭᱟ, ᱠᱩᱴᱟᱹᱢ ᱛᱟᱞᱟ ᱠᱟᱫᱮᱭᱟ ᱵᱚᱸᱜᱟ ᱠᱚ ᱥᱮᱫ, ᱱᱩᱭ ᱩᱱᱤ ᱠᱩᱴᱟᱹᱢᱮᱫ ᱠᱚᱣᱟᱭ, ᱠᱩᱴᱟᱹᱢ ᱠᱟᱛᱮ ᱢᱟᱭᱟᱝ ᱠᱚ ᱡᱚᱨᱚ ᱠᱮᱫᱟ᱾ ᱟᱨ ᱱᱩᱠᱩ ᱚᱪᱚᱜ ᱠᱟᱫᱮᱭᱟ ᱠᱚ᱾ ᱛᱟᱦᱞᱮ ᱱᱩᱠᱩ ᱡᱟᱦᱟᱸᱭ ᱟᱛᱳ ᱨᱮᱱ ᱦᱚᱲ ᱠᱚ ᱠᱚ ᱟᱹᱜᱩ ᱟᱠᱟᱫ ᱠᱚᱫᱚ ᱥᱤᱢ ᱠᱚ, ᱯᱮᱲᱟ ᱠᱚ, ᱯᱟᱹᱲᱦᱟᱹ ᱠᱚ, ᱡᱚᱛᱚ ᱱᱩᱭ ᱡᱟᱦᱟᱸᱭ ᱜᱚᱡ ᱜᱩᱨ ᱟᱠᱟᱱ ᱦᱚᱲᱟᱜ ᱱᱩᱭᱟᱜ ᱠᱷᱚᱸᱰ ᱨᱮᱠᱚ ᱟᱹᱛᱤᱧ ᱠᱚᱣᱟ ᱠᱚ᱾ ᱚᱸᱰᱮ ᱱᱩᱠᱩ ᱯᱟᱹᱣᱨᱟᱹ ᱵᱟᱠᱚ ᱪᱚᱰᱚᱨᱟ᱾ ᱡᱟᱦᱟᱸ ᱦᱟᱺᱰᱤ ᱮ ᱟᱹᱜᱩ ᱠᱟᱫᱟ ᱱᱩᱭ, ᱚᱱᱟ ᱦᱟᱺᱰᱤ ᱜᱮᱠᱚ ᱮᱢᱟ᱾ ᱯᱟᱹᱣᱨᱟᱹ ᱵᱟᱠᱚ ᱟᱹᱜᱩᱭᱟ, ᱢᱚᱛᱞᱚᱵ ᱦᱩᱭᱩᱜ ᱠᱟᱱᱟ ᱯᱟᱹᱣᱨᱟᱹ ᱫᱚ ᱟᱵᱚ ᱫᱚ ᱚᱱᱟ ᱫᱚ ᱨᱮᱱᱟᱜ ᱠᱳᱱᱳ ᱵᱟᱠᱷᱮᱲ ᱨᱮᱱᱟᱜ ᱪᱮᱫ ᱦᱚᱸ ᱵᱟᱹᱱᱩᱜᱼᱟ᱾ ᱟᱵᱚ ᱫᱚ ᱯᱟᱹᱣᱨᱟᱹ ᱫᱚ ᱚᱠᱚᱭ ᱟᱹᱵᱽᱲᱤ ᱥᱟᱹᱵᱽᱲᱤ ᱛᱮ ᱫᱚᱦᱚ ᱠᱟᱫᱟ, ᱡᱮᱴᱷᱮ ᱛᱮ ᱫᱚᱦᱚ ᱠᱟᱫᱟ, ᱱᱮᱢᱟᱪᱟᱨ ᱠᱟᱛᱮ ᱵᱟᱝ ᱫᱚᱦᱚ ᱠᱟᱱᱟ, ᱰᱚᱢ ᱪᱚ ᱦᱟᱺᱰᱤ ᱪᱚ ᱛᱩᱲᱩᱠ ᱪᱚ ᱪᱤᱞᱤ ᱪᱚᱭ ᱫᱚᱦᱚ ᱠᱟᱫᱟ, ᱚᱱᱟ ᱫᱚ ᱱᱚᱣᱟ ᱟᱵᱚ ᱵᱟᱵᱚᱱ ᱪᱩᱨᱩᱡᱟ᱾ ᱚᱱᱟ ᱫᱚ ᱦᱟᱹᱱᱤ ᱡᱟᱦᱟᱸ ᱟᱵᱚ ᱦᱚᱲ ᱫᱚᱵᱚᱱ ᱮᱲᱮ ᱫᱟᱲᱮᱭᱟᱠᱚᱣᱟ, ᱜᱚᱡ ᱦᱚᱲ ᱫᱚ ᱵᱟᱢ ᱮᱲᱮ ᱫᱟᱲᱮᱭᱟᱭᱟ᱾ ᱛᱟᱦᱞᱮ ᱱᱚᱣᱟ ᱛᱮ ᱟᱵᱚ ᱵᱷᱤᱛᱟᱹᱨ ᱨᱮ ᱱᱚᱜᱼᱚ ᱱᱟ ᱪᱟᱣᱞᱮ ᱜᱮ ᱛᱮᱜᱮ ᱵᱚᱱ ᱵᱷᱤᱛᱟᱹᱨ ᱵᱚᱱ ᱵᱟᱭᱮᱭᱟ᱾ ᱛᱟᱦᱞᱮ ᱡᱟᱦᱟᱸ ᱟᱹᱵᱽᱲᱤ ᱥᱟᱹᱵᱽᱲᱤᱭᱟᱜ ᱢᱮᱱᱟᱜ ᱫᱚ ᱚᱱᱟ ᱪᱮᱫᱟᱜ ᱵᱷᱤᱛᱟᱹᱨ ᱨᱮᱵᱚᱱ ᱵᱟᱭᱟ? ᱵᱟᱵᱚᱱ ᱵᱟᱭᱟ᱾ ᱛᱟ ᱚᱱᱟ ᱞᱮᱠᱟᱛᱮ ᱟᱵᱚ ᱚᱱᱮ ᱡᱮ ᱯᱟᱹᱣᱨᱟᱹ ᱟᱹᱜᱩ ᱠᱟᱛᱮ ᱚᱱᱮ ᱫᱚᱢᱮ ᱫᱩᱞᱟ, ᱚᱱᱟ ᱫᱚ ᱟᱵᱚᱣᱟᱜ ᱱᱚᱣᱟ ᱫᱚ ᱥᱮᱨᱣᱟ ᱫᱚ ᱵᱟᱝ ᱠᱟᱱᱟ᱾ ᱛᱟᱦᱞᱮ ᱚᱱᱮ ᱡᱟᱦᱟᱸ ᱦᱟᱺᱰᱤ ᱠᱚ ᱫᱚᱦᱚ ᱟᱠᱟᱫ ᱫᱚ, ᱡᱟᱦᱟᱸ ᱦᱟᱺᱰᱤ ᱠᱚ ᱪᱚᱰᱚᱨᱮᱫ ᱫᱚ, ᱱᱚᱣᱟ ᱫᱚ ᱱᱮᱢᱟᱪᱟᱨ ᱠᱟᱛᱮ ᱫᱚᱦᱚ ᱟᱠᱟᱱᱟ᱾ ᱱᱚᱣᱟ ᱫᱚ ᱚᱱᱠᱟ ᱟᱹᱵᱽᱲᱤ ᱥᱟᱹᱵᱽᱲᱤ ᱵᱟᱝ ᱫᱚᱦᱚ ᱟᱠᱟᱱᱟ᱾ ᱱᱟᱣᱟ ᱴᱩᱠᱩᱡ ᱨᱮ ᱫᱚᱦᱚ ᱟᱠᱟᱱᱟ, ᱡᱟᱦᱟᱸ ᱴᱩᱠᱩᱡ ᱨᱮ ᱦᱮᱸᱫᱮ ᱫᱟᱜᱽ ᱵᱟᱹᱱᱩᱜ, ᱚᱱᱠᱟᱱᱟᱜ ᱨᱮ ᱫᱚᱦᱚ ᱟᱠᱟᱱᱟ᱾ ᱟᱨ ᱚᱱᱟ ᱨᱮᱱᱟᱜ ᱡᱟᱦᱟᱸ ᱨᱟᱥᱟ ᱦᱩᱭᱩᱜ ᱠᱟᱱᱟ, ᱚᱱᱟ ᱨᱟᱥᱟ ᱪᱚᱰᱚᱨᱚᱜ ᱠᱟᱱᱟ᱾ ᱟᱪᱪᱷᱟ, ᱜᱩᱨᱩ ᱵᱟᱵᱟ, ᱱᱚᱰᱮ ᱦᱟᱸᱜ ᱢᱟᱨᱟᱝ ᱵᱩᱨᱩ ᱥᱩᱢᱩᱝ ᱵᱚᱱ ᱦᱚᱦᱚᱣᱟᱭ ᱠᱟᱱᱟ, ᱟᱨ ᱡᱟᱦᱟᱸ ᱱᱩᱠᱩ ᱫᱷᱚᱨᱚᱢ ᱠᱚ, ᱚᱱᱟ ᱥᱟᱶᱛᱮ ᱡᱟᱦᱟᱸ ᱞᱮᱠᱟ ᱡᱟᱦᱮᱨ ᱟᱭᱳ ᱢᱮᱱᱟᱭ ᱛᱟᱵᱚᱱᱟ, ᱱᱩᱠᱩ ᱫᱚ ᱪᱮᱫᱟᱜ ᱵᱟᱵᱚᱱ ᱦᱚᱦᱚ ᱟᱠᱚ ᱠᱟᱱᱟ? ᱵᱟᱝ, ᱟᱵᱚᱣᱟᱜ ᱱᱚᱣᱟ ᱟᱵᱚᱣᱟᱜ ᱥᱟᱱᱛᱟᱲ ᱡᱟᱹᱛᱤ ᱨᱮᱱᱟᱜ ᱥᱟᱹᱨᱤ ᱫᱷᱚᱨᱚᱢ ᱨᱮᱱᱟᱜ ᱥᱮᱨᱣᱟ ᱜᱮ ᱱᱚᱣᱟ ᱠᱟᱱᱟ᱾ ᱞᱤᱴᱟᱹ ᱱᱚᱝᱠᱟ ᱜᱮ ᱢᱮᱱ ᱠᱟᱫ ᱵᱚᱱᱟ, ᱡᱟᱱᱟᱢ ᱨᱮ ᱟᱨ ᱜᱩᱡᱩᱜ ᱨᱮᱫᱚ ᱪᱷᱩᱛ ᱦᱩᱭᱩᱜᱼᱟ᱾ ᱱᱚᱣᱟ ᱪᱷᱩᱛ ᱠᱷᱚᱱ ᱫᱚ ᱵᱩᱨᱩ ᱜᱮ ᱚᱣᱟᱨ ᱫᱟᱲᱮᱭᱟᱵᱚᱱᱟ᱾ ᱡᱟᱦᱮᱨ ᱮᱨᱟ ᱪᱷᱩᱛ ᱵᱟᱭ ᱪᱚᱞᱟ, ᱫᱷᱚᱨᱚᱢ ᱪᱷᱩᱛ ᱵᱟᱭ ᱪᱚᱞᱟ, ᱪᱤᱞᱤ ᱵᱚᱸᱜᱟ ᱦᱚᱸ ᱟᱵᱚ ᱥᱚᱸᱜᱮ ᱪᱷᱩᱛ ᱵᱟᱠᱚ ᱪᱚᱞᱟ᱾ ᱟᱵᱚᱣᱟᱜ ᱡᱟᱱᱟᱢ ᱨᱮ ᱫᱚ ᱚᱱᱟ ᱥᱩᱵᱷᱚ ᱪᱷᱩᱛ, ᱵᱷᱟᱹᱜᱤ, ᱢᱟᱱᱮ ᱢᱚᱡᱽ ᱪᱷᱩᱛ, ᱟᱨ ᱜᱚᱡ ᱜᱩᱨ ᱨᱮᱫᱚ ᱚᱱᱟ ᱫᱚ ᱵᱟᱹᱲᱤᱡ ᱪᱷᱩᱛ᱾ ᱪᱷᱟᱹᱴᱭᱟᱹᱨ ᱨᱮᱱᱟᱜ ᱠᱟᱹᱢᱤ ᱫᱚ ᱦᱩᱭᱩᱜᱼᱟ ᱟᱵᱚ ᱜᱤᱫᱽᱨᱟᱹ ᱵᱟᱹᱥᱭᱟᱹᱢ, ᱟᱨ ᱜᱚᱡ ᱜᱩᱨ ᱨᱮᱱᱟᱜ ᱠᱟᱹᱢᱤ ᱦᱩᱭᱩᱜᱼᱟ ᱥᱤᱸᱜᱟᱹᱲ ᱵᱮᱲᱟ᱾ ᱛᱟᱨᱟᱥᱤᱧ ᱰᱩᱵᱩᱡ ᱟᱠᱟᱱ ᱵᱮᱲᱟ ᱵᱟᱭ ᱰᱩᱵᱩᱡ ᱞᱮᱱᱠᱷᱟᱱ ᱫᱟᱲᱮ ᱠᱩᱴᱟᱹᱢ ᱵᱟᱝ ᱦᱩᱭᱩᱜᱼᱟ᱾ ᱱᱩᱜᱼᱩ ᱱᱩᱭ ᱢᱟᱨᱟᱝ ᱵᱩᱨᱩ ᱜᱮ ᱟᱵᱚ ᱱᱚᱣᱟ ᱵᱮᱯᱟᱨ ᱛᱮ ᱟᱹᱭᱩᱨ ᱵᱚᱱᱟᱭ᱾ ᱱᱚᱣᱟ ᱪᱷᱩᱛ ᱨᱮᱫᱚ ᱟᱵᱚ ᱡᱟᱦᱮᱨ ᱮᱨᱟ ᱪᱷᱩᱛ ᱵᱟᱭ ᱪᱚᱞᱟ᱾ ᱪᱷᱩᱛ ᱱᱩᱠᱩ ᱵᱟᱭ ᱪᱚᱞ ᱠᱷᱟᱹᱛᱤᱨ ᱛᱮᱜᱮ ᱟᱵᱚ ᱡᱚᱢᱥᱤᱢ ᱵᱤᱱᱛᱤ ᱨᱮᱵᱚᱱ ᱵᱚᱞᱚ ᱞᱮᱱᱠᱷᱟᱱ ᱡᱮ ᱟᱹᱠᱤᱱᱟᱜ ᱵᱚᱭᱦᱟ ᱥᱟᱹᱜᱟᱹᱭ ᱨᱮᱱᱟᱜ ᱠᱟᱹᱭᱡᱟᱹ ᱦᱩᱭ ᱞᱮᱱᱟ, ᱟᱡ ᱵᱚᱠᱚᱛ ᱨᱮ ᱞᱟᱜᱟ ᱞᱮᱫᱮᱭᱟ, ᱡᱚᱱᱚᱜ ᱩᱫᱩᱜ ᱟᱫᱮ ᱛᱟᱦᱮᱱ, ᱦᱟᱱᱮ ᱯᱟᱛᱟᱞ ᱯᱩᱨᱤ ᱫᱟᱹᱲ ᱪᱟᱵᱟ ᱞᱮᱫᱟᱭ᱾ ᱱᱚᱣᱟ ᱨᱮᱱᱟᱜ ᱱᱚᱣᱟ ᱡᱚᱢᱥᱤᱢ ᱩᱱᱟᱹᱜ ᱠᱟᱛᱷᱟ ᱢᱮᱱᱟᱜ ᱛᱟᱵᱚᱱᱟ᱾ ᱩᱱᱤ ᱞᱟᱹᱭ ᱠᱮᱫᱟ, "ᱤᱧ ᱫᱚ ᱪᱷᱩᱛ ᱵᱩᱠᱩᱛ ᱵᱟᱹᱧ ᱪᱚᱞᱟ᱾" ᱫᱷᱚᱨᱚᱢ ᱦᱚᱸ ᱪᱷᱩᱸᱛ ᱢᱩᱠᱩᱛ ᱵᱟᱭ ᱪᱚᱞᱟ, ᱚᱠᱚᱭ ᱵᱚᱸᱜᱟ ᱦᱚᱸ ᱪᱷᱩᱸᱛ ᱵᱟᱠᱚ ᱪᱚᱞᱟ᱾ ᱮᱠᱢᱟᱛᱨᱚ ᱢᱟᱨᱟᱝ ᱵᱩᱨᱩ ᱪᱷᱩᱸᱛ ᱮ ᱪᱚᱞᱟ, ᱛᱤᱠᱤ ᱪᱟᱣᱞᱮ ᱨᱮ ᱪᱚᱞᱟᱭ᱾ ᱛᱤᱠᱤ ᱪᱟᱣᱞᱮ ᱛᱮ ᱢᱟᱨᱟᱝ ᱵᱩᱨᱩ ᱱᱚᱣᱟ, ᱚᱱᱟ ᱦᱟᱺᱰᱤ ᱩᱫᱩᱜᱼᱟ ᱛᱤᱠᱤ ᱪᱟᱣᱞᱮ ᱨᱮ᱾ ᱛᱟᱦᱞᱮ ᱚᱱᱟᱨᱮ ᱟᱵᱚ ᱩᱱᱠᱩ ᱫᱤᱥᱚᱢ ᱵᱚᱸᱜᱟ, ᱚᱠᱚᱭ ᱵᱚᱸᱜᱟ ᱦᱚᱸ ᱟᱵᱚ ᱵᱟᱭ ᱚᱣᱟᱨ ᱫᱟᱲᱮᱭᱟᱵᱚᱱᱟ᱾ ᱢᱟᱨᱟᱝ ᱵᱩᱨᱩ ᱥᱮᱫ ᱨᱮ ᱡᱮᱞᱮᱧ ᱰᱟᱦᱟᱨ ᱚᱠᱚᱭ ᱵᱟᱭ ᱚᱥᱚᱛᱚᱜ ᱫᱟᱲᱮᱭᱟᱵᱚᱱᱟ᱾ ᱮᱱᱦᱤᱞᱳᱜ ᱞᱤᱴᱟᱹ ᱜᱮ ᱟᱹᱜᱩᱣᱟᱱ ᱞᱮᱱᱟᱭ᱾ ᱤᱸᱫᱟᱹᱱ ᱥᱤᱧ ᱢᱟᱸᱫᱮᱱ ᱥᱤᱧ ᱛᱮᱜᱮ ᱵᱷᱟᱸᱰᱟᱱ ᱵᱤᱱᱛᱤ ᱨᱮ ᱡᱟᱦᱟᱸ ᱯᱳᱭᱞᱳ ᱢᱟᱹᱱᱢᱤᱭᱟᱜ ᱜᱚᱡ ᱜᱩᱨ ᱢᱩᱨᱢᱩ ᱦᱚᱲᱟᱜ ᱦᱩᱭ ᱞᱮᱱ ᱫᱚ ᱞᱤᱴᱟᱹ, ᱢᱟᱱᱮ ᱢᱟᱨᱟᱝ ᱵᱩᱨᱩ ᱜᱮ ᱱᱩᱠᱤᱱ ᱟᱹᱭᱩᱨ ᱞᱮᱫ ᱠᱤᱱᱟ᱾ ᱚᱸᱰᱮ ᱡᱟᱦᱟᱸᱭ ᱠᱟᱲᱮ ᱵᱚᱸᱜᱟ ᱦᱚᱪᱚ ᱞᱮᱫ ᱠᱤᱱ ᱫᱚ, ᱚᱱᱟ ᱢᱟᱨᱟᱝ ᱵᱩᱨᱩ ᱧᱩᱛᱩᱢ ᱛᱮ ᱵᱚᱸᱜᱟ ᱦᱚᱪᱚ ᱞᱮᱫ ᱠᱤᱱᱟ᱾ ᱟᱡ ᱜᱮ ᱵᱟᱸᱠᱷᱮᱲ ᱮᱫᱟᱭ᱾ ᱦᱚᱲ ᱢᱟ ᱵᱟᱹᱱᱩᱜ ᱠᱚ, ᱤᱸᱫᱟᱹᱱ ᱥᱤᱧ ᱢᱟᱸᱫᱮᱱ ᱥᱤᱧ ᱢᱟ ᱠᱤᱱ ᱱᱟᱵᱟᱞᱚᱠ ᱜᱮ᱾ ᱛᱟᱦᱞᱮ ᱚᱱᱟᱛᱮ ᱟᱵᱚ ᱢᱟᱨᱟᱝ ᱵᱩᱨᱩ ᱜᱮ ᱱᱚᱣᱟ ᱨᱮᱱ ᱫᱚ ᱟᱵᱚ ᱱᱚᱣᱟ ᱟᱸᱜᱤᱵᱷᱟᱨ ᱢᱮᱱᱟᱜ ᱛᱟᱭᱟ᱾ ᱱᱩᱭ ᱜᱮ ᱟᱵᱚ ᱥᱟᱢᱟᱝ ᱵᱚᱱᱟᱭ, ᱱᱩᱭ ᱟᱵᱚ ᱦᱚᱲᱟᱜ ᱡᱚᱛᱚᱭ ᱥᱟᱦᱟᱣ ᱞᱟᱦᱟᱣᱟ, ᱪᱷᱩᱸᱛ ᱵᱩᱠᱩᱛᱮ ᱥᱟᱦᱟᱣᱟ᱾ ᱚᱱᱮ ᱚᱱᱠᱟ ᱠᱟᱛᱮ ᱢᱟᱨᱟᱝ ᱵᱩᱨᱩ ᱜᱮ ᱱᱚᱣᱟ ᱠᱟᱹᱢᱤ ᱦᱚᱨᱟᱭ ᱠᱟᱹᱢᱤᱭᱟ᱾ ᱟᱪᱪᱷᱟ, ᱮᱠᱟᱞ᱾ ᱟᱫᱚ ᱚᱱᱟ ᱥᱤᱢ ᱠᱩᱴᱟᱹᱢ ᱦᱟᱸᱜ ᱦᱩᱭᱱᱟ, ᱟᱨ ᱥᱤᱢ ᱠᱩᱴᱟᱹᱢ ᱨᱮ ᱚᱱᱠᱟ ᱪᱮᱫ ᱪᱮᱫ ᱠᱟᱛᱷᱟ ᱠᱚ ᱵᱟᱹᱠᱤ ᱛᱟᱦᱮᱸᱭᱮᱱᱟ? ᱦᱮᱸ, ᱥᱤᱢ ᱠᱩᱴᱟᱹᱢ ᱨᱮᱫᱚ ᱟᱫᱚ ᱟᱹᱛᱩ ᱨᱮᱱ, ᱚᱲᱟᱜ ᱯᱮᱲᱟ ᱯᱟᱹᱲᱦᱟᱹ ᱨᱮᱱ ᱡᱟᱦᱟᱸᱭ ᱥᱤᱢ ᱢᱮᱱᱟᱜ ᱩᱱᱠᱩ ᱩᱱᱤ ᱴᱷᱮᱱ ᱠᱚ ᱠᱩᱴᱟᱹᱢ ᱠᱚᱣᱟ᱾ ᱱᱩᱭ ᱡᱟᱦᱟᱸᱭ ᱜᱚᱡ ᱜᱩᱨ ᱟᱠᱟᱱ ᱦᱚᱲ ᱴᱷᱮᱱ ᱢᱟᱨᱟᱝ ᱵᱩᱨᱩ ᱟᱨ ᱯᱩᱨᱩᱫᱷᱩᱞ ᱫᱚ ᱟᱫᱚ ᱵᱟᱠᱚ ᱮᱢᱟ ᱠᱤᱱᱟ᱾ ᱚᱱᱟ ᱢᱤᱫ ᱫᱷᱟᱣ ᱡᱟ ᱦᱩᱭ ᱠᱟᱱ ᱤᱱᱟᱹᱜᱮ᱾ ᱛᱟᱦᱞᱮ ᱱᱩᱭ ᱩᱱᱤ ᱠᱚ ᱮᱢᱟ ᱫᱮᱭᱟ, ᱚᱱᱟ ᱮᱢ ᱠᱟᱛᱮ ᱡᱚᱛᱚ ᱠᱩᱴᱟᱹᱢ ᱥᱟᱹᱛ ᱮᱱ ᱠᱷᱟᱱ ᱜᱮ ᱟᱫᱚ ᱱᱩᱠᱩ ᱚᱸᱰᱮ ᱚᱱᱟ ᱫᱟᱜ ᱠᱚ ᱮᱢᱟᱜᱼᱟ᱾ ᱡᱟᱦᱟᱸ ᱞᱚᱴᱟ ᱫᱟᱜ ᱠᱚ ᱪᱚᱰᱚᱨᱟᱜᱼᱟ ᱠᱚ, ᱫᱟᱜ ᱪᱩᱰᱩᱡᱟᱜᱼᱟ ᱠᱚ, ᱯᱳᱭᱞᱳ ᱢᱟᱨᱟᱝ ᱵᱩᱨᱩ, ᱛᱟᱨᱯᱚᱨᱮ ᱯᱩᱨᱩᱫᱷᱩᱞ ᱟᱨ ᱱᱩᱭ ᱜᱚᱡ ᱥᱚᱡ ᱟᱠᱟᱱ ᱫᱟᱜ ᱠᱚ ᱪᱩᱢᱟᱹᱲᱟ ᱟᱹᱪᱩᱨᱟᱜ ᱛᱮ ᱥᱟᱱᱟᱢ ᱦᱚᱲ ᱠᱚ ᱡᱚᱦᱟᱨᱟ᱾ ᱱᱩᱭ ᱡᱟᱦᱟᱸᱭ ᱜᱟᱹᱞᱤᱢᱮ, ᱡᱟᱦᱟᱸᱭ ᱵᱚᱸᱜᱟᱭ, ᱱᱩᱭ ᱢᱟ ᱡᱚᱦᱟᱨᱟᱜ ᱜᱮ, ᱚᱱᱟ ᱥᱟᱶᱛᱮ ᱡᱟᱦᱟᱸᱭ ᱠᱩᱴᱟᱹᱢᱮᱫᱟ ᱩᱱᱤ ᱵᱚᱭᱦᱟ ᱠᱚ, ᱟᱠᱚᱨᱮᱱ ᱵᱚᱝᱥᱚ ᱠᱚ, ᱜᱤᱫᱟᱹᱨ ᱠᱚ, ᱯᱤᱫᱟᱹᱨ ᱠᱚ, ᱥᱟᱱᱟᱢ ᱦᱚᱲ ᱠᱚ ᱡᱚᱦᱟᱨᱟ᱾ ᱠᱟᱨᱚᱱ ᱩᱱᱠᱩ ᱱᱤᱛ ᱱᱚᱜᱼᱚ ᱵᱚᱸᱜᱟ ᱵᱩᱨᱩ ᱨᱮᱱᱟᱜ ᱠᱟᱹᱢᱤ ᱚᱲᱟᱜ ᱵᱷᱤᱛᱟᱹᱨ ᱛᱮ ᱵᱚᱞᱚᱱᱟ, ᱩᱱᱤ ᱠᱚ ᱵᱟᱭ ᱠᱟᱱᱟ ᱠᱚ᱾ ᱛᱟᱦᱞᱮ ᱚᱸᱰᱮ ᱚᱱᱠᱟ ᱥᱟᱹᱛ ᱮᱱ ᱠᱷᱟᱱ ᱫᱚ ᱮᱵᱟᱨ ᱩᱱᱠᱩ ᱤᱭᱟᱹ ᱠᱚ ᱥᱟᱹᱛ ᱠᱮᱫ ᱠᱚᱣᱟ ᱠᱚ, ᱵᱚᱦᱚᱜ ᱠᱚ ᱦᱟᱹᱴᱤᱧᱟ, ᱵᱚᱦᱚᱜ ᱠᱚ ᱚᱸᱰᱮ ᱠᱷᱚᱱ ᱠᱚ ᱜᱮᱫ ᱚᱪᱚᱜᱟ᱾ ᱛᱤᱱᱟᱹᱜ ᱥᱤᱢᱟᱜ ᱡᱟᱦᱟᱸ ᱵᱚᱦᱚᱜ, ᱱᱚᱣᱟ ᱥᱟᱱᱟᱢ ᱵᱚᱦᱚᱜ ᱟᱨ ᱱᱩᱠᱤᱱ ᱢᱮᱨᱚᱢ ᱡᱟᱦᱟᱸ ᱵᱚᱦᱚᱜ ᱢᱮᱱᱟᱜ ᱫᱚ, ᱢᱮᱨᱚᱢᱟᱜ ᱵᱚᱦᱚᱜ, ᱟᱨ ᱵᱟᱞᱟ ᱥᱟᱠᱟ ᱨᱮᱱ ᱡᱩᱫᱤ ᱦᱚᱲ ᱠᱚ ᱦᱮᱡ ᱞᱮᱱᱠᱷᱟᱱ ᱫᱚ ᱵᱟᱞᱟ ᱥᱟᱠᱟ ᱨᱮ ᱟᱞᱟᱫᱟ ᱠᱷᱚᱸᱰ ᱵᱮᱱᱟᱣ ᱦᱩᱭᱩᱜᱼᱟ᱾ ᱵᱟᱞᱟ ᱥᱟᱠᱟ ᱫᱚ ᱱᱚᱣᱟ ᱟᱠᱚᱣᱟᱜ ᱡᱟᱦᱟᱸ ᱚᱲᱟᱜ ᱨᱮᱱᱟᱜ ᱠᱷᱚᱸᱰ ᱨᱮ ᱵᱟᱝ ᱦᱩᱭᱩᱜᱼᱟ᱾ ᱵᱟᱞᱟ ᱥᱟᱠᱟ ᱫᱚ ᱢᱮᱨᱚᱢᱮ ᱦᱤᱡᱩᱜᱼᱟ, ᱟᱫᱚ ᱮᱴᱟᱜ ᱡᱤᱱᱤᱥ ᱫᱚ ᱵᱟᱠᱚ ᱦᱤᱡᱩᱜᱼᱟ᱾ ᱛᱟᱦᱞᱮ ᱱᱩᱭ ᱵᱟᱞᱟ ᱥᱟᱠᱟ ᱨᱮᱱ ᱡᱟᱦᱟᱸᱭ ᱵᱟᱞᱟ ᱢᱮᱨᱚᱢ, ᱚᱱᱟ ᱩᱱᱠᱩ ᱚᱱᱠᱟ ᱚᱱᱟ ᱤᱱᱟᱹ ᱢᱩᱪᱟᱹᱫ ᱛᱟᱭᱚᱢ ᱜᱮ ᱡᱮ ᱵᱟᱞᱟ ᱢᱮᱨᱚᱢ ᱵᱟᱝ ᱤᱭᱟᱹ ᱯᱚᱨᱡᱚᱱᱛᱚ ᱱᱚᱣᱟ ᱵᱟᱠᱚ ᱜᱚᱰ ᱡᱚᱦᱟᱨᱟ᱾ ᱛᱟᱦᱞᱮ ᱵᱟᱞᱟ ᱢᱮᱨᱚᱢ ᱟᱹᱛᱤᱧ ᱥᱟᱹᱛ ᱮᱱᱟ, ᱚᱱᱟ ᱯᱟᱥ ᱨᱮᱠᱚ ᱟᱹᱛᱤᱧ ᱜᱮᱭᱟ᱾ ᱛᱟᱦᱞᱮ ᱚᱱᱟ ᱠᱟᱹᱢᱤ ᱥᱟᱹᱛ ᱮᱱᱟ, ᱱᱩᱠᱩ ᱨᱚ ᱜᱮᱫ ᱠᱮᱫ ᱠᱚᱣᱟ ᱠᱚ, ᱵᱚᱦᱚᱜ ᱠᱚ ᱤᱭᱟᱹ ᱠᱮᱫᱟ᱾ ᱛᱟᱦᱞᱮ ᱩᱱᱠᱩ ᱢᱮᱨᱚᱢ ᱠᱚᱣᱟᱜ ᱵᱚᱦᱚᱜ ᱢᱤᱫᱴᱷᱮᱱ ᱠᱚ ᱟᱞᱟᱫᱟ ᱠᱚ ᱤᱭᱟᱹ ᱠᱮᱫᱟ, ᱢᱤᱫᱴᱟᱝ ᱴᱩᱠᱩᱡ ᱨᱮᱠᱚ ᱥᱳᱲᱮ ᱠᱮᱫᱟ, ᱟᱨ ᱱᱟᱣᱟ ᱴᱩᱠᱩᱡ ᱨᱮ, ᱟᱨ ᱩᱱᱤ ᱢᱟᱨᱟᱝ ᱵᱩᱨᱩ ᱜᱩᱲ ᱥᱚᱢᱮᱛ ᱩᱱᱤᱭᱟᱜ ᱵᱚᱦᱚᱜ ᱟᱨ ᱡᱚᱛᱚ ᱡᱟ ᱫᱟᱲᱮ ᱠᱚ ᱛᱤᱧ ᱠᱟᱱ ᱱᱩᱠᱩᱣᱟᱜ ᱵᱚᱦᱚᱜ ᱟᱨ ᱢᱤᱫᱴᱟᱝ ᱴᱩᱠᱩᱡ ᱨᱮᱠᱚ ᱥᱳᱲᱮ ᱠᱮᱫᱟ᱾ ᱫᱤᱭᱮ ᱱᱚᱜᱼᱚ ᱱᱚᱣᱟ ᱛᱮᱜᱮ ᱪᱮᱫ ᱠᱚ ᱥᱳᱲᱮ ᱢᱩᱫᱽᱨᱮ ᱱᱚᱜᱼᱚᱭ ᱡᱟᱦᱟᱸ ᱠᱚ ᱪᱟᱣᱞᱮ ᱠᱚ ᱩᱵ ᱱᱚᱰᱮ ᱠᱚ ᱯᱩᱸᱡᱤ ᱠᱚ ᱪᱟᱞ ᱞᱮᱫ ᱫᱚ, ᱡᱟᱦᱟᱸ ᱨᱮ ᱯᱟᱛᱲᱟ ᱪᱮᱛᱟᱱ ᱨᱮ ᱢᱟᱭᱟᱢ ᱠᱚ ᱡᱚᱨᱚ ᱞᱮᱫ ᱫᱚ, ᱚᱱᱮ ᱚᱱᱟ ᱪᱟᱣᱞᱮ ᱟᱨ ᱠᱚ ᱱᱩᱠᱩ ᱯᱩᱨᱩᱫᱷᱩᱞ ᱟᱨ ᱱᱩᱭ ᱢᱟᱨᱟᱝ ᱵᱩᱨᱩ ᱟᱨ ᱯᱩᱨᱩᱫᱷᱩᱞᱟᱜ ᱪᱟᱣᱞᱮ ᱫᱚ ᱚᱱᱟ ᱵᱚᱦᱚᱜ ᱥᱳᱲᱮ ᱨᱮᱠᱚ ᱢᱮᱥᱟᱭᱟ, ᱥᱤᱢ ᱵᱚᱦᱚᱜ ᱥᱳᱲᱮ ᱨᱮ, ᱢᱟᱨᱟᱝ ᱵᱩᱨᱩᱣᱟᱜ ᱜᱩᱲ ᱥᱚᱢᱮᱛ ᱡᱟᱦᱟᱸ ᱵᱚᱦᱚᱜ ᱢᱮᱱᱟᱜ ᱫᱚ, ᱟᱨ ᱱᱩᱭ ᱢᱮᱨᱚᱢᱟᱜ ᱵᱚᱦᱚᱜ ᱨᱮᱱᱟᱜ ᱡᱟᱦᱟᱸ ᱱᱩᱭ ᱡᱟᱦᱟᱸᱭ ᱠᱚ ᱵᱷᱟᱸᱰᱟᱱᱮ ᱠᱟᱱ ᱫᱚ, ᱱᱩᱭᱟᱜ ᱡᱟᱦᱟᱸ ᱪᱟᱣᱞᱮ ᱪᱩᱨᱩᱡ ᱟᱠᱟᱱ ᱫᱚ, ᱚᱱᱟ ᱫᱚ ᱩᱱᱤ ᱩᱱᱠᱩ ᱢᱮᱨᱚᱢ ᱵᱚᱦᱚᱜ ᱨᱮᱠᱚ ᱥᱳᱲᱮ ᱫᱚ, ᱚᱱᱟ ᱨᱮᱠᱚ ᱢᱮᱥᱟᱭᱟ ᱟᱨ ᱪᱟᱣᱞᱮ ᱠᱚ ᱮᱢ ᱥᱟᱸᱜᱮᱭᱟᱜ ᱛᱮᱠᱚ ᱥᱳᱲᱮᱭᱟ᱾ ᱱᱚᱣᱟ ᱥᱳᱲᱮ ᱡᱚᱠᱷᱚᱱ ᱜᱮ ᱥᱟᱹᱛ ᱮᱱᱟ, ᱛᱟᱦᱞᱮ ᱱᱩᱠᱩ ᱡᱟᱦᱟᱸᱭ ᱫᱷᱤᱨᱤ ᱚᱲᱟᱜ ᱨᱮ ᱡᱟᱦᱟᱸᱭ ᱵᱚᱸᱜᱟ ᱠᱮᱫ ᱛᱟᱠᱚ ᱫᱚ, ᱱᱩᱠᱩ ᱟᱠᱚ ᱵᱚᱝᱥᱚ ᱠᱚ, ᱡᱟᱶᱟᱭ ᱡᱚᱛᱚ ᱠᱚ ᱵᱚᱞᱚᱱᱟ ᱵᱷᱤᱛᱟᱹᱨ ᱛᱮ᱾ ᱭᱩ ᱛᱟᱠᱚ ᱠᱚ ᱤᱥᱤᱱᱟ, ᱵᱟᱹᱦᱩ ᱠᱚ ᱩᱱᱤ ᱨᱮᱱ ᱡᱟᱦᱟᱸᱭ ᱮᱨᱟ, ᱩᱱᱠᱩ ᱚᱱᱟ ᱥᱳᱲᱮ ᱠᱚ ᱤᱥᱤᱱ ᱠᱮᱫᱟ᱾ ᱡᱟᱦᱟᱸ ᱯᱳᱭᱞᱳ ᱵᱟᱨᱭᱟ ᱥᱤᱢ ᱨᱮᱱᱟᱜ ᱡᱟᱦᱟᱸ ᱥᱳᱲᱮ ᱫᱚ ᱚᱸᱰᱮ ᱚᱲᱟᱜ ᱵᱷᱤᱛᱟᱹᱨ ᱨᱮ ᱚᱱᱠᱟ ᱜᱮᱠᱚ ᱵᱚᱸᱜᱟᱭᱟ᱾ ᱚᱱᱠᱟ ᱥᱟᱠᱟᱢ ᱠᱚ ᱟᱴᱮᱫᱟ, ᱚᱱᱟ ᱥᱟᱠᱟᱢ ᱯᱩᱵ ᱥᱮᱫ ᱠᱚ ᱵᱷᱤᱴᱩᱣᱟᱹᱜᱟ᱾ ᱱᱚᱣᱟ ᱢᱤᱫᱴᱟᱝ ᱢᱤᱫᱴᱟᱝ ᱥᱟᱨᱡᱚᱢ ᱥᱟᱠᱟᱢ, ᱯᱮᱭᱟ ᱥᱟᱨᱡᱚᱢ ᱥᱟᱠᱟᱢ ᱠᱚ ᱟᱴᱮᱫᱟ᱾ ᱯᱳᱭᱞᱳ ᱟᱭᱟᱜ ᱞᱮᱸᱜᱟ ᱫᱷᱟᱨᱮ ᱨᱮ, ᱛᱟᱨᱯᱚᱨᱮ ᱛᱟᱞᱟ ᱨᱮ, ᱛᱟᱨᱯᱚᱨᱮ ᱢᱩᱪᱟᱹᱫ ᱨᱮ ᱱᱩᱭ ᱜᱚᱡ ᱥᱚᱡ ᱟᱠᱟᱱ ᱦᱚᱲᱟᱜ᱾ ᱛᱟᱦᱞᱮ ᱚᱱᱟ ᱡᱟᱦᱟᱸ ᱥᱤᱢ ᱨᱮᱱᱟᱜ ᱡᱟᱦᱟᱸ ᱥᱳᱲᱮ, ᱩᱱᱠᱤᱱ ᱫᱚ ᱚᱱᱟ ᱢᱟᱨᱟᱝ ᱵᱩᱨᱩ ᱟᱨ ᱯᱩᱨᱩᱫᱷᱩᱞ ᱚᱱᱟ ᱠᱚ ᱮᱢᱟᱫ ᱠᱤᱱᱟᱹ᱾ ᱟᱨ ᱢᱩᱪᱟᱹᱫ ᱨᱮᱱᱟᱜ ᱫᱚ ᱱᱩᱭ ᱡᱟᱦᱟᱸᱭ ᱜᱚᱡ ᱟᱠᱟᱱ, ᱡᱟᱦᱟᱸᱭ ᱠᱚ ᱵᱷᱟᱸᱰᱟᱱ ᱟᱠᱟᱱ, ᱩᱱᱤ ᱠᱚ ᱢᱮᱛᱟᱭᱟ᱾ ᱢᱟᱨᱟᱝ ᱵᱩᱨᱩᱣᱟᱜ ᱧᱩᱛᱩᱢ ᱛᱮ ᱮᱢ ᱠᱟᱛᱮ ᱱᱩᱠᱩ ᱱᱚᱣᱟ ᱵᱟᱠᱷᱮᱲᱟ, ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱟᱦᱮᱱ ᱫᱮᱥ ᱛᱟᱞᱟ ᱫᱤᱥᱚᱢ ᱛᱟᱞᱟ ᱵᱷᱟᱸᱰᱟᱱ ᱧᱩᱛᱩᱢ ᱛᱮ ᱫᱟᱲᱮ ᱟᱹᱛᱤᱧ ᱠᱟᱛᱮ ᱤᱥᱤᱱ ᱵᱟᱥᱟᱝ ᱠᱮᱫᱟᱞᱮ, ᱥᱳᱲᱮ ᱠᱮᱫᱟᱞᱮ, ᱚᱱᱟᱛᱮ ᱱᱚᱜᱼᱚᱭ ᱛᱟᱞᱟ ᱚᱲᱟᱜ ᱟᱥᱚᱱ ᱛᱮᱞᱮ, ᱵᱟᱹᱯᱩ ᱴᱷᱟᱹᱠᱩᱨᱟᱜ ᱠᱩᱧ ᱛᱮᱞᱮ ᱵᱟᱭᱮ ᱠᱟᱱᱟ, ᱟᱢ ᱦᱚᱸᱞᱮ ᱮᱢᱟᱢ ᱠᱟᱱᱟ, ᱢᱟ ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱢᱮ᱾ ᱱᱩᱭ ᱟᱹᱭᱩᱨ ᱠᱟᱜ ᱥᱩᱛᱩᱜ ᱠᱟᱜ ᱢᱮ, ᱛᱟᱞᱟ ᱚᱲᱟᱜ ᱟᱥᱚᱱ ᱨᱮ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱮᱨᱮᱫ ᱵᱩᱨᱩ ᱥᱟᱶ ᱟᱨ ᱢᱤᱞᱮ ᱠᱟᱭ ᱜᱚᱴᱮ ᱠᱟᱭ ᱢᱮᱥᱮ᱾ ᱟᱫᱚ ᱩᱱᱤ ᱚᱱᱟ ᱚᱱᱮ ᱪᱩᱨᱩᱡ ᱠᱮᱫᱟ, ᱟᱞᱮ ᱞᱩ ᱞᱮᱫᱟ, ᱟᱞᱮ ᱠᱚ ᱞᱩ ᱠᱟᱫᱟ᱾ ᱟᱵᱟᱨ ᱯᱩᱨᱩᱫᱷᱩᱞ ᱠᱚᱠᱚ ᱮᱢᱟᱫ ᱠᱚᱣᱟ, ᱚᱱᱠᱟ ᱠᱚ ᱵᱟᱠᱷᱮᱲ ᱠᱮᱫᱟ ᱡᱮ ᱱᱚᱜᱼᱚᱭ ᱫᱮ ᱜᱚᱸᱥᱟᱭ, ᱡᱚᱦᱟᱨ ᱜᱚᱸᱥᱟᱭ, ᱟᱞᱮᱨᱮᱱ ᱯᱩᱨᱩᱫᱷᱩᱞ ᱠᱚ ᱱᱚᱜᱼᱚᱭ ᱛᱮᱦᱮᱧ ᱫᱮᱥ ᱛᱟᱞᱟ ᱫᱤᱥᱚᱢ ᱛᱟᱞᱟ ᱪᱷᱟᱢᱰᱟ ᱞᱟᱛᱟᱨ ᱨᱮ ᱫᱟᱲᱮ ᱟᱹᱛᱤᱧ ᱠᱟᱛᱮ ᱤᱥᱤᱱ ᱵᱟᱥᱟᱝ ᱠᱮᱫᱟᱞᱮ, ᱛᱤᱠᱤ ᱪᱟᱣᱞᱮ ᱞᱮ ᱥᱳᱲᱮ ᱠᱮᱫᱟᱞᱮ, ᱱᱚᱜᱼᱚᱭ ᱚᱱᱟᱜᱮ ᱛᱟᱞᱟ ᱚᱲᱟᱜ ᱟᱥᱚᱱ ᱨᱮᱯᱮ ᱮᱢᱟ ᱯᱮ ᱠᱟᱱ, ᱢᱟ ᱟᱛᱟᱝ ᱠᱟᱜ ᱛᱮᱞᱟ ᱠᱟᱜ ᱯᱮ᱾ ᱟᱯᱮ ᱱᱚᱣᱟ ᱛᱮᱜᱮ ᱱᱩᱭ ᱫᱟᱜ ᱟᱠᱟᱱ ᱫᱚᱲᱚᱢ ᱠᱟᱱ ᱟᱞᱮ ᱚᱲᱟᱜ ᱨᱮ ᱵᱟᱭ ᱠᱟᱱ ᱵᱟᱹᱵᱩ ᱴᱷᱟᱹᱠᱩᱨ ᱟᱹᱵᱩᱧ ᱛᱤᱧ ᱛᱟᱞᱟ ᱚᱲᱟᱜ ᱟᱥᱚᱱ ᱨᱮ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱭ ᱵᱩᱨᱩ ᱥᱟᱭ ᱢᱤᱞᱮ ᱠᱟᱭ ᱜᱚᱴᱮ ᱠᱟᱭ ᱯᱮ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱢᱩᱪᱟᱹᱫ ᱨᱮᱱᱟᱜ ᱡᱟᱦᱟᱸ ᱵᱚᱦᱚᱜ ᱠᱚ ᱥᱚᱲᱮ ᱟᱠᱟᱫᱟ ᱟᱨ ᱢᱤᱫᱴᱟᱝ ᱴᱩᱠᱩᱡ ᱨᱮᱱᱟᱜ, ᱚᱱᱟ ᱢᱮᱨᱚᱢ ᱵᱚᱦᱚᱜ, ᱚᱱᱟ ᱵᱚᱦᱚᱜ ᱮᱢ ᱠᱟᱛᱮ ᱱᱩᱭ ᱦᱚᱲ ᱠᱚ ᱮᱢᱟᱭ ᱠᱟᱱᱟ, ᱡᱚᱦᱟᱨ ᱜᱚᱸᱥᱟᱭ, ᱵᱟᱹᱵᱩ ᱴᱷᱟᱹᱠᱩᱨ ᱟᱹᱯᱩᱧ ᱛᱤᱧ ᱥᱮ ᱮᱸᱜᱟᱧ ᱛᱤᱧ ᱥᱮ ᱡᱟᱦᱟᱸᱭ ᱧᱩᱛᱩᱢ ᱠᱟᱱᱟᱭ, ᱱᱚᱜᱼᱚᱭ ᱛᱮᱦᱮᱧ ᱫᱮᱥ ᱛᱟᱞᱟ ᱫᱤᱥᱚᱢ ᱛᱟᱞᱟ ᱪᱷᱟᱢᱰᱟ ᱞᱟᱛᱟᱨ ᱨᱮ ᱱᱚᱜᱼᱚᱭ ᱵᱷᱟᱸᱰᱟᱱ ᱧᱩᱛᱩᱢ ᱛᱮᱞᱮ ᱮᱢᱟᱫ ᱢᱮᱭᱟ, ᱱᱚᱜᱼᱚᱭ ᱛᱮᱦᱮᱧ ᱥᱚᱲᱮ ᱠᱮᱫᱟᱞᱮ, ᱤᱥᱤᱱ ᱠᱮᱫᱟᱞᱮ, ᱵᱟᱥᱟᱝ ᱠᱮᱫᱟᱞᱮ, ᱱᱚᱣᱟ ᱛᱮᱜᱮ ᱛᱟᱞᱟ ᱚᱲᱟᱜ ᱟᱥᱚᱱ ᱛᱮᱞᱮ ᱵᱟᱭᱮᱫ ᱢᱮᱭᱟ᱾ ᱛᱟᱞᱟ ᱚᱲᱟᱜ ᱟᱥᱚᱱ ᱨᱮ ᱯᱤᱲᱦᱤ ᱯᱤᱲᱦᱤ ᱯᱮ ᱯᱤᱲᱦᱤ ᱵᱚᱸᱜᱟ ᱥᱟᱶ ᱵᱩᱨᱩ ᱥᱟᱶ ᱢᱮᱞᱮ ᱠᱚᱜ ᱜᱩᱴᱮ ᱠᱚᱜ ᱢᱮ ᱜᱚᱸᱥᱟᱭ᱾ ᱮᱭᱟᱭ ᱥᱟᱛᱚ ᱮᱭᱟᱭ ᱠᱩᱰᱟᱹᱢ ᱟᱞᱚᱢ ᱨᱮᱵᱮᱫ ᱠᱚᱜᱼᱟ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ, ᱩᱱᱤ ᱠᱚ ᱡᱚᱦᱟᱨ᱾ ᱚᱱᱠᱟ ᱱᱮᱦᱚᱨ ᱟᱛᱮ ᱩᱱᱤ ᱠᱚ ᱞᱟᱹᱭᱟ᱾ ᱛᱟᱦᱞᱮ ᱚᱱᱟ ᱥᱚᱲᱮ ᱠᱚ ᱚᱱᱠᱟ ᱠᱚ ᱥᱚᱲᱮ ᱠᱮᱫᱟ, ᱮᱠᱮᱱ ᱠᱚᱲᱟ ᱦᱚᱯᱚᱱ ᱚᱱᱟ ᱵᱚᱦᱚᱜ ᱥᱚᱲᱮ ᱫᱚᱠᱚ ᱡᱚᱢᱟ᱾ ᱛᱟᱦᱞᱮ ᱠᱩᱲᱤ ᱦᱚᱯᱚᱱ ᱡᱟᱦᱟᱸᱭ ᱢᱮᱱᱟᱜ ᱠᱚᱫᱚ, ᱠᱩᱲᱤ ᱦᱚᱯᱚᱱ ᱫᱚ ᱩᱯᱟᱹᱥ ᱨᱮ ᱢᱮᱱᱟᱜ ᱠᱚᱣᱟ, ᱪᱮᱫ ᱠᱚ ᱡᱚᱢᱟ? ᱠᱩᱲᱤ ᱦᱚᱯᱚᱱ ᱞᱟᱹᱜᱤᱫ ᱫᱚ ᱩᱱᱤ ᱯᱩᱨᱩᱫᱷᱩᱞ ᱨᱮᱱ ᱟᱨ ᱩᱱᱠᱩ ᱨᱮ ᱟᱹᱛᱩ ᱨᱮᱱ ᱡᱟᱦᱟᱸᱭ ᱥᱤᱢ ᱠᱚ ᱪᱮ ᱯᱮᱲᱟ ᱠᱚᱨᱮᱱ ᱨᱮᱱ ᱥᱤᱢ ᱠᱚ ᱠᱟᱱ ᱫᱚ, ᱩᱱᱠᱩ ᱨᱮᱱ ᱥᱤᱢ ᱦᱟᱛᱟᱣ ᱠᱟᱛᱮ, ᱚᱱᱟ ᱜᱩᱲ ᱦᱟᱛᱟᱣ ᱠᱟᱛᱮ, ᱟᱨ ᱛᱤᱱᱟᱹᱜ ᱜᱟᱱ ᱢᱤᱫᱴᱟᱝ ᱢᱟᱨᱟᱝ ᱴᱩᱢᱟᱹᱝ ᱨᱮ ᱥᱚᱲᱮ ᱠᱟᱛᱮ ᱩᱱᱠᱩ ᱟᱭᱳ ᱦᱚᱲ ᱠᱚ ᱚᱱᱟ ᱠᱚᱫᱚ ᱩᱯᱟᱹᱥ ᱠᱚ ᱵᱚᱸᱜᱟᱭᱟ, ᱡᱚᱢᱟᱠᱚ᱾ ᱱᱚᱜᱼᱚ ᱱᱚᱣᱟ ᱟᱵᱚ ᱦᱩᱭᱩᱜ ᱠᱟᱱᱟ ᱟᱵᱚ ᱥᱟᱱᱛᱟᱲ ᱡᱟᱹᱛᱤᱭᱟᱜ ᱱᱚᱣᱟ ᱵᱷᱟᱸᱰᱟᱱ, ᱥᱟᱹᱨᱤ ᱫᱷᱚᱨᱚᱢ ᱨᱮᱱᱟᱜ ᱵᱷᱟᱸᱰᱟᱱ ᱨᱮᱱᱟᱜ ᱥᱮᱨᱣᱟ ᱛᱟᱵᱚᱱ᱾ ᱚᱱᱟ ᱛᱟᱭᱚᱢ ᱦᱟᱸᱜ ᱡᱟᱦᱟᱸ ᱞᱮᱠᱟ ᱧᱮᱞ ᱟᱠᱟᱱᱟ, ᱵᱷᱟᱸᱰᱟᱱ ᱫᱟᱠᱟᱭᱟᱠᱚ ᱦᱟᱸᱜ᱾ ᱟᱫᱚ ᱚᱱᱟ ᱵᱷᱟᱸᱰᱟᱱ ᱫᱟᱠᱟ ᱟᱭᱢᱟ ᱦᱚᱲ ᱠᱚ ᱡᱚᱢᱟ, ᱢᱮᱱᱠᱷᱟᱱ ᱚᱱᱟ ᱞᱟᱦᱟᱨᱮ ᱧᱮᱞ ᱟᱠᱟᱱᱟ ᱵᱟᱢᱵᱽᱲᱮ ᱵᱩᱥᱴᱩᱢᱟᱜ ᱢᱤᱫᱴᱟᱝ ᱢᱮᱱᱟᱜᱼᱟ, ᱡᱟᱦᱟᱸ ᱫᱚ ᱠᱟᱹᱴᱤᱡ ᱜᱤᱫᱽᱨᱟᱹ ᱠᱚ ᱵᱟᱢᱵᱽᱲᱮ ᱵᱩᱥᱴᱩᱢᱚᱜᱼᱟ᱾ ᱚᱱᱟ ᱤᱫᱤ ᱠᱟᱛᱮ ᱱᱟᱥᱮᱱᱟᱜ ᱞᱟᱹᱭ ᱢᱮ᱾ ᱵᱟᱝ, ᱵᱟᱢᱵᱽᱲᱮ ᱵᱩᱥᱴᱩᱢ ᱵᱚᱞᱮ ᱠᱳᱱᱳ ᱠᱟᱛᱷᱟ ᱟᱵᱚᱣᱟᱜ ᱵᱟᱹᱱᱩᱜᱼᱟ᱾ ᱱᱩᱠᱩ ᱵᱟᱢᱵᱽᱲᱮ ᱦᱚᱸᱠᱚ ᱫᱤᱠᱩ, ᱦᱤᱱᱫᱩ ᱫᱤᱠᱩ ᱨᱮᱱ ᱠᱟᱱᱟ ᱠᱚ, ᱦᱚᱞᱟ ᱢᱟᱦᱫᱮᱨ ᱠᱚ ᱦᱮᱡ ᱠᱟᱱᱟ᱾ ᱟᱨ ᱵᱩᱥᱴᱩᱢ ᱦᱚᱸ ᱡᱟᱦᱟᱸᱭ ᱫᱚ ᱪᱳᱭᱛᱚᱱᱱᱚ ᱫᱮᱵᱮ ᱡᱟᱹᱛᱤ ᱠᱷᱚᱱ, ᱛᱩᱲᱩᱠ ᱠᱷᱚᱱ ᱦᱟᱱᱛᱮ ᱱᱟᱛᱮ ᱥᱮᱱ ᱠᱟᱛᱮ ᱡᱟᱹᱛᱤ ᱨᱩᱣᱟᱹᱲ ᱞᱮᱫ ᱠᱚᱫᱚ, ᱩᱱᱠᱩ ᱫᱚ ᱵᱩᱥᱴᱩᱢ ᱠᱟᱱᱟ ᱠᱚ᱾ ᱩᱱᱠᱩ ᱵᱩᱥᱴᱩᱢ ᱫᱚ ᱟᱵᱚᱨᱮᱱ ᱫᱚᱠᱚ ᱵᱟᱝ ᱠᱟᱱᱟ᱾ ᱠᱟᱨᱚᱱ ᱟᱵᱚᱣᱟᱜ ᱱᱚᱣᱟ ᱥᱤᱥᱤᱨᱡᱚᱱ ᱨᱟᱹᱲ ᱫᱚ, ᱱᱚᱣᱟ ᱥᱨᱤᱥᱴᱤ ᱫᱚ ᱟᱹᱰᱤ ᱞᱟᱦᱟ ᱠᱷᱚᱱᱟᱜ᱾ ᱟᱨ ᱵᱟᱢᱵᱽᱲᱮ ᱵᱩᱥᱴᱩᱢ ᱨᱮᱱᱟᱜ ᱡᱟᱦᱟᱸ ᱪᱚᱞ ᱫᱚ ᱱᱩᱠᱩ ᱦᱤᱱᱫᱩᱣᱟᱜ ᱫᱚ ᱦᱚᱞᱟ᱾ ᱢᱚᱱᱮ ᱠᱟᱜ ᱢᱮ ᱱᱩᱠᱩᱣᱟᱜ 536 ᱵᱚᱪᱷᱚᱨ ᱦᱩᱭᱩᱜ ᱠᱟᱱᱟ ᱢᱚᱴᱮ ᱱᱩᱭ ᱪᱳᱭᱛᱚᱱᱱᱚ ᱫᱮᱵ ᱵᱳᱭᱥᱱᱚᱵ ᱫᱷᱚᱨᱢᱚ ᱥᱤᱨᱡᱟᱹᱣ ᱠᱟᱫᱟᱭ᱾ ᱛᱟᱦᱞᱮ ᱚᱱᱟ ᱞᱮᱠᱟᱛᱮ ᱚᱱᱟ ᱫᱚ ᱚᱱᱟ ᱠᱟᱛᱷᱟ ᱠᱟᱱᱟ ᱵᱷᱟᱴ ᱵᱩᱴᱩᱢ ᱠᱟᱛᱷᱟ ᱫᱚ᱾ ᱦᱮᱸ ᱥᱮ? ᱱᱩᱠᱩ ᱫᱚ ᱡᱟᱦᱟᱸᱭ ᱠᱟᱴ ᱠᱟᱴᱷᱩᱲᱤ ᱠᱟᱱ ᱫᱚᱠᱚ, ᱵᱷᱟᱴ ᱵᱩᱴᱩᱢ ᱠᱟᱱ ᱫᱚᱠᱚ, ᱱᱩᱠᱩ ᱠᱚ ᱮᱢᱟ ᱠᱚᱣᱟ᱾ ᱱᱚᱜᱼᱚᱭ ᱡᱟᱦᱟᱸᱭ ᱟᱠᱚ ᱡᱟᱦᱟᱸᱭ ᱢᱮᱨᱚᱢ ᱠᱚ ᱤᱭᱟᱹ ᱠᱟᱫ ᱫᱚ, ᱱᱩᱭᱟᱜ ᱠᱮᱣᱟ ᱢᱚᱪᱚᱝ ᱨᱮᱱᱟᱜ ᱢᱩᱞ ᱢᱮᱨᱚᱢ ᱱᱟᱜ ᱩᱱᱠᱩ ᱵᱷᱟᱴ ᱵᱩᱴᱩᱢ ᱠᱚ ᱠᱩᱞ ᱟᱠᱚᱣᱟ ᱠᱚ᱾ ᱱᱩᱠᱩ ᱚᱱᱮ ᱚᱱᱟ ᱠᱟᱛᱷᱟ ᱵᱷᱟᱜᱮᱢ ᱞᱟᱹᱭ ᱠᱟᱫᱟ, ᱱᱚᱣᱟ ᱢᱤᱫᱴᱟᱝ ᱠᱟᱹᱢᱤ ᱚᱱᱟ ᱢᱮᱱᱟᱜ ᱜᱮ᱾ ᱛᱟᱦᱞᱮ ᱱᱩᱠᱩ ᱡᱚᱠᱷᱚᱱ ᱚᱲᱟᱜ, ᱩᱱᱠᱩ ᱤᱥᱤᱱ ᱵᱟᱥᱟᱝ ᱟᱠᱚ ᱚᱲᱟᱜ ᱠᱚ ᱵᱚᱞᱚᱭᱮᱱᱟ ᱠᱚ, ᱱᱚᱣᱟ ᱠᱚ ᱵᱚᱸᱜᱟᱭ ᱫᱟᱠᱚ, ᱵᱚᱸᱜᱟ ᱱᱚᱣᱟ ᱠᱚ ᱤᱥᱤᱱ ᱵᱟᱥᱟᱝ ᱫᱟᱠᱚ, ᱱᱩᱠᱩ ᱵᱷᱟᱴ ᱵᱩᱴᱩᱢ ᱠᱚ ᱵᱤᱫᱟᱹᱭ ᱠᱚᱣᱟ ᱠᱚ᱾ ᱵᱷᱟᱴ ᱵᱩᱴᱩᱢ ᱫᱚ ᱚᱠᱚᱭ ᱠᱟᱱᱟ ᱠᱚ? ᱵᱷᱟᱴ ᱵᱩᱴᱩᱢ ᱫᱚ ᱱᱩᱠᱩ ᱠᱟᱱᱟ ᱠᱚ, ᱵᱚᱸᱜᱟ ᱠᱟᱱᱟ ᱠᱚ᱾ ᱡᱮ ᱦᱤᱞᱳᱜ ᱱᱩᱭ ᱢᱤᱫᱟᱹᱱ ᱥᱤᱧ ᱢᱟᱫᱟᱱ ᱥᱤᱧ ᱟᱯᱟᱛ ᱨᱮ ᱜᱚᱡ ᱮᱱᱟ, ᱠᱟᱰᱟ ᱠᱚ ᱨᱚ ᱜᱚᱡ ᱠᱮᱫᱮᱭᱟ, ᱤᱸᱫᱟᱹᱱ ᱥᱤᱧ ᱢᱟᱫᱟᱱ ᱥᱤᱧ ᱨᱮᱱ ᱡᱟᱦᱟᱸ ᱨᱮ ᱵᱟᱦᱧᱟᱨ ᱛᱮᱫ ᱛᱟᱠᱚ, ᱢᱮᱱᱮᱠ ᱱᱩᱠᱩ ᱤᱸᱫᱟᱹᱱ ᱥᱤᱧ ᱢᱟᱫᱟᱱ ᱥᱤᱧ ᱨᱮᱱ ᱵᱟᱦᱧᱟᱨ ᱫᱚ ᱵᱟᱝ, ᱩᱱᱤ ᱟᱡ ᱵᱟᱵᱟ ᱨᱮᱱ ᱵᱟᱦᱧᱟᱨ ᱛᱮᱫ ᱛᱟᱠᱚ, ᱤᱸᱫᱟᱹᱱ ᱥᱤᱧ ᱢᱟᱫᱟᱱ ᱥᱤᱧ ᱟᱡ ᱢᱟᱢᱟ ᱛᱟᱠᱚ, ᱱᱩᱠᱩ ᱠᱚ ᱩᱱᱠᱩ ᱨᱤᱥᱟᱹᱣ ᱠᱟᱛᱮ ᱠᱟᱰᱟ ᱛᱮᱠᱚ ᱨᱚᱜ ᱜᱚᱡ ᱦᱚᱪᱚ ᱠᱮᱫᱮᱭᱟ᱾ ᱠᱟᱰᱟ ᱛᱮ ᱨᱚᱜ ᱜᱚᱡ ᱦᱚᱪᱚ ᱠᱟᱛᱮ ᱜᱚᱡ ᱠᱮᱫᱮ ᱠᱷᱟᱱ ᱫᱚ, ᱛᱟᱦᱞᱮ ᱡᱚᱠᱷᱚᱱ ᱱᱩᱠᱩ ᱚᱲᱟᱜ ᱨᱮ ᱟᱡ ᱭᱳ ᱫᱚᱢᱮ ᱵᱟᱹᱨᱩ ᱵᱟᱹᱴᱤ ᱨᱟᱜ ᱮᱫᱟᱭ, ᱡᱮ ᱫᱩ ᱛᱟᱦᱞᱮ ᱵᱮᱴᱟ, ᱱᱩᱠᱤᱱ ᱱᱟᱵᱟᱞᱚᱠ ᱜᱮᱭᱟ ᱠᱤᱱ, ᱟᱨ ᱱᱤᱝᱠᱟᱹ 10 ᱵᱚᱪᱷᱚᱨ ᱠᱟᱛᱮ ᱡᱟᱶᱟᱭ ᱠᱤᱱ ᱠᱟᱱᱟ ᱠᱤᱱ, ᱩᱢᱮᱨ ᱦᱩᱭ ᱠᱟᱱ ᱛᱟᱹᱠᱤᱱᱟ, ᱛᱟᱦᱞᱮ ᱫᱩ ᱟᱵᱮᱱ ᱢᱟᱢᱟ ᱛᱟᱠᱚ ᱠᱷᱚᱵᱚᱨ ᱟᱠᱚ ᱯᱮ, ᱠᱷᱚᱵᱚᱨ ᱟᱠᱚ ᱵᱮᱱ᱾ ᱛᱟᱦᱞᱮ ᱢᱟᱢᱟ ᱛᱟᱠᱚ ᱥᱮᱱ ᱠᱚ ᱞᱟᱹᱭ ᱫᱟᱠᱚ, ᱟᱯᱩᱱ ᱯᱮ ᱪᱤᱠᱟᱹᱭᱟ ᱪᱚ, ᱟᱠᱚ ᱠᱚ ᱜᱚᱡ ᱦᱚᱪᱚ ᱠᱟᱫᱮ, ᱟᱞᱮ ᱵᱟᱞᱮ ᱵᱟᱲᱟᱭᱟ᱾ ᱛᱟᱦᱞᱮ ᱩᱱᱠᱤᱱ ᱠᱤᱱ ᱨᱩᱣᱟᱹᱲ ᱦᱮᱡ ᱮᱱᱟ, ᱦᱮᱡ ᱠᱟᱛᱮ ᱟᱭᱳ ᱠᱤᱱ ᱢᱮᱛᱟᱫᱮ ᱠᱷᱟᱱ ᱫᱚᱢᱮ ᱠᱟᱹᱣᱢᱟᱹᱣ ᱠᱚ ᱨᱟᱜ ᱠᱮᱫᱟ, ᱪᱤᱠᱟᱹᱭᱟ ᱠᱚ ᱱᱩᱭ ᱦᱚᱯᱚᱱ ᱠᱟᱹᱴᱤᱡ ᱠᱟᱹᱴᱤᱡ ᱜᱤᱫᱽᱨᱟᱹ ᱛᱟᱭ, ᱢᱚᱬᱮ ᱟᱣᱟᱨᱮ ᱦᱩᱭ ᱠᱟᱱᱟ, ᱱᱩᱱ ᱨᱮᱜᱮ ᱢᱚᱬᱮ ᱡᱚᱲ ᱜᱤᱫᱽᱨᱟᱹ ᱠᱚ ᱦᱩᱭ ᱠᱟᱱᱟ, ᱚᱱᱟ ᱛᱮᱠᱚ ᱨᱤᱥᱟᱹᱣ ᱠᱟᱱᱟ᱾ ᱮᱠᱮᱱ ᱠᱚᱲᱟ ᱠᱚ ᱦᱩᱭᱩᱜ ᱠᱟᱱ ᱠᱷᱟᱹᱛᱤᱨ ᱛᱮ ᱱᱩᱠᱩ ᱡᱟᱦᱟᱸᱭ ᱢᱚᱬᱮ ᱠᱚ ᱢᱮᱱᱟᱜ ᱠᱚᱫᱚ, ᱱᱩᱠᱩ ᱨᱤᱥᱟᱹᱣ ᱠᱟᱛᱮ ᱠᱚ, ᱱᱩᱠᱩ ᱠᱚ ᱩᱱᱤᱭᱟᱜ ᱤᱛᱟᱹ ᱠᱚ ᱪᱟᱵᱟᱭ ᱞᱟᱹᱜᱤᱫ ᱠᱚ ᱜᱚᱡ ᱠᱟᱫᱮᱭᱟ ᱠᱚ, ᱵᱟᱠᱷᱟᱱ ᱟᱠᱚ ᱠᱚ ᱱᱤᱯᱩᱡ ᱦᱚᱪᱚᱜᱼᱟ ᱡᱮ ᱦᱚᱯᱚᱱ ᱢᱟᱹᱭ ᱨᱮ ᱱᱩᱱᱟᱹᱜ ᱵᱚᱝᱥᱚ ᱠᱚ ᱵᱨᱤᱫᱽᱫᱷᱤ ᱞᱮ ᱵᱟᱹᱰ ᱞᱮᱱᱠᱷᱟᱱ ᱛᱟᱦᱞᱮ ᱟᱵᱚ ᱫᱚᱠᱚ ᱱᱚᱝᱠᱟ ᱱᱤᱯᱩᱡ ᱵᱚᱱᱟ ᱠᱚ ᱦᱟᱸᱜ᱾ ᱛᱟᱦᱞᱮ ᱵᱟᱠᱚ ᱦᱮᱡ ᱞᱮᱱᱠᱷᱟᱱ ᱫᱚ ᱱᱩᱠᱩ ᱨᱟᱜ ᱠᱮᱫᱟ ᱠᱚ, ᱥᱮᱨᱢᱟ ᱯᱩᱨᱤ ᱨᱮ ᱱᱚᱣᱟ ᱠᱷᱚᱵᱚᱨ ᱪᱟᱞᱟᱣ ᱮᱱᱟ᱾ ᱞᱤᱴᱟᱹ ᱛᱟᱦᱞᱮ ᱴᱷᱟᱹᱠᱩᱨ ᱴᱷᱮᱱ ᱱᱚᱣᱟ ᱠᱷᱚᱵᱚᱨ ᱪᱟᱞᱟᱣ ᱮᱱᱟ, ᱴᱷᱟᱹᱠᱩᱨ ᱨᱮᱱᱟᱜ ᱥᱚᱡᱷᱮ ᱚᱨᱥᱚᱝ ᱦᱩᱭᱩᱜ ᱠᱟᱱᱟ ᱢᱩᱨᱩᱢ ᱮᱸᱜᱟ ᱛᱟᱞᱟᱛᱮ ᱱᱩᱭ ᱢᱩᱨᱢᱩ ᱦᱚᱲᱮ ᱦᱮᱡ ᱞᱮᱱᱟ᱾ ᱛᱟᱦᱞᱮ ᱚᱱᱟᱛᱮ ᱴᱷᱟᱹᱠᱩᱨ ᱨᱮᱱ ᱚᱨᱥᱚᱝ, ᱥᱚᱡᱷᱮ ᱚᱨᱥᱚᱝ ᱠᱷᱟᱹᱛᱤᱨ ᱛᱮ ᱵᱟᱨ ᱦᱤᱸᱥ ᱛᱮ ᱟᱵᱚᱣᱟᱜ ᱵᱚᱝᱥᱚ ᱦᱟᱹᱴᱤᱧ ᱠᱟᱱᱟ, ᱢᱤᱫᱴᱟᱝ ᱯᱤᱞᱪᱩ ᱦᱟᱲᱟᱢ ᱯᱤᱞᱪᱩ ᱵᱩᱰᱷᱤ ᱛᱟᱞᱟᱛᱮ, ᱟᱨ ᱢᱚᱬᱮ ᱠᱚ, ᱟᱨ ᱢᱚᱬᱮ ᱠᱚ ᱛᱩᱨᱩᱭ ᱠᱚ, ᱟᱨ ᱱᱩᱭ ᱢᱩᱨᱩᱢ ᱮᱸᱜᱟ ᱛᱟᱞᱟᱛᱮ ᱴᱷᱟᱹᱠᱩᱨᱟᱜ ᱥᱚᱡᱷᱮ ᱚᱨᱥᱚᱝ ᱫᱷᱩᱵᱤ ᱜᱷᱟᱥ ᱨᱮ ᱩᱱᱤᱭᱟᱜ ᱥᱤᱨᱡᱚᱱ ᱚᱝ ᱛᱮ ᱫᱚᱦᱚ ᱞᱮᱫᱟᱭ᱾ ᱚᱱᱟᱛᱮ ᱴᱷᱟᱹᱠᱨᱟᱹᱱᱟᱜ ᱜᱮ ᱢᱤᱫᱴᱟᱝ ᱦᱤᱸᱥ ᱢᱩᱨᱩᱢ ᱮᱸᱜᱟ ᱨᱩᱯ ᱨᱮ ᱟᱹᱛᱤᱧ ᱠᱟᱛᱮ ᱠᱚᱞᱮ ᱵᱟᱞᱮ ᱦᱟᱢᱟᱞ ᱞᱮᱱᱛᱮ ᱩᱱᱤ ᱫᱚ ᱢᱩᱨᱩᱢ ᱦᱚᱲ ᱨᱮᱱ ᱜᱤᱫᱽᱨᱟᱹ ᱦᱚᱯᱚᱱ ᱫᱚ ᱢᱩᱨᱢᱩ ᱦᱚᱲ ᱠᱚ ᱢᱮᱛᱟᱭᱟ᱾ ᱱᱩᱭ ᱛᱟᱦᱞᱮ ᱥᱮᱫᱟᱭ ᱥᱮᱨᱢᱟ ᱯᱩᱨᱤ ᱴᱷᱟᱹᱠᱩᱨ ᱴᱷᱮᱱ ᱱᱚᱣᱟ ᱛᱚ ᱤᱭᱟᱹ ᱪᱟᱞᱟᱣ ᱮᱱᱟ᱾ ᱛᱟᱦᱞᱮ ᱩᱱᱤ ᱞᱤᱴᱟᱹᱭ ᱢᱮᱛᱟ ᱫᱮᱭᱟ, ᱞᱤᱴᱟᱹ, ᱫᱩ ᱥᱮᱨᱢᱟ ᱯᱩᱨᱤ ᱠᱷᱚᱱ ᱢᱚᱬᱮ ᱜᱚᱴᱟᱝ ᱫᱮᱵᱟᱞᱳᱠ ᱟᱢ ᱠᱩᱞ ᱠᱚᱢ, ᱢᱚᱬᱮ ᱠᱚ ᱨᱩᱯ ᱛᱮ ᱠᱩᱞ ᱠᱚᱢ᱾ ᱱᱩᱠᱩ ᱥᱮᱱ ᱠᱟᱛᱮ ᱚᱸᱰᱮ ᱱᱚᱣᱟ ᱢᱚᱬᱮ ᱠᱚᱣᱟᱜ ᱨᱩᱯ ᱦᱟᱛᱟᱣ ᱠᱟᱛᱮ ᱩᱱᱤ ᱢᱚᱲᱟ ᱠᱚ ᱜᱚᱜ ᱩᱰᱩᱠᱮᱭᱟ᱾ ᱱᱩᱭ ᱠᱚ ᱛᱤᱸᱜᱤ ᱥᱮᱸᱜᱮᱞᱮᱭᱟ, ᱟᱨ ᱥᱮ ᱩᱱᱠᱤᱱ ᱜᱤᱫᱽᱨᱟᱹ ᱱᱟᱵᱟᱞᱚᱠ ᱜᱮᱭᱟ ᱠᱤᱱ, ᱵᱟᱹᱠᱤᱱ ᱵᱟᱲᱟᱭᱟ᱾ ᱛᱟᱦᱞᱮ ᱩᱱᱠᱩ ᱢᱚᱬᱮ ᱠᱚ ᱨᱩᱯ ᱨᱮ ᱩᱱᱠᱩ ᱢᱚᱬᱮ ᱜᱚᱴᱟᱝ ᱫᱮᱵᱟᱞᱳᱠ ᱠᱚ ᱦᱮᱡ ᱮᱱᱟ᱾ ᱢᱚᱬᱮ ᱜᱚᱴᱟᱝ ᱫᱮᱵᱟᱞᱳᱠ ᱠᱚ ᱦᱮᱡ ᱮᱱ ᱠᱷᱟᱱ, ᱛᱟᱦᱞᱮ ᱤᱱᱫᱨᱮᱱ ᱥᱤᱝ, ᱢᱟᱫᱟᱱ ᱥᱤᱝ ᱛᱟᱹᱠᱤᱱ ᱠᱤᱱ ᱢᱚᱱᱮ ᱠᱮᱫᱟ ᱡᱮ ᱢᱟᱢᱟ ᱛᱟᱠᱚ ᱠᱚ ᱢᱮᱱ ᱞᱮᱫ ᱨᱮᱦᱚᱸ ᱱᱚᱜᱼᱚᱭ ᱢᱟᱢᱟ ᱛᱟᱠᱚ ᱠᱚ ᱦᱮᱡ ᱮᱱᱟ᱾ ᱟᱨ ᱱᱩᱭ ᱡᱟᱦᱟᱸᱭ ᱟᱡ ᱭᱩ ᱛᱮ ᱵᱟᱹᱨᱩ ᱵᱟᱹᱫᱽᱨᱤ ᱥᱮ ᱯᱩᱸᱰ ᱜᱮ ᱦᱩᱰᱤᱧ ᱡᱟᱦᱟᱸᱭ, ᱩᱱᱠᱩ ᱨᱮᱱ ᱛᱩᱨᱩᱭ ᱠᱚᱨᱮᱱ ᱦᱩᱰᱤᱧ ᱠᱩᱲᱤ, ᱱᱩᱭ ᱫᱚ ᱚᱱᱠᱟ ᱢᱚᱱᱮ ᱠᱮᱫᱟ ᱡᱮ ᱛᱟᱦᱞᱮ ᱫᱟᱫᱟ ᱛᱟᱠᱚ ᱤᱧᱟᱹᱜ ᱱᱚᱝᱠᱟ ᱵᱤᱯᱚᱫ ᱨᱮ ᱵᱟᱠᱚ ᱛᱟᱦᱮᱸ ᱞᱮᱱᱟ, ᱛᱷᱤᱨ ᱵᱟᱠᱚ ᱛᱟᱦᱮᱸ ᱫᱟᱲᱮᱭᱟᱫᱟ, ᱱᱚᱜᱼᱚᱭ ᱠᱚ ᱦᱮᱡ ᱮᱱ ᱜᱮᱭᱟ᱾ ᱟᱫᱚ ᱫᱚᱢᱮ ᱨᱟᱜ ᱦᱚᱢᱚᱨᱟᱫ ᱠᱚᱣᱟᱭ᱾ ᱩᱱᱠᱩ ᱢᱟ ᱫᱮᱵᱟᱞᱳᱠ ᱠᱟᱱ ᱠᱚ, ᱮᱱᱦᱚᱸ ᱢᱚᱬᱮ ᱠᱚ ᱨᱩᱯ ᱛᱮᱠᱚ ᱚᱱᱠᱟ ᱠᱚ ᱟᱡ ᱠᱚ ᱥᱟᱱᱛᱚᱱᱟ ᱠᱚ ᱮᱢᱟ ᱫᱮᱭᱟ ᱥᱮ ᱱᱚᱣᱟ ᱤᱭᱟᱹ ᱠᱟᱛᱮ ᱱᱩᱭ ᱠᱚ ᱜᱚᱜ ᱤᱫᱤ ᱠᱮᱫᱮᱭᱟ᱾ ᱯᱩᱱ ᱦᱚᱲ ᱠᱚ ᱜᱚᱜ ᱠᱮᱫᱮᱭᱟ᱾ ᱟᱨ ᱢᱚᱬᱮ ᱦᱚᱲ, ᱢᱤᱫ ᱦᱚᱲ ᱫᱚ ᱚᱱᱟ ᱟᱹᱜᱩᱣᱟᱹᱱ ᱨᱩᱯ ᱨᱮ ᱚᱱᱟ ᱥᱟᱛᱮ ᱥᱟᱵᱚᱲᱮ ᱠᱚ ᱥᱟᱵ ᱠᱟᱛᱮ ᱚᱲᱟᱜ ᱠᱷᱚᱱᱟᱜ ᱢᱤᱫᱴᱟᱝ ᱠᱚᱨᱮ ᱥᱤᱢ ᱮ ᱩᱥᱟᱹ ᱤᱫᱤ ᱛᱚᱨᱟ ᱠᱮᱫᱮᱭᱟ, ᱥᱮᱸᱜᱮᱞ ᱤᱫᱤ ᱛᱚᱨᱟ ᱠᱮᱫᱟ᱾ ᱟᱨ ᱤᱱᱫᱨᱮᱱ ᱥᱤᱝ ᱢᱟᱫᱟᱱ ᱥᱤᱝ ᱫᱚ ᱚᱱᱟ ᱡᱚᱴᱮᱫ ᱠᱟᱛᱮ ᱛᱟᱭᱚᱢ ᱛᱟᱭᱚᱢ ᱛᱮᱠᱤᱱ ᱪᱟᱞᱟᱣ ᱮᱱᱟ᱾ ᱟᱫᱚ ᱱᱩᱠᱩ ᱚᱱᱮ ᱡᱮ ᱟᱵᱚ ᱤᱱᱫᱨᱮᱱ ᱥᱤᱝ ᱢᱟᱫᱟᱱ ᱥᱤᱝ ᱫᱚ ᱩᱱᱠᱩ ᱢᱚᱬᱮ ᱦᱚᱲ ᱡᱟᱦᱟᱸ ᱠᱚ ᱜᱚᱵᱟᱴᱤ ᱠᱷᱚᱱ ᱠᱚ ᱜᱚᱜ ᱤᱫᱤᱭᱮ ᱠᱟᱱ ᱫᱚ ᱟᱹᱛᱩ ᱨᱮᱱ ᱢᱚᱬᱮ ᱦᱚᱲ, ᱱᱩᱠᱩ ᱫᱚ ᱩᱱᱠᱩ ᱠᱟᱱᱟ ᱠᱚ᱾ ᱱᱩᱜᱼᱩ ᱱᱩᱠᱩ ᱛᱮᱦᱮᱧ ᱵᱤᱫᱟᱹᱭ ᱠᱚ ᱦᱩᱭᱩᱜᱼᱟ᱾ ᱵᱤᱫᱟᱹᱭ ᱠᱚ ᱦᱩᱭᱩᱜᱼᱟ, ᱢᱚᱛᱞᱚᱵ ᱱᱩᱜᱼᱩ ᱱᱩᱠᱩᱣᱟᱜ ᱱᱩᱭᱟᱜ ᱡᱟᱦᱟᱸ ᱥᱮᱨ ᱪᱟᱣᱞᱮ, ᱱᱚᱣᱟ ᱫᱚ ᱥᱮᱨᱢᱟᱯᱩᱨᱤ ᱴᱷᱟᱹᱠᱩᱨ ᱴᱷᱮᱱ ᱱᱩᱠᱩ ᱫᱚᱠᱚ ᱤᱫᱤ ᱩᱛᱟᱹᱨᱟ᱾ ᱛᱟᱦᱞᱮ ᱩᱱᱟᱹᱜ ᱜᱮ ᱮᱢᱟᱭᱟᱠᱚ᱾ ᱚᱱᱮ ᱡᱟᱦᱟᱸ ᱚᱱᱟ ᱵᱷᱟᱸᱰᱟᱱ ᱨᱮᱱᱟᱜ ᱡᱤᱞ, ᱚᱱᱟ ᱠᱚ ᱮᱢᱟ ᱠᱚᱣᱟ, ᱢᱚᱬᱮ ᱠᱩᱴᱤ ᱡᱤᱞ ᱠᱚ ᱮᱢᱟ ᱠᱚᱣᱟ, ᱚᱱᱟ ᱢᱚᱪᱚᱝ ᱥᱚᱢᱮᱛ ᱠᱚ ᱮᱢᱟ ᱠᱚᱣᱟ᱾ ᱟᱵᱚ ᱪᱟᱣᱞᱮ, ᱫᱟᱹᱞ, ᱵᱩᱱᱩᱢ, ᱥᱩᱱᱩᱢ, ᱥᱟᱦᱟᱱ, ᱥᱟᱠᱟᱢ ᱛᱤᱱᱟᱹᱜ ᱢᱮᱱᱟᱜ ᱫᱚ, ᱢᱤᱫᱴᱟᱝ ᱚᱱᱠᱟ ᱴᱩᱢᱟᱹᱝ ᱠᱚ ᱮᱢᱟ ᱠᱚᱣᱟ ᱤᱥᱤᱱ ᱞᱟᱹᱜᱤᱫ ᱦᱟᱸᱰᱮ᱾ ᱛᱟᱦᱞᱮ ᱱᱩᱠᱩ ᱤᱫᱤ ᱠᱟᱛᱮ ᱚᱱᱟ ᱵᱟᱴ ᱵᱩᱴᱩᱢ ᱠᱚ ᱵᱤᱫᱟᱹᱭ ᱠᱚᱣᱟ ᱠᱚ᱾ ᱚᱱᱟ ᱨᱮᱱᱟᱜ ᱟᱞᱟᱫᱟ ᱵᱤᱱᱛᱤ ᱢᱮᱱᱟᱜᱼᱟ᱾ ᱵᱷᱟᱸᱰᱟᱱ ᱵᱤᱱᱛᱤ ᱫᱚ ᱟᱹᱰᱤ ᱡᱮᱞᱮᱧ ᱛᱟᱵᱚᱱᱟ ᱛᱚ᱾ ᱛᱟᱦᱞᱮ ᱩᱱᱠᱩ ᱫᱚᱵᱟᱹᱴᱤ ᱥᱮᱱ ᱠᱟᱛᱮ ᱚᱸᱰᱮ ᱠᱚ ᱤᱥᱤᱱ ᱠᱮᱫᱟ ᱠᱚ᱾ ᱤᱥᱤᱱ ᱠᱟᱛᱮ ᱚᱱᱟ, ᱵᱚᱞᱮ, ᱚᱱᱟ ᱡᱟᱦᱟᱸ ᱴᱩᱠᱩᱡ ᱚᱸᱰᱮ ᱠᱚ ᱨᱟᱹᱯᱩᱫ ᱦᱚᱴᱚ ᱠᱟᱫᱟ ᱠᱚ᱾ ᱟᱨ ᱚᱸᱰᱮ ᱯᱳᱭᱞᱳ ᱵᱚᱸᱜᱟᱭᱟᱠᱚ, ᱦᱟᱹᱱᱤ ᱡᱟᱦᱟᱸᱭ ᱜᱚᱡ ᱜᱩᱨ ᱟᱠᱟᱱ ᱩᱱᱤ ᱧᱩᱛᱩᱢ ᱵᱚᱸᱜᱟᱭᱟ, ᱢᱟᱨᱟᱝ ᱵᱩᱨᱩ ᱠᱚ ᱮᱢᱟᱭᱟ, ᱟᱨ ᱩᱱᱤ ᱠᱚ ᱮᱢᱟᱭᱟ, ᱮᱢ ᱠᱟᱛᱮ ᱟᱠᱚ ᱡᱚᱢ ᱠᱟᱛᱮ ᱱᱩᱠᱩ ᱢᱮᱫ ᱫᱟᱜ ᱡᱟᱹᱨᱩᱢ ᱫᱟᱜ ᱱᱩᱠᱩ ᱦᱟᱺᱰᱤ ᱠᱚ ᱮᱢᱟ ᱠᱚᱣᱟ᱾ ᱱᱩᱭᱟᱜ ᱢᱤᱫᱴᱟᱝ, ᱩᱱᱤ ᱢᱤᱫ ᱴᱩᱠᱩᱡ ᱦᱟᱺᱰᱤ ᱠᱚ ᱮᱢᱟ ᱠᱚᱣᱟ᱾ ᱚᱱᱟ ᱤᱫᱤ ᱠᱟᱛᱮ ᱚᱱᱟ ᱦᱟᱸᱰᱮ ᱠᱚ ᱵᱚᱸᱜᱟᱭᱟᱠᱚ᱾ ᱛᱟᱦᱞᱮ ᱚᱱᱟ ᱧᱩ ᱠᱟᱛᱮ ᱟᱨᱚ ᱦᱤᱡᱩᱜ ᱟᱠᱚ᱾ ᱡᱚᱠᱷᱚᱱ ᱩᱱᱠᱩ ᱠᱚ ᱦᱤᱡᱩᱜ ᱠᱟᱱᱟ, ᱱᱩᱠᱩ ᱦᱚᱨᱤᱵᱚᱞ ᱰᱟᱠ ᱠᱚ ᱮᱢᱟ᱾ ᱢᱤᱫᱴᱟᱝ ᱠᱟᱛᱷᱟ ᱟᱵᱚ ᱮᱱᱟᱝ ᱞᱟᱝ ᱛᱟᱞᱟ ᱜᱟᱞᱢᱟᱨᱟᱣ ᱞᱟᱝ ᱮᱛᱚᱢ ᱦᱚᱴᱚ ᱠᱟᱫᱟ, ᱡᱚᱠᱷᱚᱱ ᱜᱷᱟᱴ ᱠᱷᱚᱱ ᱠᱚ ᱨᱟᱠᱟᱵ ᱮᱱᱟ ᱛᱩᱯᱩ ᱠᱟᱛᱮ, ᱱᱩᱠᱩ ᱠᱤᱱᱛᱩ ᱦᱚᱨᱤᱵᱚᱞ ᱰᱟᱠ ᱠᱚ ᱮᱢᱟ᱾ ᱱᱚᱰᱮ ᱡᱚᱠᱷᱚᱱ ᱟᱠᱚ ᱢᱚᱬᱮ ᱦᱚᱲ, ᱚᱱᱟ ᱴᱷᱟᱹᱠᱩᱨᱟᱜ ᱰᱟᱠ ᱠᱟᱱᱟ, ᱦᱚᱨᱤᱵᱚᱞ ᱠᱚ ᱞᱟᱹᱭᱟ᱾ ᱟᱵᱚ ᱫᱚ ᱴᱷᱟᱹᱠᱩᱨ ᱦᱤᱨᱞᱟᱹ ᱨᱮᱱ ᱦᱚᱲ ᱠᱟᱱᱟ ᱵᱚᱱ, ᱢᱟᱨᱟᱝ ᱵᱩᱨᱩ ᱦᱤᱨᱞᱟᱹ ᱫᱚᱵᱚᱱ ᱵᱟᱝ ᱠᱟᱱᱟ᱾ ᱢᱟᱨᱟᱝ ᱵᱩᱨᱩ ᱫᱚ ᱟᱹᱭᱩᱨ ᱥᱟᱹᱛᱩᱭᱤᱡ ᱠᱟᱱᱟ ᱛᱟᱵᱚᱱᱟ᱾ ᱡᱤᱣᱤ ᱫᱚ ᱴᱷᱟᱹᱠᱩᱨ ᱴᱷᱮᱱ ᱠᱷᱚᱱ ᱦᱮᱡ ᱟᱠᱟᱱᱟ, ᱢᱟᱨᱟᱝ ᱵᱩᱨᱩ ᱴᱷᱮᱱ ᱠᱷᱚᱱ ᱫᱚ ᱡᱤᱣᱤ ᱵᱟᱝ ᱦᱮᱡ ᱟᱠᱟᱱᱟ᱾ ᱟᱵᱚ ᱴᱷᱮᱱ ᱚᱱᱟ ᱢᱟᱨᱟᱝ ᱵᱩᱨᱩ ᱫᱚ ᱚᱱᱟ ᱡᱤᱣᱤ ᱟᱵᱚ ᱯᱤᱞᱪᱩ ᱦᱟᱲᱟᱢ ᱯᱤᱞᱪᱩ ᱟᱹᱥᱩᱞ ᱦᱟᱨᱟ ᱟᱠᱟᱫ ᱠᱤᱱᱟᱭ, ᱥᱮ ᱚᱱᱟ ᱤᱫᱤ ᱟᱹᱜᱩ ᱨᱮᱱ ᱦᱚᱲ ᱠᱟᱱᱟᱭ᱾ ᱛᱟᱦᱞᱮ ᱚᱸᱰᱮ ᱦᱚᱸᱠᱚ ᱞᱟᱹᱭᱟ, ᱱᱚᱜᱼᱚᱭ ᱡᱟᱦᱟᱸ ᱟᱠᱚ ᱟᱹᱛᱩ ᱨᱮ ᱢᱤᱫᱴᱟᱝ ᱠᱚ ᱡᱚᱦᱟᱨ ᱠᱚ ᱪᱚᱞᱮᱫ ᱫᱚ, ᱚᱸᱰᱮ ᱦᱚᱸ ᱦᱚᱨᱤᱵᱚᱞ ᱢᱮᱱ ᱠᱟᱛᱮ ᱯᱷᱟᱭᱱᱟᱞ ᱚᱲᱟᱜ ᱠᱚ ᱵᱚᱞᱚᱱᱟ᱾ ᱱᱩᱠᱤᱱ ᱡᱟᱦᱟᱸ ᱠᱚ ᱵᱷᱟᱴ ᱵᱩᱴᱩᱢ ᱡᱟᱦᱟᱸ ᱠᱚ ᱡᱚᱢ ᱠᱟᱛᱮ ᱟᱹᱛᱩ ᱢᱚᱬᱮ ᱦᱚᱲ ᱡᱟᱦᱟᱸ ᱠᱚ ᱜᱚᱜ ᱩᱰᱩᱠ ᱞᱮᱫ ᱫᱚ, ᱩᱱᱠᱩ ᱫᱚ ᱩᱱᱠᱩ ᱠᱟᱱᱟ ᱠᱚ, ᱩᱱᱠᱩ ᱟᱹᱛᱩ ᱨᱮᱱ ᱦᱚᱲ ᱢᱟᱹᱡᱷᱤ ᱦᱟᱲᱟᱢᱮ ᱥᱟᱵ ᱠᱟᱫ ᱠᱚᱣᱟ, ᱡᱮ ᱫᱩ ᱱᱚᱣᱟ ᱯᱮ ᱠᱟᱹᱢᱤ ᱛᱟᱵᱚᱱ ᱯᱮ᱾ ᱱᱩᱠᱩ ᱡᱚᱠᱷᱚᱱ ᱠᱚ ᱪᱷᱟᱴᱠᱟ ᱛᱮᱠᱚ ᱦᱮᱡ ᱮᱱᱟ, ᱱᱩᱠᱩ ᱯᱮ ᱫᱷᱟᱣ ᱚᱱᱠᱟ ᱦᱚᱨᱤᱵᱚᱞ ᱠᱚ ᱞᱟᱹᱭᱟ᱾ ᱦᱚᱨᱤᱵᱚᱞ, ᱚᱱᱟ ᱢᱮᱱ ᱠᱟᱛᱮ ᱠᱚ ᱫᱷᱚᱨᱚᱢ ᱠᱚ ᱰᱟᱠᱟᱜᱼᱟ᱾ ᱚᱱᱟᱜᱮ ᱫᱷᱚᱨᱚᱢ ᱰᱟᱠ ᱠᱟᱱ ᱛᱟᱵᱚᱱᱟ᱾ ᱛᱟᱦᱞᱮ ᱚᱲᱟᱜ ᱨᱮᱱ ᱦᱚᱲ ᱠᱚ ᱪᱤᱨᱜᱟᱹᱞ ᱜᱚᱫᱚᱜᱼᱟ ᱡᱮ ᱱᱩᱠᱩ ᱠᱚ ᱦᱮᱡ ᱮᱱᱟ᱾ ᱦᱮᱡ ᱮᱱ ᱠᱷᱟᱱ ᱱᱩᱠᱩ ᱪᱷᱟᱴᱠᱟ ᱨᱮ ᱩᱰᱩᱠ ᱠᱟᱛᱮ ᱡᱟᱸᱜᱟ ᱫᱟᱜ ᱠᱚᱣᱟ ᱠᱚ᱾ ᱡᱮᱢᱚᱱ ᱟᱵᱚ ᱯᱮᱲᱟ ᱵᱚᱱ, ᱱᱟᱣᱟ ᱯᱮᱲᱟ ᱵᱚᱱ ᱫᱟᱨᱟᱢ ᱠᱚᱫᱚ ᱡᱟᱸᱜᱟ ᱫᱟᱜ ᱟᱠᱚᱣᱟ ᱵᱚᱱ, ᱥᱩᱱᱩᱢ ᱠᱚ ᱚᱡᱚᱜ ᱟᱫ ᱠᱚᱣᱟ, ᱟᱹᱰᱤ ᱢᱟᱹᱦᱤᱨ ᱥᱮ ᱡᱷᱚᱛᱚ ᱡᱚᱦᱟᱨ ᱟᱫ ᱠᱚᱣᱟ ᱠᱚ᱾ ᱡᱚᱦᱟᱨ ᱠᱟᱛᱮ ᱚᱲᱟᱜ ᱨᱮ ᱤᱫᱤ ᱠᱟᱛᱮ ᱨᱟᱪᱟ ᱨᱮ ᱩᱱ ᱛᱮᱜᱮ ᱥᱚᱲᱮ ᱫᱚ ᱤᱥᱤᱱ ᱟᱠᱟᱱᱟ᱾ ᱱᱚᱣᱟ ᱢᱚᱬᱮ ᱦᱚᱲᱟᱜ ᱵᱷᱟᱸᱰᱟᱱ ᱫᱟᱠᱟ ᱫᱚ ᱤᱥᱤᱱ ᱟᱠᱟᱱᱟ, ᱵᱷᱟᱸᱰᱟᱱ ᱫᱚ ᱫᱟᱠᱟᱭᱟᱠᱚ ᱥᱮ ᱠᱚ ᱥᱚᱲᱮᱭᱟᱠᱚ, ᱤᱥᱤᱱ ᱟᱠᱟᱱᱟ᱾ ᱚᱱᱮ ᱚᱱᱟ ᱱᱩᱠᱩ ᱨᱟᱪᱟ ᱨᱮ ᱫᱩᱲᱩᱵ ᱠᱟᱛᱮ ᱮᱠᱫᱚᱢ ᱱᱟᱣᱟ ᱯᱮᱲᱟ ᱞᱮᱠᱟ ᱱᱩᱠᱩ ᱛᱤ ᱟᱹᱨᱩᱵ ᱠᱟᱛᱮ, ᱛᱤ ᱠᱚ ᱟᱹᱨᱩᱵ ᱠᱚᱣᱟ ᱵᱟᱹᱴᱤ ᱨᱮ, ᱡᱚᱢ ᱦᱚᱪᱚ ᱠᱚᱣᱟ ᱠᱚ, ᱞᱟᱡ ᱯᱮᱨᱮᱡ ᱠᱚ ᱡᱚᱢ ᱦᱚᱪᱚ ᱠᱚᱣᱟ᱾ ᱡᱚᱢ ᱦᱚᱪᱚ ᱠᱟᱛᱮ ᱱᱩᱠᱩ ᱟᱨᱚ ᱚᱱᱠᱟ ᱢᱟᱹᱱ ᱠᱚ ᱪᱟᱞ ᱟᱠᱚᱣᱟ, ᱱᱩᱠᱩ ᱠᱚ ᱜᱮᱸᱫᱟᱜ ᱠᱚᱣᱟ ᱠᱚ, ᱫᱷᱩᱛᱤ ᱠᱚ ᱮᱢ ᱠᱚᱣᱟ᱾ ᱟᱨ ᱱᱚᱰᱮ, ᱢᱟᱱᱮ ᱱᱚᱣᱟ, ᱩᱱᱤᱭᱟᱜ ᱡᱟᱦᱟᱸ ᱥᱟᱠᱟᱢ ᱠᱚ ᱡᱚᱢ ᱠᱮᱫ ᱫᱚ, ᱚᱱᱟ ᱩᱱᱤ ᱡᱟᱦᱟᱸᱭ ᱦᱚᱲᱮ ᱱᱚᱣᱟ ᱵᱷᱟᱸᱰᱟᱱᱮ ᱠᱟᱹᱢᱤ ᱫᱚ, ᱱᱩᱭ ᱢᱤᱫᱴᱟᱝ ᱨᱟᱹᱯᱩᱫ ᱴᱷᱮᱠᱟ ᱨᱮ ᱱᱚᱣᱟ ᱠᱚ ᱡᱚᱛᱚ ᱥᱟᱡᱟᱣ ᱠᱟᱛᱮ, ᱱᱚᱣᱟ ᱵᱚᱦᱚᱜ ᱨᱮ ᱫᱤᱯᱤᱞ ᱠᱟᱛᱮ, ᱦᱟᱱᱟ ᱫᱚ ᱵᱟᱹᱴᱤ ᱥᱤᱢᱟᱹ ᱨᱮ ᱜᱤᱰᱤ ᱦᱚᱴᱚ ᱠᱟᱛᱮ, ᱟᱹᱨᱩᱵ ᱠᱟᱛᱮ ᱨᱩᱣᱟᱹᱲ ᱦᱤᱡᱩᱜᱼᱟ᱾ ᱛᱚᱵᱮ ᱮᱱᱟᱝ ᱱᱩᱭᱟᱜ ᱵᱷᱟᱸᱰᱟᱱ ᱠᱟᱹᱢᱤ ᱛᱟᱞᱟ ᱚᱲᱟᱜ ᱥᱟᱶᱛᱮ ᱟᱡ ᱵᱟᱵᱟ ᱫᱚ ᱱᱚᱣᱟ ᱠᱟᱹᱢᱤ ᱚᱲᱟᱜ ᱛᱮ ᱵᱚᱞᱚ ᱩᱛᱟᱹᱨᱚᱜᱼᱟ᱾ ᱛᱟᱦᱞᱮ ᱚᱱᱮ ᱚᱱᱟ ᱚᱱᱠᱟᱱᱟᱜ, ᱱᱚᱣᱟ ᱫᱚ ᱜᱤᱫᱽᱨᱟᱹ ᱦᱚᱲᱟᱜ ᱠᱟᱹᱢᱤ ᱫᱚ ᱵᱟᱝ ᱠᱟᱱᱟ, ᱡᱮ ᱜᱤᱫᱽᱨᱟᱹ ᱠᱚ ᱦᱮᱡ ᱮᱱᱟ, ᱡᱚᱱᱚᱜ ᱛᱮᱠᱚ ᱫᱟᱞ ᱠᱮᱫ ᱠᱚᱣᱟ, ᱞᱟᱜᱟ ᱠᱮᱫ ᱠᱚᱣᱟ ᱠᱚ, ᱟᱨ ᱥᱮ ᱵᱩᱥᱴᱩᱢ ᱠᱟᱱᱟ ᱠᱚ, ᱟᱨ ᱪᱷᱮᱝ ᱪᱷᱮᱪᱮᱝ ᱠᱮᱫᱟ ᱠᱚ, ᱚᱱᱟ ᱪᱷᱮᱝ ᱪᱷᱮᱪᱮᱝ ᱨᱮᱱ ᱟᱵᱚ ᱚᱱᱠᱟᱱ ᱦᱚᱲ ᱦᱚᱸᱵᱚᱱ ᱵᱟᱝ ᱠᱟᱱᱟ᱾ ᱟᱵᱚᱣᱟᱜ ᱥᱮᱨᱣᱟ ᱫᱚ ᱟᱹᱰᱤ ᱥᱮᱫᱟᱭ ᱨᱮᱱᱟᱜ ᱠᱟᱱᱟ᱾ ᱛᱟᱦᱞᱮ ᱚᱱᱠᱟ ᱠᱟᱛᱮ ᱱᱚᱜᱼᱚᱭ ᱟᱵᱚᱣᱟᱜ ᱵᱷᱟᱸᱰᱟᱱ ᱠᱟᱹᱢᱤ ᱱᱚᱝᱠᱟᱛᱮ ᱥᱟᱹᱛᱚᱜᱼᱟ, ᱥᱟᱹᱨ ᱥᱟᱹᱜᱩᱱᱚᱜᱼᱟ᱾ ᱱᱚᱜᱼᱚ ᱱᱚᱝᱠᱟ᱾ ᱚᱱᱟ ᱥᱟᱶᱛᱮ ᱜᱩᱨᱩ ᱵᱟᱵᱟ, ᱢᱤᱫᱴᱟᱝ ᱠᱟᱛᱷᱟ ᱦᱟᱸᱜ ᱞᱟᱦᱟ ᱨᱮᱜᱮ ᱦᱟᱸᱜ ᱵᱟᱝ ᱥᱟᱵ ᱟᱠᱟᱱᱟ, ᱱᱚᱝᱠᱟᱧ ᱫᱤᱥᱟᱹᱭᱮᱫᱟ, ᱡᱟᱦᱟᱸ ᱫᱚ ᱚᱱᱟ ᱡᱟᱛᱨᱤ ᱠᱚ ᱤᱫᱤ ᱠᱚᱣᱟ ᱦᱟᱸᱜ, ᱢᱟᱱᱮ ᱡᱟᱛᱨᱤ ᱡᱟᱦᱟᱸᱭ ᱠᱚ ᱪᱟᱞᱟᱜᱼᱟ, ᱚᱱᱟ ᱫᱚ ᱚᱠᱟ ᱞᱮᱠᱟ ᱦᱟᱸᱜ? ᱦᱮᱸ, ᱮᱵᱟᱨ ᱱᱚᱜᱼᱚᱭ ᱟᱵᱚᱣᱟᱜ ᱛᱮᱦᱮᱧ ᱟᱠᱷᱟᱱ ᱡᱟᱛᱨᱟ ᱠᱟᱱᱟ, ᱛᱮᱦᱮᱧ 1 ᱢᱟᱜᱽ ᱠᱟᱱᱟ᱾ ᱟᱵᱚ ᱡᱟᱦᱟᱸᱭ ᱡᱟᱛᱨᱤ ᱠᱚ ᱫᱚᱦᱚ ᱟᱠᱟᱫ ᱠᱚᱫᱚ ᱠᱚ, ᱥᱮᱨᱢᱟ ᱵᱷᱳᱨ ᱨᱮ ᱵᱟᱠᱚ ᱵᱷᱟᱸᱰᱟᱱ ᱫᱟᱲᱮᱭᱟᱫ ᱠᱚᱣᱟ, ᱡᱟᱝ ᱵᱟᱦᱟ ᱵᱟᱠᱚ ᱵᱚᱦᱮᱞ ᱫᱟᱲᱮᱭᱟᱫᱟ, ᱡᱟᱝ ᱵᱟᱦᱟ ᱠᱚ ᱜᱚᱲᱟ ᱢᱩᱛᱩᱞ ᱨᱮᱠᱚ ᱛᱚᱞ ᱫᱚᱦᱚ ᱟᱠᱟᱫᱟ ᱥᱮ ᱫᱟᱨᱮ ᱵᱩᱴᱟᱹ ᱨᱮᱠᱚ ᱛᱚᱯᱟ ᱫᱚᱦᱚ ᱟᱠᱟᱫᱟ, ᱚᱱᱟ ᱟᱨᱚ ᱛᱮᱦᱮᱧ ᱛᱟᱨᱟᱥᱤᱧ ᱛᱮ ᱵᱮᱨᱮᱞ ᱠᱟᱛᱮ ᱱᱩᱠᱩ ᱦᱟᱱᱟ ᱡᱟᱛᱨᱤ, ᱩᱱᱤ ᱡᱟᱦᱟᱸᱭ ᱟᱹᱜᱩᱣᱟᱹᱱ ᱢᱮᱱᱟᱭ ᱫᱚ, ᱱᱩᱭ ᱫᱚ ᱚᱱᱮ ᱡᱟᱛᱨᱟ ᱠᱚ, ᱚᱱᱟ ᱟᱠᱷᱟᱱ ᱡᱟᱛᱨᱟ ᱠᱚ ᱥᱮᱱᱚᱜ ᱠᱷᱟᱹᱛᱤᱨ ᱛᱮ ᱱᱩᱠᱩ ᱫᱚ ᱡᱟᱛᱨᱤ ᱠᱚ ᱢᱮᱛᱟ ᱠᱚᱣᱟ᱾ ᱛᱟᱦᱞᱮ ᱟᱠᱷᱟᱱ ᱡᱟᱛᱨᱟ ᱢᱟᱱᱮ ᱥᱮᱱᱚᱜ ᱟᱠᱚ᱾ ᱛᱟᱦᱞᱮ ᱟᱜᱟᱢ ᱩᱱᱠᱩ ᱚᱱᱠᱟ ᱛᱮᱦᱮᱧ ᱛᱟᱨᱟᱥᱤᱧ ᱠᱚᱛᱮ ᱱᱩᱠᱩ ᱦᱟᱱᱟ ᱛᱮᱞᱠᱩᱯᱤ ᱜᱟᱹᱭ ᱜᱷᱟᱴ ᱥᱮ ᱡᱟᱦᱟᱸ ᱡᱟᱦᱟᱸ ᱨᱮ ᱢᱤᱫᱴᱟᱝ ᱜᱷᱟᱴ ᱵᱚᱱ ᱛᱮᱭᱟᱨ ᱟᱠᱟᱫ ᱫᱚ, ᱚᱸᱰᱮ ᱢᱤᱫᱴᱟᱝ ᱟᱹᱜᱩᱣᱟᱹᱱ ᱮᱞᱟᱠᱟ ᱨᱮᱱ ᱛᱤᱱᱟᱹᱜ ᱦᱚᱲ ᱢᱮᱱᱟᱜ ᱠᱚᱣᱟ ᱥᱟᱱᱟᱢ ᱦᱚᱲᱮ ᱤᱫᱤ ᱠᱚᱣᱟ᱾ ᱱᱚᱜᱼᱚᱭ ᱡᱮ ᱠᱚ ᱡᱮᱞᱮᱧ ᱰᱟᱦᱟᱨ ᱠᱚ ᱛᱟᱲᱟᱢ ᱫᱚ, ᱥᱮᱱᱚᱜ ᱫᱚᱠᱚ, ᱱᱩᱠᱩ ᱟᱹᱜᱩ ᱵᱟᱭ ᱠᱟᱛᱮ ᱮᱱᱟᱝ ᱟᱵᱚ ᱢᱟᱜᱽ ᱥᱤᱢ ᱵᱚᱱ ᱵᱚᱸᱜᱟᱭᱟ, ᱛᱚᱵᱮ ᱱᱟ ᱱᱟᱣᱟ ᱥᱮᱨᱢᱟ ᱵᱚᱱ ᱵᱟᱵᱚᱱ ᱦᱟᱸᱰᱮ ᱡᱮ ᱡᱟᱨ ᱧᱤᱫᱟᱹ ᱠᱚ ᱛᱟᱲᱟᱢ ᱟᱠᱟᱫᱮ, ᱢᱮᱱᱠᱷᱟᱱ ᱟᱵᱚ ᱢᱟᱹᱡᱷᱤ ᱜᱚᱰᱮᱛᱟᱜ ᱡᱟᱦᱟᱸ ᱠᱟᱹᱢᱤ ᱦᱚᱨᱟ, ᱱᱚᱣᱟ ᱠᱚᱫᱚ ᱚᱱᱟ ᱡᱮᱞᱮᱧ ᱰᱟᱦᱟᱨ ᱛᱟᱲᱟᱢ ᱞᱟᱹᱜᱤᱫ ᱡᱟᱛᱨᱤ ᱤᱫᱤ ᱠᱟᱛᱮ 3 ᱢᱟᱦᱟ ᱱᱚᱣᱟ ᱞᱟᱜᱟᱜᱼᱟ, ᱟᱨᱚ ᱨᱩᱣᱟᱹᱲ ᱦᱤᱡᱩᱜ ᱟᱠᱚ᱾ ᱟᱨ ᱩᱱᱠᱩ ᱩᱢ ᱱᱟᱲᱠᱟ ᱟᱹᱜᱩ ᱠᱟᱛᱮ ᱛᱟᱞᱟ ᱚᱲᱟᱜ ᱨᱮ ᱟᱠᱚ ᱚᱱᱟ ᱩᱢᱩᱞ ᱠᱚ ᱵᱟᱭ ᱠᱟᱛᱮ ᱱᱟᱣᱟ ᱥᱮᱨᱢᱟ ᱠᱚ ᱮᱦᱚᱵᱟ᱾ ᱛᱚ ᱱᱚᱜᱼᱚ ᱱᱚᱝᱠᱟ ᱱᱩᱠᱩ ᱡᱟᱦᱟᱸᱭ ᱠᱚ ᱢᱤᱫ ᱥᱚᱸᱜᱮ ᱛᱮᱠᱚ ᱪᱟᱞᱟᱜ ᱠᱷᱟᱹᱛᱤᱨ ᱛᱮ, ᱱᱚᱣᱟ ᱟᱠᱷᱟᱱ ᱡᱟᱛᱨᱟ ᱨᱮᱠᱚ ᱥᱮᱱᱚᱜ ᱠᱷᱟᱹᱛᱤᱨ ᱛᱮ ᱱᱩᱠᱩ ᱫᱚ ᱡᱟᱛᱨᱤ ᱠᱚ ᱢᱮᱛᱟ ᱠᱚᱣᱟ᱾ ᱱᱚᱜᱼᱚ ᱱᱚᱣᱟ ᱠᱟᱛᱷᱟ᱾ ᱟᱫᱚ ᱚᱱᱟ ᱡᱟᱛᱨᱤ ᱡᱚᱠᱷᱚᱱ ᱠᱚ ᱪᱟᱞᱟᱜ ᱟᱠᱚ, ᱚᱱᱟ ᱞᱟᱦᱟᱨᱮ ᱪᱮᱫ ᱪᱮᱫ ᱠᱟᱹᱢᱤ ᱦᱚᱨᱟ ᱠᱚ ᱛᱟᱦᱮᱱ ᱜᱮᱭᱟ? ᱚᱠᱟ ᱞᱮᱠᱟ ᱵᱷᱟᱵᱽ ᱛᱮᱠᱚ ᱥᱟᱯᱲᱟᱣ ᱟᱛᱮ ᱠᱚ ᱪᱟᱞᱟᱜᱼᱟ? ᱦᱮᱸ, ᱱᱚᱣᱟ ᱫᱚ ᱱᱩᱠᱩ ᱦᱟᱱᱮ ᱡᱮ ᱦᱤᱞᱳᱜ ᱠᱚ ᱵᱷᱟᱸᱰᱟᱱ ᱦᱚᱞᱚᱝ ᱦᱩᱲᱩᱝ ᱦᱤᱞᱳᱜ ᱢᱮᱱᱟᱜ ᱫᱚ, ᱵᱷᱟᱸᱰᱟᱱᱤᱧ ᱞᱟᱹᱭᱫᱟ, ᱥᱟᱠᱨᱟᱛ ᱨᱮᱱᱟᱜ, ᱱᱚᱣᱟ ᱥᱟᱠᱨᱟᱛ ᱠᱟᱹᱢᱤ ᱜᱮ ᱦᱟᱯᱲᱟᱢ ᱠᱚᱣᱟᱜ ᱵᱚᱸᱜᱟ ᱵᱩᱨᱩ ᱨᱮᱱᱟᱜ ᱠᱟᱹᱢᱤ ᱠᱟᱱᱟ᱾ ᱦᱟᱯᱲᱟᱢ ᱵᱚᱸᱜᱟ ᱜᱮ ᱱᱚᱣᱟ ᱠᱚᱫᱚ ᱠᱚ, ᱩᱱᱠᱩ ᱵᱚᱱ ᱮᱢᱟ ᱠᱚᱣᱟ ᱵᱚᱱ᱾ ᱛᱟᱞᱟ ᱚᱲᱟᱜ ᱨᱮᱱ ᱜᱮ ᱵᱟᱭ ᱠᱟᱱ ᱠᱚ, ᱩᱱᱠᱩ ᱮᱢᱟ ᱠᱚᱣᱟ ᱵᱚᱱ᱾ ᱛᱟᱦᱞᱮ ᱡᱟᱦᱟᱸᱭ ᱵᱟᱵᱚᱱ ᱵᱟᱭ ᱠᱟᱫᱮ, ᱩᱱᱤ ᱢᱟ ᱢᱮᱱᱟᱭ ᱠᱩᱰᱟᱹᱢ ᱥᱟᱛᱮ ᱨᱮ, ᱩᱱᱤ ᱢᱟ ᱦᱟᱱᱮ ᱜᱚᱲᱟ ᱢᱩᱛᱩᱞ ᱨᱮ ᱛᱚᱞ ᱢᱮᱱᱟᱜ, ᱥᱮ ᱩᱱᱤᱭᱟᱜ ᱡᱟᱝ ᱵᱟᱦᱟ, ᱥᱮ ᱪᱷᱟᱴᱠᱟ ᱨᱮᱱᱟᱜ ᱡᱟᱦᱟᱸ ᱫᱟᱨᱮ ᱵᱩᱴᱟᱹ ᱨᱮ ᱛᱚᱯᱟ ᱢᱮᱱᱟᱜ᱾ ᱛᱚ ᱛᱟᱦᱞᱮ ᱟᱵᱚ ᱮᱱᱦᱤᱞᱳᱜ ᱦᱟᱹᱠᱩ ᱠᱟᱴᱠᱚᱢ ᱟᱵᱚᱱ᱾ ᱦᱟᱹᱠᱩ ᱠᱟᱴᱠᱚᱢ ᱟᱵᱚᱱ ᱢᱟᱱᱮ ᱢᱚᱛᱞᱚᱵ ᱚᱱᱮ ᱩᱢᱩᱞ ᱵᱟᱭ ᱨᱮ ᱡᱮᱢᱚᱱ ᱦᱟᱹᱠᱩ ᱠᱟᱴᱠᱚᱢ ᱟᱵᱚᱱ, ᱱᱩᱠᱩ ᱚᱱᱟ ᱮᱱᱦᱤᱞᱳᱜ ᱦᱟᱹᱠᱩ ᱠᱟᱴᱠᱚᱢ ᱵᱚᱱ ᱡᱚᱢ ᱠᱚᱣᱟ᱾ ᱛᱟᱦᱞᱮ ᱵᱩᱰᱷᱤ ᱠᱩᱢᱵᱟᱹ ᱚᱱᱟ ᱥᱟᱠᱨᱟᱛ ᱦᱤᱞᱳᱜ, ᱮᱱᱦᱤᱞᱳᱜ ᱧᱤᱫᱟᱹ ᱥᱟᱠᱨᱟᱛ ᱦᱤᱞᱳᱜ ᱟᱵᱚ ᱢᱤᱫ ᱧᱤᱫᱟᱹ ᱵᱚᱱ ᱵᱩᱰᱷᱤ ᱠᱩᱢᱵᱟᱹ ᱠᱚ ᱡᱩᱨᱩᱜ ᱟᱠᱚ, ᱟᱛᱟᱨ ᱟᱠᱚ, ᱥᱮᱛᱟᱜ ᱨᱮᱠᱚ ᱩᱢ ᱮᱱᱟ ᱠᱚ᱾ ᱛᱟᱦᱞᱮ ᱱᱚᱣᱟ ᱫᱚ ᱵᱚᱸᱜᱟ ᱵᱩᱨᱩ ᱦᱩᱭᱩᱜ ᱠᱟᱱᱟ, ᱢᱚᱱᱮ ᱠᱟᱜ ᱢᱮ, ᱱᱩᱠᱩ ᱩᱢ ᱯᱷᱟᱨᱪᱟᱜ ᱠᱟᱱᱟ ᱠᱚ, ᱱᱟᱣᱟ ᱜᱮᱸᱫᱟᱜ ᱠᱚ ᱦᱤᱡᱩᱜ ᱠᱟᱱᱟ ᱠᱚ, ᱛᱟᱦᱞᱮ ᱢᱟᱱᱮ ᱚᱱᱠᱟ ᱛᱮᱞ ᱱᱟᱦᱟᱱ ᱞᱮᱠᱟᱜ ᱠᱟᱱᱟ ᱠᱚ᱾ ᱛᱮᱞ ᱱᱟᱦᱟᱱ ᱫᱚ ᱚᱱᱟ ᱵᱮᱵᱚᱥᱛᱷᱟ ᱦᱤᱡᱩᱜ ᱠᱟᱱᱟ᱾ ᱛᱟᱦᱞᱮ ᱱᱩᱠᱩ ᱟᱵᱚ ᱮᱱᱮᱡ ᱥᱟᱹᱛ ᱥᱟᱯᱲᱟᱣ, ᱱᱚᱜᱼᱚ ᱱᱟ ᱟᱯᱟᱱ ᱟᱹᱯᱤᱱ ᱜᱷᱟᱨᱚᱸᱡᱽ ᱨᱮ ᱟᱯᱚᱨᱮ ᱵᱚᱝᱥᱚ ᱨᱮ ᱦᱩᱭᱩᱜ ᱠᱟᱱᱟ᱾ ᱛᱟᱦᱞᱮ ᱮᱱ ᱦᱤᱞᱳᱜ ᱫᱚ ᱟᱠᱷᱟᱱ ᱡᱟᱛᱨᱟ ᱦᱤᱞᱳᱜ ᱡᱟᱦᱟᱸ ᱥᱮᱛᱟᱜ ᱦᱩᱭᱱᱟ, ᱟᱵᱚ ᱠᱚ ᱡᱮ ᱡᱮᱢᱚᱱ ᱚᱱᱟ ᱛᱷᱩᱞᱤ ᱠᱚᱠᱚ, ᱦᱩᱜᱽᱞᱤ ᱠᱚᱠᱚ ᱨᱚᱜ ᱠᱮᱫᱟ ᱠᱚ, ᱡᱟᱹᱛᱤ ᱠᱚ ᱠᱩᱞᱮᱫ ᱠᱚᱣᱟ ᱠᱚ, ᱡᱟᱦᱟᱸᱭ ᱤᱫᱤᱭᱟᱭ ᱩᱱᱤ ᱜᱚᱜᱟᱭ᱾ ᱱᱚᱣᱟ ᱤᱭᱟᱹᱨᱮ ᱥᱟᱥᱟᱝ ᱫᱟᱜ ᱠᱚ ᱤᱭᱟᱹ ᱟᱫᱟ ᱚᱱᱟ ᱛᱷᱟᱱ ᱨᱮ, ᱟᱨ ᱱᱚᱣᱟ ᱤᱫᱤ ᱠᱟᱛᱮ ᱫᱚ ᱵᱟᱹᱴᱤ ᱨᱮ ᱟᱹᱨᱩᱵ ᱠᱟᱛᱮ ᱠᱚ ᱪᱟᱞᱟᱣ ᱮᱱᱟ᱾ ᱛᱚ, ᱱᱚᱜᱼᱚ ᱱᱚᱝᱠᱟᱛᱮ ᱟᱵᱚ ᱡᱟᱹᱱᱤᱡ ᱱᱚᱣᱟ ᱠᱚ ᱪᱟᱞᱟᱣ ᱠᱷᱟᱹᱛᱤᱨ ᱛᱮ ᱡᱟᱛᱨᱟ ᱠᱚ ᱚᱱᱠᱟ ᱠᱟᱛᱮ ᱱᱚᱣᱟ ᱥᱟᱹᱛ ᱥᱟᱯᱲᱟᱣ ᱨᱮᱠᱚ, ᱱᱚᱣᱟ ᱫᱚ ᱵᱷᱟᱸᱰᱟᱱ ᱞᱮᱠᱟᱜᱮ, ᱥᱮ ᱚᱱᱟ ᱛᱮᱞ ᱱᱟᱦᱟᱱ ᱞᱮᱠᱟᱜᱮ, ᱡᱮᱞᱮᱧ ᱰᱟᱦᱟᱨ ᱛᱟᱲᱟᱢ ᱞᱮᱠᱟᱜᱮ ᱛᱟᱲᱟᱢᱟᱠᱚ᱾ ᱱᱚᱜᱼᱚ ᱱᱟ ᱦᱩᱭᱩᱜ ᱠᱟᱱᱟ ᱡᱟᱛᱨᱤ ᱫᱚ᱾ ᱟᱫᱚ ᱩᱱᱤ ᱦᱟᱸᱜ ᱡᱚᱠᱷᱚᱱ ᱡᱟᱛᱨᱤ ᱥᱟᱯᱲᱟᱜᱼᱟᱭ, ᱩᱱ ᱚᱠᱛᱚ ᱫᱚ ᱦᱟᱸᱜ ᱡᱟᱛᱨᱤ ᱚᱱᱟ ᱡᱟᱦᱟᱸ ᱫᱟᱜ ᱠᱚᱠᱚ ᱫᱩᱞᱟᱠᱚ, ᱟᱫᱚ ᱡᱟᱛᱨᱤ ᱫᱚ ᱚᱠᱟ ᱥᱮᱱᱮ ᱠᱚᱭᱚᱜᱟᱭ? ᱡᱟᱛᱨᱤ ᱵᱟᱵᱟ ᱫᱚ ᱚᱠᱟ ᱥᱮᱱᱮ ᱠᱚᱭᱚᱜᱟᱭ? ᱚᱠᱟ ᱥᱮᱱᱮ ᱥᱟᱢᱟᱝᱟᱭ? ᱦᱮᱸ, ᱡᱟᱛᱨᱤ ᱫᱚ ᱫᱚᱠᱠᱷᱤᱱ ᱥᱮᱫ ᱮ ᱥᱟᱢᱟᱝᱟ᱾ ᱡᱟᱛᱨᱤ ᱫᱚᱠᱠᱷᱤᱱ ᱥᱮᱫ ᱮ ᱥᱟᱢᱟᱝᱟ, ᱱᱩᱭ ᱡᱟᱦᱟᱸᱭ ᱟᱵᱚ ᱡᱟᱦᱟᱸᱭ ᱫᱟᱜ ᱮ ᱫᱩᱞᱮᱫ ᱫᱚ, ᱱᱩᱭ ᱫᱚ ᱯᱚᱥᱪᱤᱢ ᱥᱮᱫ ᱮ ᱥᱟᱢᱟᱝᱟ, ᱯᱩᱵ ᱥᱮᱫ ᱠᱷᱚᱱᱟᱜ ᱫᱟᱜ ᱮ ᱫᱩᱞᱟ, ᱩᱱᱤ ᱮᱢᱟᱭᱟ᱾ ᱟᱨ ᱫᱚᱠᱠᱷᱤᱱ ᱥᱮᱫ ᱥᱟᱢᱟᱝ ᱠᱟᱛᱮ ᱡᱟᱛᱨᱤ ᱞᱮᱸᱜᱟ ᱛᱤ ᱛᱮ ᱚᱱᱟᱭ ᱟᱹᱨᱩᱵᱟ, ᱢᱟᱱᱮ ᱡᱟᱦᱟᱸᱭ ᱥᱮᱱᱚᱜ ᱠᱟᱱᱟ ᱚᱱᱟ ᱥᱟᱥᱟᱝ ᱤᱭᱟᱹ ᱨᱮ, ᱚᱸᱰᱮ ᱦᱟᱺᱰᱤ ᱵᱟᱠᱚ ᱫᱩᱞᱟ᱾ ᱦᱟᱺᱰᱤ ᱫᱚ ᱚᱠᱟᱨᱮᱢ ᱧᱟᱢᱟ? ᱦᱟᱺᱰᱤ ᱫᱚ ᱚᱱᱠᱟ ᱠᱤ ᱤᱭᱟᱹ ᱞᱟᱹᱜᱤᱫ, ᱡᱟᱦᱟᱸ ᱢᱟᱱ ᱛᱮ ᱤᱫᱤ ᱞᱟᱹᱜᱤᱫ ᱵᱚᱸᱜᱟ ᱨᱮᱱᱟᱜ ᱦᱟᱺᱰᱤ ᱫᱚ ᱦᱩᱭᱩᱜᱼᱟ? ᱠᱟᱛᱷᱟ ᱦᱩᱭᱩᱜ ᱠᱟᱱᱟ, ᱚᱸᱰᱮ ᱫᱚ ᱥᱟᱥᱟᱝ ᱫᱟᱜ ᱟᱨ ᱵᱮᱨᱮᱞ ᱫᱟᱜ ᱠᱚ ᱫᱩᱞᱟ᱾ ᱯᱳᱭᱞᱳ ᱥᱟᱥᱟᱝ ᱫᱟᱜ ᱠᱚ ᱫᱩᱞᱟᱜᱼᱟ, ᱟᱨ ᱟᱨᱚ ᱵᱮᱨᱮᱞ ᱫᱟᱜ ᱛᱮᱠᱚ ᱟᱹᱨᱩᱵᱟ᱾ ᱛᱟᱦᱞᱮ ᱚᱱᱟ ᱯᱮ ᱫᱷᱟᱣ ᱠᱚ, ᱯᱳᱭᱞᱳ ᱵᱮᱨᱮᱞ ᱫᱟᱜ ᱮᱢ ᱠᱮᱫᱟ, ᱥᱟᱥᱟᱝ ᱫᱟᱜ ᱮᱢ ᱠᱮᱫᱟ, ᱟᱵᱟᱨ ᱵᱮᱨᱮᱞ ᱫᱟᱜ ᱮᱢ ᱟᱫᱟ, ᱟᱹᱨᱩᱵ ᱠᱮᱫᱟ ᱠᱚ᱾ ᱚᱱᱮ ᱡᱟᱦᱟᱸ ᱚᱱᱮ ᱴᱷᱮᱸᱜᱟ, ᱛᱮᱨ ᱴᱷᱮᱸᱜᱟ ᱚᱸᱰᱮ ᱠᱚ ᱨᱟᱹᱯᱩᱫ ᱦᱚᱴᱚ ᱠᱟᱜᱼᱟ ᱠᱚ᱾ ᱛᱟᱦᱞᱮ ᱚᱱᱟ ᱫᱚ ᱛᱮᱞ ᱱᱟᱦᱟᱱ ᱨᱮ ᱚᱠᱟ ᱞᱮᱠᱟ ᱡᱟᱝ ᱵᱟᱦᱟ ᱵᱤᱫᱟᱹᱭᱚᱜ ᱠᱟᱱ ᱫᱚ, ᱚᱱᱠᱟ ᱞᱮᱠᱟᱛᱮ ᱡᱟᱦᱟᱸᱭ ᱠᱚᱣᱟᱜ ᱡᱟᱝ ᱵᱟᱦᱟ ᱢᱮᱱᱟᱜᱼᱟ, ᱡᱚᱛᱚ ᱦᱚᱲᱟᱜ ᱛᱚ ᱟᱨ ᱵᱟᱹᱱᱩᱜᱼᱟ, ᱛᱟᱦᱞᱮ ᱩᱱᱠᱩ ᱚᱱᱠᱟ ᱠᱚ ᱵᱤᱫᱟᱹᱭ ᱠᱟᱛᱮ ᱠᱚ, ᱩᱱᱤ ᱡᱟᱛᱨᱤ ᱚᱠᱟ ᱞᱮᱠᱟᱛᱮ ᱛᱮᱞ ᱱᱟᱦᱟᱱ ᱨᱮᱠᱚ ᱥᱮᱱᱚᱜ ᱫᱚ, ᱚᱱᱠᱟ ᱪᱟᱞᱟᱣ ᱮᱱᱟ ᱠᱚ᱾ ᱚᱱᱟᱛᱮ ᱠᱟᱹᱴᱷᱤ ᱨᱟᱹᱯᱩᱫ ᱦᱚᱴᱚ ᱠᱟᱫᱟ ᱠᱚ, ᱡᱮ ᱯᱮᱭᱟ ᱠᱟᱹᱴᱷᱤ ᱛᱮ ᱤᱭᱟᱹ ᱞᱮᱫ ᱫᱚ, ᱛᱮᱨᱮᱞ ᱠᱚ ᱞᱟᱜᱟᱣᱟ᱾ ᱛᱮᱨᱮᱞ ᱠᱚ ᱞᱟᱜᱟᱣᱟ ᱢᱟᱱᱮ ᱛᱮᱨᱮᱞ ᱫᱚ ᱚᱱᱠᱟ ᱨᱚᱝᱜᱚ ᱢᱩᱸᱰᱟᱹᱜ ᱞᱮᱠᱟᱱᱟ, ᱡᱟᱦᱟᱸ ᱫᱚ ᱫᱟᱦᱚᱱ ᱟᱠᱟᱫᱮᱭᱟ ᱠᱚ, ᱦᱚᱲ ᱠᱚ ᱨᱟᱯᱟᱜ ᱞᱮᱠᱷᱟᱱ ᱫᱚ ᱡᱮᱢᱚᱱ ᱚᱱᱟ ᱠᱟᱴ ᱠᱚᱫᱚ ᱚᱱᱠᱟ ᱢᱩᱸᱰᱟᱹᱫᱚᱜᱼᱟ, ᱛᱟᱦᱞᱮ ᱚᱱᱟ ᱛᱮᱨᱮᱞ ᱠᱟᱹᱴᱷᱤ ᱜᱮᱠᱚ ᱞᱟᱜᱟᱣᱟ᱾ ᱟᱨ ᱡᱟᱦᱟᱸ ᱫᱤᱥᱚᱢ ᱨᱮ ᱛᱮᱨᱮᱞ ᱫᱟᱨᱮ ᱵᱟᱹᱱᱩᱜ ᱠᱷᱟᱱ ᱫᱚ ᱟᱫᱚᱢ ᱪᱤᱠᱟᱹᱭᱟ, ᱚᱱᱠᱟ ᱵᱷᱮᱱᱰᱟ ᱛᱟᱱᱟᱜ, ᱡᱟᱦᱟᱸ ᱠᱟᱹᱴᱤᱡ ᱦᱮᱸᱫᱮ ᱧᱚᱜ ᱨᱚᱝ, ᱟᱨᱟᱜ ᱵᱷᱮᱱᱰᱟ ᱚᱱᱟ ᱠᱟᱹᱴᱤᱡ ᱨᱚᱝ ᱚᱱᱠᱟ ᱦᱮᱸᱫᱮ ᱧᱚᱜ ᱜᱮᱭᱟ, ᱚᱱᱠᱟᱱᱟᱜ ᱤᱱᱟᱹ ᱠᱚ ᱞᱟᱜᱟᱣᱟ᱾ ᱛᱟᱦᱞᱮ ᱚᱱᱟᱛᱮ ᱟᱨᱦᱚᱸ ᱡᱟᱦᱟᱸ ᱫᱟᱜ ᱠᱚ ᱫᱩᱞ ᱠᱮᱫ ᱫᱚ, ᱚᱱᱟ ᱠᱚ ᱫᱟᱜ ᱨᱟᱹᱯᱩᱫ ᱦᱚᱴᱚ ᱠᱟᱜᱼᱟ᱾ ᱟᱫᱚ ᱱᱩᱠᱩ ᱠᱩᱲᱤ ᱦᱚᱯᱚᱱ ᱫᱚ ᱦᱚᱲ ᱠᱚ, ᱟᱹᱛᱩ ᱦᱚᱲ ᱠᱚ ᱨᱩᱣᱟᱹᱲ ᱠᱟᱱᱟ᱾ ᱟᱨ ᱩᱱᱠᱩ ᱡᱮᱨᱚᱠᱚᱢ ᱠᱚ ᱵᱤᱫᱟᱹᱭ ᱫᱚ, ᱵᱤᱫᱟᱹᱭ ᱠᱟᱫᱟ ᱠᱚ᱾ ᱱᱩᱜᱼᱩ ᱱᱩᱠᱩ ᱡᱮ ᱥᱚᱛᱚ ᱤᱫᱤ ᱠᱚᱣᱟᱭ, ᱡᱚᱛᱚ ᱦᱚᱲ ᱠᱚ ᱠᱚᱨᱟᱣ ᱠᱟᱫᱟ, ᱢᱤᱫᱴᱟᱝ ᱡᱟᱭᱜᱟ ᱨᱮ ᱴᱷᱤᱠ ᱢᱮᱱᱟᱜᱼᱟ ᱡᱮ ᱦᱟᱸᱰᱮ ᱟᱹᱜᱩᱣᱟᱹᱱ ᱱᱚᱰᱮ ᱤᱭᱟᱹᱜ ᱟᱭ, ᱱᱚᱣᱟ ᱧᱟᱯᱟᱢ ᱟᱠᱚ᱾ ᱧᱟᱯᱟᱢ ᱱᱟᱠᱚ, ᱢᱤᱫ ᱥᱚᱸᱜᱮ ᱛᱮ ᱡᱚᱛᱚ ᱠᱚ ᱪᱟᱞᱟᱣ ᱮᱱᱟ ᱠᱚ᱾ ᱱᱚᱜᱼᱚ ᱱᱚᱣᱟ ᱦᱩᱭᱩᱜ ᱠᱟᱱᱟ᱾ ᱦᱮᱸ, ᱜᱩᱨᱩ ᱵᱟᱵᱟ, ᱡᱟᱦᱟᱸ ᱞᱮᱠᱟ ᱫᱚ ᱦᱟᱸᱜ ᱱᱚᱜᱼᱚᱭ ᱵᱷᱟᱸᱰᱟᱱ ᱠᱟᱹᱢᱤ ᱨᱮ ᱢᱩᱪᱟᱹᱫ ᱠᱩᱠᱞᱤ ᱱᱚᱣᱟ ᱜᱮ ᱛᱟᱦᱮᱱᱟ ᱦᱟᱸᱜ, ᱡᱟᱦᱟᱸ ᱞᱮᱠᱟ ᱫᱚ ᱦᱟᱸᱜ ᱱᱟᱹᱯᱤᱛ ᱢᱤᱫᱴᱟᱝ ᱮ ᱛᱟᱦᱮᱱᱟ, ᱩᱱᱤ ᱱᱟᱹᱯᱤᱛᱟᱜ ᱠᱟᱹᱢᱤ ᱦᱚᱨᱟ ᱠᱚ ᱛᱟᱦᱮᱱ ᱛᱟᱭᱟ, ᱮᱱᱠᱷᱟᱱ ᱪᱮᱫ ᱱᱟᱹᱯᱤᱛ ᱡᱟᱦᱟᱸᱭ ᱵᱩᱰᱷᱤᱭᱟᱜ ᱛᱟᱦᱮᱱ ᱛᱟᱭᱟ ᱥᱮ ᱩᱱᱤᱭᱟᱜ ᱡᱟᱦᱟᱱᱟᱜ ᱠᱟᱹᱢᱤ ᱠᱚ ᱛᱟᱦᱮᱱ ᱛᱟᱭᱟ ᱥᱮ ᱵᱟᱝ ᱛᱟᱦᱮᱱ ᱛᱟᱭᱟ? ᱦᱮᱸ, ᱱᱟᱹᱯᱤᱛ ᱫᱚ ᱦᱟᱸᱰᱮ ᱱᱩᱠᱩ ᱩᱵ ᱮ ᱦᱚᱭᱚ ᱠᱚᱣᱟ᱾ ᱦᱮᱸ, ᱮᱠᱟᱞ᱾ ᱩᱱᱤ ᱟᱫᱚ ᱱᱟᱹᱯᱤᱛ ᱵᱩᱰᱷᱤᱭᱟᱜ ᱪᱮᱫ ᱪᱮᱫ ᱠᱟᱹᱢᱤ ᱛᱟᱦᱮᱱ ᱛᱟᱭᱟ? ᱦᱮᱸ, ᱦᱮᱸ, ᱱᱟᱹᱯᱤᱛ ᱵᱩᱰᱷᱤᱭᱟᱜ ᱫᱚ ᱱᱚᱣᱟ ᱩᱱᱠᱩ ᱦᱟᱸᱰᱮ ᱨᱟᱢᱟᱭ ᱜᱮᱫ ᱠᱚᱣᱟ ᱦᱟᱱᱟ ᱤᱭᱟᱹ ᱨᱮ, ᱠᱩᱲᱤ ᱦᱚᱯᱚᱱ ᱠᱚ, ᱟᱨ ᱱᱚᱰᱮ ᱫᱚ ᱡᱮᱢᱚᱱ ᱱᱩᱭ ᱜᱮᱫ ᱠᱚᱣᱟ, ᱩᱵ ᱮ ᱦᱚᱭᱚᱭ ᱛᱟᱠᱚᱣᱟ ᱱᱟᱹᱯᱤᱛ ᱫᱚ᱾ ᱱᱩᱠᱩ ᱱᱟᱹᱯᱤᱛ ᱫᱚ ᱟᱵᱚ ᱦᱚᱲ ᱨᱮᱱ ᱠᱟᱱ ᱜᱮᱭᱟ ᱠᱚ, ᱢᱤᱫᱴᱟᱝ ᱥᱚᱝ ᱠᱚᱨᱟᱣ ᱟᱠᱚ᱾ ᱟᱫᱚ ᱱᱤᱛᱚᱜ ᱫᱚ ᱦᱚᱲ ᱫᱚ ᱵᱟᱹᱱᱩᱜ, ᱫᱤᱠᱩ ᱱᱟᱹᱯᱤᱛ ᱠᱚ ᱦᱤᱡᱩᱜ ᱠᱟᱱᱟ, ᱦᱩᱭ ᱫᱟᱲᱮᱭᱟᱜᱼᱟ᱾ ᱡᱟᱦᱟᱸ ᱚᱱᱮ ᱡᱟᱦᱟᱸ ᱜᱟᱢᱪᱷᱟ ᱨᱮ ᱟᱴᱮᱫ ᱠᱟᱛᱮ ᱱᱚᱣᱟ ᱱᱚᱛᱮ ᱩᱵ ᱮ ᱦᱚᱭᱚᱭ ᱫᱚ, ᱚᱱᱟ ᱫᱚ ᱱᱟᱹᱯᱤᱛᱟᱜ ᱠᱟᱱᱟ᱾ ᱟᱨ ᱦᱟᱱᱛᱮ ᱨᱮ ᱦᱟᱱᱠᱩ ᱡᱟᱦᱟᱸ ᱜᱟᱢᱪᱷᱟ ᱨᱮ ᱱᱩᱠᱩᱣᱟᱜ ᱚᱱᱮ ᱨᱟᱢᱟᱭ ᱜᱮᱫ ᱛᱟᱠᱚ ᱫᱚ ᱠᱩᱲᱤ ᱟᱭᱳ ᱛᱮ, ᱚᱱᱟ ᱦᱚᱸ ᱱᱟᱹᱯᱤᱛ ᱵᱩᱰᱷᱤᱭᱟᱜ ᱠᱟᱱᱟ᱾ ᱱᱚᱰᱮ ᱱᱚᱜᱼᱚᱭ ᱱᱩᱭ ᱱᱟᱹᱯᱤᱛ ᱡᱟᱦᱟᱸᱭ ᱢᱮᱱᱟᱭ ᱫᱚ, ᱱᱩᱭ ᱢᱤᱫᱴᱟᱝ ᱱᱟᱣᱟ ᱠᱟᱸᱥᱟ ᱴᱟᱹᱴᱭᱟᱹ ᱨᱮ ᱫᱟᱜ ᱤᱭᱟᱹ ᱠᱟᱛᱮ ᱱᱩᱠᱩ ᱦᱚᱭᱚ ᱠᱚᱣᱟ, ᱚᱱᱟ ᱫᱚ ᱩᱱᱤ ᱱᱟᱹᱯᱤᱛ ᱮ ᱦᱟᱛᱟᱣᱟ᱾ ᱚᱱᱟ ᱥᱟᱹᱛ ᱮᱱ ᱠᱷᱟᱱ ᱫᱚ ᱟᱠᱚ ᱡᱮ ᱦᱤᱞᱳᱜ ᱱᱚᱣᱟ ᱵᱷᱟᱸᱰᱟᱱ ᱪᱟᱵᱟᱭᱮᱱᱟ, ᱫᱚᱥᱟᱨ ᱦᱤᱞᱳᱜ ᱥᱮᱛᱟᱜ ᱨᱮ ᱱᱟᱹᱯᱤᱛ ᱠᱚ ᱵᱤᱫᱟᱹᱭᱮᱭᱟ᱾ ᱱᱟᱹᱯᱤᱛᱟᱜ ᱡᱟᱦᱟᱸ ᱠᱩᱲᱟᱹᱭ ᱢᱮᱱᱟᱜᱼᱟ, ᱮᱢᱟᱭᱟᱠᱚ, ᱱᱟᱣᱟ ᱜᱮᱸᱫᱟᱜ ᱠᱚ ᱮᱢᱟᱭᱟ, ᱱᱩᱭ ᱚᱱᱟ ᱤᱭᱟᱹ ᱨᱮᱱᱟᱜ ᱢᱚᱬᱮ ᱠᱩᱴᱤ ᱡᱤᱞ ᱠᱚ ᱮᱢᱟᱭᱟ, ᱢᱚᱪᱚᱝ ᱠᱚ ᱮᱢᱟᱭᱟ, ᱚᱱᱟ ᱩᱱᱤ ᱤᱭᱟᱹ ᱨᱮᱱᱟᱜ, ᱡᱟᱦᱟᱸᱭ ᱢᱮᱨᱚᱢ ᱠᱚ ᱤᱭᱟᱹ ᱟᱠᱟᱫ ᱠᱚᱫᱚ, ᱚᱱᱟ ᱞᱟᱛᱟᱨ ᱠᱮᱣᱟ ᱨᱮᱱᱟᱜ ᱢᱤᱫᱴᱟᱝ ᱡᱤᱞ ᱱᱩᱭ ᱦᱚᱸᱠᱚ ᱮᱢᱟᱭᱟᱠᱚ᱾ ᱚᱱᱠᱟ ᱠᱟᱛᱮ ᱩᱱᱤ ᱱᱟᱹᱯᱤᱛ ᱠᱚ ᱵᱤᱫᱟᱹᱭᱮᱭᱟ, ᱡᱚᱦᱟᱨᱟᱭᱟ ᱠᱚ᱾ ᱱᱟᱹᱯᱤᱛ ᱵᱩᱰᱷᱤ, ᱱᱟᱹᱯᱤᱛ ᱵᱟᱱᱟᱨ ᱠᱚ ᱜᱮᱸᱫᱟᱜ ᱠᱤᱱᱟ, ᱢᱤᱫ ᱥᱚᱸᱜᱮ ᱛᱮᱠᱚ ᱵᱤᱫᱟᱹᱭ ᱠᱤᱱᱟ᱾ ᱛᱟᱦᱞᱮ ᱩᱱᱠᱤᱱᱟᱜ ᱫᱚ ᱠᱩᱲᱟᱹᱭ ᱠᱚ ᱮᱢᱟ, ᱱᱚᱜᱼᱚ ᱱᱟ ᱱᱤᱭᱟᱹ ᱦᱩᱭᱩᱜ ᱠᱟᱱ ᱛᱟᱠᱚᱣᱟ ᱟᱵᱚᱣᱟᱜ ᱥᱮᱨᱣᱟ ᱠᱟᱱᱟ᱾ ᱮᱱᱠᱷᱟᱱ ᱵᱷᱟᱸᱰᱟᱱ ᱨᱮᱱᱟᱜ ᱠᱟᱹᱢᱤ ᱦᱚᱨᱟ ᱠᱚᱨᱮ ᱟᱨ ᱪᱮᱫ ᱪᱮᱫ ᱚᱱᱠᱟᱱᱟᱜ ᱥᱟᱛᱟᱢ ᱵᱟᱞᱟᱝ ᱠᱚᱵᱷᱟᱨ ᱞᱮᱫᱟ ᱥᱮ ᱵᱟᱞᱟᱝ ᱥᱟᱵ ᱢᱮᱥᱟ ᱞᱮᱫᱟ? ᱦᱮᱸ, ᱵᱷᱟᱸᱰᱟᱱ ᱨᱮᱱᱟᱜ ᱱᱚᱣᱟ ᱠᱟᱹᱢᱤ ᱦᱚᱨᱟ ᱫᱚ ᱟᱹᱰᱤ ᱡᱮᱞᱮᱧᱟ ᱛᱚ, ᱟᱹᱰᱤ ᱟᱹᱰᱤ ᱢᱟᱨᱟᱝᱟ ᱱᱚᱣᱟ ᱫᱚ᱾ ᱟᱞᱟᱝ ᱫᱚ ᱠᱷᱟᱴᱚ ᱢᱟᱪᱷᱟᱛᱮ ᱱᱚᱣᱟ ᱞᱟᱝ, ᱡᱟᱦᱟᱸ ᱵᱷᱟᱸᱰᱟᱱ ᱨᱮᱱᱟᱜ ᱠᱟᱹᱢᱤ ᱞᱟᱝ ᱤᱭᱟᱹ ᱠᱮᱫᱟ, ᱛᱮᱦᱮᱧ ᱨᱮᱱᱟᱜ ᱠᱟᱛᱷᱟ ᱫᱚ ᱥᱩᱫᱷᱩ ᱞᱟᱹᱭ ᱛᱚᱨᱟᱭᱮᱫᱟ᱾ ᱚᱱᱟ ᱠᱚ ᱢᱮᱱᱟᱜᱼᱟ, ᱱᱤᱝᱠᱟᱹ ᱠᱟᱱ ᱜᱮᱭᱟ᱾ ᱱᱚᱣᱟ ᱫᱚ ᱜᱟᱞᱢᱟᱨᱟᱣ ᱠᱷᱟᱱ ᱫᱚ ᱟᱹᱰᱤ ᱢᱟᱨᱟᱝ ᱜᱮᱭᱟ᱾ ᱟᱨ ᱠᱷᱟᱴᱚ ᱢᱟᱪᱷᱟ ᱛᱮᱫᱚ ᱢᱩᱞ ᱢᱩᱞ ᱠᱟᱛᱷᱟ ᱠᱚᱫᱚ ᱞᱟᱝ ᱞᱟᱹᱭ ᱛᱚᱨᱟᱭᱮᱫᱟ ᱦᱟᱸᱜ, ᱚᱱᱮ ᱚᱱᱠᱟ ᱜᱮ᱾ ᱟᱭᱢᱟ ᱟᱭᱢᱟ ᱥᱟᱨᱦᱟᱣ ᱮᱱᱠᱷᱟᱱ ᱥᱟᱱᱟᱢ ᱦᱚᱲ ᱠᱚ, ᱚᱱᱟ ᱥᱟᱶᱛᱮ ᱜᱩᱨᱩ ᱵᱟᱵᱟ ᱱᱚᱝᱠᱟ ᱚᱠᱛᱚ ᱮᱢ ᱮᱫᱟᱭ, ᱟᱵᱚ ᱠᱚ ᱥᱟᱱᱟᱢ ᱠᱟᱛᱷᱟᱭ ᱵᱟᱲᱟᱭ ᱦᱚᱪᱚᱭᱮᱫ ᱵᱚᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱵᱷᱟᱸᱰᱟᱱ ᱨᱮᱱᱟᱜ, ᱚᱱᱟ ᱥᱟᱶᱛᱮ ᱛᱮᱞ ᱱᱟᱦᱟᱱ ᱨᱮᱱᱟᱜ, ᱚᱱᱟ ᱥᱟᱶᱛᱮ ᱡᱟᱛᱨᱤ ᱵᱟᱵᱟ ᱠᱚᱣᱟᱜ ᱠᱟᱛᱷᱟ ᱤᱫᱤ ᱠᱟᱛᱮ ᱦᱚᱸ ᱜᱟᱞᱢᱟᱨᱟᱣ ᱠᱮᱫᱟ᱾ ᱢᱟ ᱮᱱᱠᱷᱟᱱ ᱜᱩᱨᱩ ᱵᱟᱵᱟ, ᱚᱱᱟ ᱥᱟᱶᱛᱮ ᱥᱟᱱᱟᱢ ᱫᱤᱥᱚᱢ ᱦᱚᱲ ᱠᱚ, ᱟᱨᱚ ᱢᱩᱪᱟᱹᱫ ᱨᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱢᱟ ᱵᱷᱟᱹᱜᱤ ᱛᱟᱦᱮᱱ ᱛᱟᱵᱚᱱ ᱯᱮ᱾